ᱱᱟᱜᱤ ᱥᱚᱨᱮᱱ ᱞᱮᱠᱟᱱ ᱥᱟᱨᱱᱟ ᱫᱷᱚᱨᱚᱢ ᱜᱩᱨᱩ ᱟᱭᱳ, ᱢᱚᱫᱚᱱ ᱦᱮᱢᱵᱨᱚᱢ ᱞᱮᱠᱟᱱ ᱥᱟᱹᱨᱤ ᱫᱷᱚᱨᱚᱢ ᱛᱟᱱᱛᱨᱤᱠ, ᱱᱩᱠᱩ ᱠᱚ ᱥᱟᱯᱳᱨᱴ ᱫᱚᱨᱠᱟᱨ ᱥᱮ ᱱᱩᱠᱩ ᱠᱚ ᱵᱤᱨᱳᱫᱷ ᱫᱚᱨᱠᱟᱨ? ᱱᱟᱜᱤ ᱵᱩᱲᱦᱤ ᱡᱟᱦᱟᱸᱭ ᱧᱩᱢ ᱠᱮᱫ ᱠᱚᱣᱟᱭ, ᱦᱩᱨᱤ ᱵᱚᱞᱚ, ᱦᱩᱨᱤ ᱵᱚᱞᱚ, ᱥᱤᱵ ᱯᱟᱨᱵᱚᱛᱤ ᱥᱮ ᱢᱚᱱᱥᱟ ᱠᱟᱹᱞᱤ ᱥᱮ ᱠᱟᱢᱟᱠᱠᱷᱟ, ᱡᱟᱦᱟᱸᱭ ᱥᱟᱹᱨᱤ ᱫᱷᱚᱨᱚᱢ ᱛᱟᱱᱛᱨᱤᱠ ᱡᱟᱦᱟᱸᱭ ᱨᱩᱢᱮᱫ ᱠᱚᱣᱟᱭ, ᱵᱟᱹᱲᱤᱡ ᱵᱚᱸᱜᱟ ᱫᱮᱵᱟ ᱥᱮᱵᱟ, ᱵᱟᱹᱲᱤᱡ ᱡᱟᱱ ᱚᱡᱷᱟ, ᱱᱚᱜᱼᱚ ᱱᱚᱝᱠᱟᱱ ᱱᱟᱜᱤ, ᱛᱟᱨᱯᱚᱨᱮ ᱱᱩᱠᱩ ᱛᱟᱱᱛᱨᱤᱠ ᱚᱡᱷᱟ, ᱛᱟᱨᱯᱚᱨᱮ ᱱᱩᱠᱩ ᱡᱟᱦᱟᱸᱭ ᱜᱮ ᱡᱟᱱ ᱜᱩᱨᱩ, ᱫᱤᱠᱩ ᱵᱚᱸᱜᱟ, ᱢᱚᱱᱥᱟ ᱠᱟᱹᱞᱤ, ᱥᱤᱵ ᱫᱩᱨᱜᱟᱹ, ᱡᱟᱦᱟᱸᱭ ᱜᱮ ᱢᱮᱱᱟᱜ ᱠᱚᱣᱟ, ᱩᱱᱠᱩ ᱫᱚ ᱟᱵᱚ ᱴᱷᱮᱱ ᱫᱚ ᱠᱷᱟᱛᱨᱟ ᱜᱮᱭᱟ᱾ ᱚᱱᱟ ᱠᱷᱟᱹᱛᱤᱨ ᱤᱡ ᱟᱰᱚ ᱢᱚᱱᱮ ᱠᱟᱛᱮ ᱩᱱᱠᱩ ᱫᱚ ᱛᱮᱜ ᱜᱤᱰᱤ ᱠᱚ ᱦᱩᱭᱩᱜᱼᱟ᱾ ᱛᱮᱦᱮᱧ ᱱᱚᱜᱼᱚᱭ ᱡᱮ ᱦᱟᱸᱥᱞᱤ ᱵᱟᱵᱟ ᱦᱟᱸᱥᱞᱤ ᱟᱭᱳ ᱠᱷᱚᱱᱟᱜ ᱯᱤᱞᱪᱩ ᱵᱟᱵᱟ ᱯᱤᱞᱪᱩ ᱟᱭᱳ ᱠᱤᱱ ᱡᱟᱱᱟᱢᱮᱱᱟ, ᱛᱮᱦᱮᱧ ᱱᱚᱜᱼᱚᱭ ᱱᱚᱣᱟ ᱵᱤᱜᱽᱜᱟᱱ ᱪᱮᱫ ᱞᱟᱹᱞᱟᱹᱭ ᱠᱟᱱᱟ? ᱱᱚᱜᱼᱚᱭ ᱱᱚᱣᱟ ᱵᱤᱱᱛᱤ ᱵᱟᱠᱷᱮᱲ ᱠᱚ ᱟᱵᱚ ᱠᱚᱵᱤᱱ ᱵᱚᱱᱫᱚ ᱜᱤᱰᱤ ᱠᱟᱜᱼᱟ? ᱵᱟᱵᱚᱱ ᱵᱤᱱᱛᱤᱭᱟ, ᱵᱟᱵᱚᱱ ᱵᱟᱠᱷᱮᱲᱟ, ᱥᱮ ᱵᱟᱵᱚᱱ ᱞᱟᱹᱭᱚᱜᱼᱟ, ᱟᱵᱚᱣᱟᱜ ᱱᱚᱣᱟ ᱱᱟᱜᱟᱢ ᱵᱟᱵᱚᱱ ᱥᱚᱫᱚᱨᱟ, ᱛᱮᱦᱮᱧ ᱵᱤᱜᱽᱜᱟᱱ ᱪᱮᱫ ᱞᱟᱹᱞᱟᱹᱭ ᱠᱟᱱᱟ? ᱛᱮᱦᱮᱧ ᱫᱤᱠᱩ ᱠᱚ ᱚᱢᱵᱟᱜᱚᱜ ᱠᱟᱱᱟ, ᱮᱠᱲᱩᱢᱚᱜ ᱠᱟᱱᱟ ᱠᱚ, ᱛᱟᱵᱮᱨᱚᱜ ᱠᱟᱱᱟ ᱠᱚ᱾ ᱡᱟᱦᱟᱸ ᱢᱟᱹᱱᱢᱤᱭᱟᱜ ᱵᱚᱦᱚᱜ ᱜᱮᱫ ᱛᱚᱯᱟᱜ ᱞᱮᱱᱛᱮ ᱦᱟᱸᱜ ᱡᱟᱦᱟᱸ ᱦᱟᱹᱛᱤᱭᱟᱜ ᱵᱚᱦᱚᱜ ᱠᱚ ᱞᱟᱜᱟᱣ ᱟᱫᱮ ᱛᱟᱦᱮᱸᱫ, ᱱᱚᱜᱼᱚ ᱱᱚᱣᱟ ᱡᱟᱦᱟᱸ ᱱᱟᱜᱟᱢ, ᱛᱮᱦᱮᱧ ᱵᱤᱜᱽᱜᱟᱱ ᱪᱮᱫ ᱞᱟᱹᱞᱟᱹᱭ ᱠᱟᱱᱟ? ᱨᱩᱵᱤᱱ, ᱡᱟᱦᱟᱸ ᱵᱤᱜᱽᱜᱟᱱᱤᱠ ᱠᱚ ᱛᱮᱦᱮᱧ ᱠᱚ ᱞᱟᱹᱞᱟᱹᱭᱮᱜᱼᱟ, ᱱᱚᱰᱮ ᱦᱚᱸ ᱠᱤᱱᱛᱩ ᱟᱢ ᱵᱟᱝᱞᱟᱛᱮ ᱚᱱᱟᱨᱮ ᱠᱩᱠᱞᱤ ᱫᱚᱦᱚᱭ ᱦᱩᱭᱩᱜ ᱛᱟᱢᱟ ᱡᱮ ᱱᱚᱣᱟ ᱫᱚ ᱮᱲᱮ ᱜᱮᱭᱟ᱾ ᱚᱠᱚᱭ ᱰᱟᱠᱛᱟᱨ ᱩᱱᱤ ᱦᱟᱹᱛᱤᱭᱟᱜ ᱵᱚᱦᱚᱜ ᱢᱤᱫᱴᱟᱝ ᱜᱤᱫᱽᱨᱟᱹ ᱦᱚᱴᱚᱜ ᱨᱮ ᱞᱟᱜᱟᱣ ᱞᱮᱫ ᱛᱮ ᱚᱯᱟᱨᱮᱥᱚᱱ ᱠᱟᱛᱮ ᱞᱟᱜᱟᱣ ᱞᱮᱫᱟᱭ? ᱱᱚᱣᱟ ᱮᱲᱮ ᱜᱮᱭᱟ᱾ ᱱᱚᱣᱟ ᱟᱢ ᱵᱟᱝᱞᱟᱛᱮ ᱨᱚᱲ ᱠᱟᱛᱮ ᱥᱮ ᱟᱱᱥᱟᱭᱮᱱᱴᱤᱯᱷᱤᱠ ᱜᱮ ᱱᱚᱣᱟ ᱦᱚᱸ ᱞᱟᱹᱭ ᱦᱩᱭᱩᱜ ᱛᱟᱢᱟ᱾ ᱡᱤᱥᱩ ᱠᱚ ᱴᱷᱚᱠᱟᱣ ᱜᱚᱡ ᱞᱮᱫᱮᱭᱟ, ᱴᱷᱚᱠᱟᱣ ᱜᱚᱡ ᱛᱟᱭᱚᱢ 3 ᱢᱟᱦᱟ ᱯᱚᱨᱮ ᱡᱤᱣᱮᱫ ᱨᱩᱣᱟᱹᱲᱚᱜ ᱠᱟᱱᱟᱭ ᱦᱟᱸᱜ᱾ ᱛᱮᱦᱮᱧ ᱱᱚᱰᱮ ᱦᱚᱸ ᱟᱢ ᱤᱝᱞᱤᱥ ᱛᱮ ᱚᱸᱰᱮ ᱨᱚᱲ ᱢᱮ, ᱱᱚᱣᱟ ᱫᱚ ᱟᱱᱥᱟᱭᱮᱱᱴᱤᱯᱷᱤᱠ ᱜᱮᱭᱟ᱾ ᱛᱤᱥ ᱦᱚᱸ ᱢᱤᱫᱴᱟᱝ ᱢᱟᱹᱱᱢᱤ ᱜᱚᱡ ᱞᱮᱱᱠᱷᱟᱱ ᱫᱚ ᱵᱟᱭ ᱡᱤᱣᱮᱫ ᱨᱩᱣᱟᱹᱲ ᱫᱟᱲᱮᱭᱟᱜᱼᱟ᱾ ᱛᱮᱦᱮᱧ ᱡᱟᱦᱟᱸ ᱛᱤᱱᱟᱹᱜ ᱛᱮᱦᱮᱧ ᱵᱟᱦᱟ ᱜᱟᱲ ᱠᱷᱚᱱᱟᱜ ᱟᱹᱞᱤᱧ ᱢᱟᱨᱟᱝ ᱱᱟᱭᱠᱮ ᱠᱟᱹᱱᱟᱹᱭ ᱠᱤᱥᱠᱩ ᱥᱮ ᱢᱟᱹᱡᱷᱤ ᱵᱟᱵᱟ ᱟᱞᱮ ᱠᱚ ᱡᱟᱦᱟᱸ ᱠᱩᱠᱞᱤ ᱠᱚᱞᱮ ᱫᱚᱦᱚ ᱠᱮᱜᱼᱟ, ᱛᱮᱦᱮᱧ ᱩᱱᱠᱩ ᱠᱚ ᱟᱯᱮ ᱠᱤᱱᱛᱩ ᱢᱤᱫ ᱥᱚᱯᱛᱟ ᱵᱷᱤᱛᱤᱨ ᱨᱮ, ᱢᱤᱫ ᱦᱟᱯᱛᱟ ᱵᱷᱤᱛᱤᱨ ᱨᱮ ᱚᱱᱟ ᱛᱮᱞᱟ ᱮᱢ ᱦᱩᱭᱩᱜ ᱛᱟᱯᱮᱭᱟ᱾ ᱥᱟᱶᱛᱟ ᱮᱵᱷᱮᱱ ᱦᱚᱸ ᱢᱮᱢᱮᱱ ᱠᱟᱱᱟ, ᱥᱟᱹᱨᱤᱜᱮ ᱱᱚᱣᱟ ᱡᱟᱦᱟᱸ ᱜᱩᱨᱩ ᱜᱚᱢᱠᱮᱭᱟᱜ ᱠᱟᱛᱷᱟ ᱡᱟᱦᱟᱸ ᱠᱟᱱᱟ, ᱱᱚᱣᱟ ᱡᱩᱫᱤ ᱟᱵᱚ ᱵᱚᱱ ᱴᱮᱠᱟᱣ ᱫᱚᱦᱚ, ᱵᱟᱧᱪᱟᱣ ᱫᱚᱦᱚᱣᱟ, ᱡᱟᱦᱟᱸ ᱠᱷᱟᱹᱛᱤᱨ ᱟᱵᱚᱣᱟᱜ ᱥᱚᱢᱟᱡᱽ ᱵᱟᱧᱪᱟᱜᱼᱟ, ᱮᱴᱟᱜ ᱫᱷᱚᱨᱚᱢ ᱵᱚᱸᱜᱟ ᱟᱞᱚᱵᱚᱱ ᱥᱮᱵᱟ ᱠᱚᱢᱟ, ᱛᱟᱦᱚᱞᱮ ᱱᱟᱜᱤ ᱥᱚᱨᱮᱱ ᱦᱚᱸ ᱯᱩᱨᱟᱹ ᱵᱮᱱᱰ ᱫᱚᱨᱠᱟᱨ ᱠᱟᱱᱟ, ᱩᱱᱤ ᱴᱷᱮᱱ ᱪᱟᱞᱟᱣ ᱵᱟᱝ ᱫᱚᱨᱠᱟᱨ ᱠᱟᱱᱟ᱾ ᱛᱚ ᱥᱟᱱᱟᱢ ᱫᱤᱥᱚᱢ ᱦᱚᱲ ᱠᱚ, ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱥᱮᱴᱮᱨ ᱟᱠᱟᱱᱟ ᱱᱚᱣᱟ ᱫᱤᱥᱚᱢ ᱡᱟᱦᱮᱨ ᱜᱟᱲ ᱛᱮ, ᱱᱚᱣᱟ ᱵᱤᱫᱩ ᱪᱟᱸᱫᱟᱱ ᱡᱟᱦᱮᱨ ᱜᱟᱲ ᱛᱮ, ᱡᱟᱦᱟᱸ ᱫᱚ ᱳᱭᱮᱥᱴ ᱵᱮᱝᱜᱚᱞ ᱯᱚᱱᱚᱛ, ᱱᱚᱣᱟ ᱯᱚᱥᱪᱤᱢ ᱢᱮᱫᱽᱱᱟᱯᱩᱨ ᱠᱮᱥᱤᱭᱟᱲᱤ ᱡᱟᱯᱟᱜ ᱨᱮ ᱡᱟᱦᱟᱸ ᱢᱮᱱᱟᱜᱼᱟ ᱱᱚᱣᱟ ᱵᱤᱫᱩ ᱪᱟᱸᱫᱟᱱ ᱡᱟᱦᱮᱨ ᱜᱟᱲ᱾ ᱟᱨ ᱟᱭᱢᱟ ᱜᱟᱱ ᱵᱷᱤᱰᱤᱭᱳ ᱱᱚᱰᱮ ᱠᱷᱚᱱ ᱵᱷᱟᱭᱨᱟᱞ ᱟᱠᱟᱱ ᱜᱮᱭᱟ᱾ ᱟᱹᱰᱤ ᱜᱟᱱ ᱟᱵᱚ ᱱᱚᱰᱮ ᱫᱤᱥᱚᱢ ᱡᱟᱠ ᱨᱮᱱ ᱟᱭᱢᱟ ᱜᱟᱱ ᱴᱚᱴᱷᱟ ᱠᱷᱚᱱ ᱢᱟᱹᱱᱢᱤ ᱠᱚ ᱦᱤᱡᱩᱜ ᱠᱟᱱᱟ, ᱥᱮᱴᱮᱨᱚᱜ ᱠᱟᱱᱟ ᱠᱚ ᱟᱠᱚᱣᱟᱜ ᱦᱚᱲᱢᱚ ᱡᱤᱣᱤ ᱱᱟᱯᱟᱭᱚᱜ ᱞᱟᱹᱜᱤᱫ, ᱥᱟᱶᱛᱮ ᱚᱲᱟᱜ ᱜᱷᱟᱨᱚᱸᱡᱽ, ᱚᱱᱟ ᱥᱟᱶᱛᱮ ᱟᱵᱚᱣᱟᱜ ᱥᱟᱶᱛᱟ ᱨᱮᱱᱟᱜ ᱵᱚᱸᱜᱟ ᱵᱩᱨᱩ ᱱᱮᱭᱟᱢ ᱱᱮᱢᱟᱪᱟᱨ ᱴᱷᱟᱹᱣᱠᱟᱹ ᱵᱩᱴᱟᱹ ᱞᱟᱹᱭ ᱥᱟᱰᱮ ᱟᱠᱚ ᱠᱟᱱᱟ ᱠᱚ ᱱᱩᱠᱩ ᱜᱚᱢᱠᱮ ᱠᱚ᱾ ᱛᱚ ᱛᱮᱦᱮᱧ ᱡᱟᱦᱟᱸ ᱵᱚᱱ ᱧᱮᱞᱮᱜᱼᱟ ᱥᱳᱥᱟᱞ ᱢᱤᱰᱤᱭᱟ ᱨᱮ ᱟᱹᱰᱤ ᱜᱟᱱ ᱜᱮ ᱴᱨᱮᱱᱰᱤᱝ ᱨᱮ ᱢᱮᱱᱟᱜᱼᱟ, ᱠᱤᱪᱷᱩ ᱠᱤᱪᱷᱩ ᱵᱷᱤᱰᱤᱭᱳ ᱜᱩᱨᱞᱟᱹᱜ ᱠᱟᱱᱟ, ᱢᱟᱸᱰᱨᱟᱜ ᱠᱟᱱᱟ, ᱡᱟᱦᱟᱸ ᱫᱚᱵᱚᱱ ᱢᱮᱱ ᱠᱷᱟᱡ ᱡᱟᱦᱟᱸ ᱱᱚᱣᱟ ᱥᱟᱨᱟᱭᱠᱮᱞᱟ ᱠᱷᱚᱨᱥᱚᱣᱟ ᱨᱮᱱ ᱥᱟᱨᱱᱟ ᱫᱷᱚᱨᱚᱢ ᱜᱩᱨᱩ ᱟᱭᱳ ᱧᱩᱛᱩᱢᱟᱱ ᱡᱟᱦᱟᱸᱭ ᱱᱟᱜᱤ ᱥᱚᱨᱮᱱ ᱧᱩᱛᱩᱢ ᱛᱮ ᱚᱯᱮᱞ ᱟᱠᱟᱱ ᱥᱳᱥᱟᱞ ᱢᱤᱰᱤᱭᱟ ᱨᱮ ᱴᱨᱮᱱᱰᱤᱝ ᱴᱚᱯᱤᱠ ᱪᱟᱞᱟᱜ ᱠᱟᱱᱟ, ᱡᱟᱦᱟᱸ ᱫᱚ ᱞᱟᱠᱷ ᱪᱮᱛᱟᱱ ᱵᱷᱤᱭᱩ ᱪᱟᱞᱟᱜ ᱠᱟᱱᱟ᱾ ᱟᱨ ᱱᱤᱛᱚᱜ ᱵᱩᱨᱩᱫ ᱵᱩᱨᱩᱫ ᱚᱸᱰᱮ ᱦᱚᱲ ᱠᱚ ᱪᱟᱞᱟᱜ ᱠᱟᱱᱟ, ᱢᱮᱱᱫᱚ ᱟᱡ ᱡᱮ ᱠᱳᱱᱳ ᱨᱳᱜᱽ ᱡᱚᱛᱚᱭ ᱥᱚᱢᱟᱫᱷᱟᱱᱮᱫ ᱛᱟᱠᱚᱣᱟ, ᱥᱟᱱᱟᱢ ᱡᱟᱦᱟᱸ ᱛᱤᱱᱟᱹᱜ ᱱᱚᱝᱠᱟ ᱟᱡᱟᱨ ᱵᱮᱢᱟᱨ ᱦᱚᱲ ᱡᱚᱛᱚᱭ ᱵᱤᱥᱮᱫ ᱠᱚᱣᱟ᱾ ᱢᱮᱱᱠᱷᱟᱱ ᱩᱱᱤ ᱡᱟᱦᱟᱸᱭ ᱵᱚᱸᱜᱟ ᱵᱩᱨᱩ ᱠᱚᱣᱟᱜ ᱡᱟᱦᱟᱸ ᱧᱩᱛᱩᱢᱮ ᱞᱟᱹᱭᱮᱜᱼᱟ, ᱢᱮᱱᱫᱚ ᱟᱵᱚ ᱡᱟᱦᱟᱸᱭ ᱟᱹᱫᱤᱵᱟᱹᱥᱤ ᱯᱨᱟᱠᱨᱤᱛᱤᱠ ᱯᱩᱡᱚᱠ ᱨᱮᱱ ᱡᱟᱦᱟᱸᱭ ᱵᱚᱸᱜᱟ ᱵᱩᱨᱩ ᱠᱟᱱᱟ ᱠᱚ, ᱥᱮ ᱟᱵᱚ ᱡᱟᱦᱟᱸ ᱫᱷᱚᱨᱚᱢ ᱟᱹᱭᱫᱟᱹᱨ ᱵᱚᱱ ᱠᱷᱚᱡᱚᱜ ᱠᱟᱱ, ᱱᱩᱠᱩ ᱠᱷᱚᱡ ᱥᱟᱦᱟ ᱠᱟᱛᱮᱫ ᱦᱚᱸ ᱡᱟᱦᱟᱸᱭ ᱫᱷᱚᱨᱚᱢ ᱠᱳᱰ ᱠᱚ ᱧᱟᱢ ᱟᱠᱟᱫ ᱫᱚ, ᱢᱮᱱᱫᱚ ᱮᱴᱟᱜ ᱫᱷᱚᱨᱚᱢ ᱨᱮᱱ ᱡᱟᱦᱟᱸᱭ ᱵᱚᱸᱜᱟ ᱵᱩᱨᱩ, ᱦᱤᱱᱫᱩ ᱫᱷᱚᱨᱚᱢ ᱨᱮᱱ ᱡᱟᱦᱟᱸᱭ ᱵᱚᱸᱜᱟ ᱵᱩᱨᱩ ᱠᱚ ᱢᱮᱱᱟᱜ ᱠᱚᱣᱟ, ᱱᱩᱠᱩ ᱠᱚᱣᱟᱜ ᱧᱩᱛᱩᱢ ᱦᱚᱸᱭ ᱧᱩᱢᱮᱜᱼᱟ ᱟᱭᱟᱜ ᱵᱚᱸᱜᱟ ᱵᱟᱠᱷᱮᱲ ᱠᱚᱨᱮ᱾ ᱡᱚᱭ ᱨᱟᱫᱷᱟ ᱨᱟᱫᱷᱟ ᱠᱨᱤᱥᱱᱚ ᱠᱨᱤᱥᱱᱚ, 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 ᱠᱨᱤᱥᱱᱚ ᱠᱨᱤᱥᱱᱚ ᱠᱨᱤᱥᱱᱚ᱾ ᱠᱟᱢᱨᱩ ᱜᱩᱨᱩ ᱢᱟᱹᱱᱢᱤ ᱛᱩᱱᱩᱢ ᱜᱩᱱ ᱛᱟᱢ ᱪᱮᱫ, ᱠᱟᱢᱨᱩ ᱜᱩᱨᱩ ᱢᱟᱹᱱᱢᱤ ᱛᱩᱱᱩᱢ ᱜᱩᱱ ᱛᱟᱢ ᱪᱮᱫ, ᱠᱟᱢᱨᱩ ᱜᱩᱨᱩ ᱢᱟᱹᱱᱢᱤ ᱛᱩᱱᱩᱢ ᱜᱩᱱ ᱛᱟᱢ ᱪᱮᱫ᱾ ᱵᱤᱪᱟᱹᱨᱟᱹᱧ ᱢᱮ ᱠᱟᱢᱨᱩ, ᱵᱤᱪᱟᱹᱨ ᱛᱚᱯᱟᱜ ᱟᱹᱧ ᱢᱮ, ᱵᱟᱢ ᱫᱟᱲᱮᱭᱟᱜ ᱠᱷᱟᱱ ᱠᱟᱢᱨᱩ ᱞᱟᱹᱭ ᱛᱚᱯᱟᱜ ᱟᱹᱧ ᱢᱮ᱾ ᱫᱤᱥᱚᱢ ᱜᱚᱨᱟᱢ ᱢᱟᱹᱱᱢᱤ, ᱪᱮᱫ ᱮᱢ ᱦᱟᱭ ᱦᱟᱭ ᱱᱚᱰᱮᱢ ᱟᱹᱜᱩᱣᱟᱹᱧ ᱠᱟᱱᱟ, ᱫᱩᱠ ᱤᱧᱮᱢ ᱠᱚᱥᱴᱚᱭᱤᱧ ᱠᱟᱱᱟ᱾ ᱟᱢᱮᱢ ᱯᱷᱟᱹᱨᱭᱟᱹ ᱯᱷᱟᱴᱮᱭᱮᱫ ᱠᱚᱣᱟ ᱪᱮ ᱵᱟᱝ ᱜᱮ? ᱛᱮᱦᱮᱧ ᱠᱷᱚᱱᱟᱜ ᱮᱠᱫᱚᱢ ᱢᱮᱲᱦᱮᱫ ᱛᱤ ᱢᱮᱲᱦᱮᱫ ᱡᱟᱸᱜᱟ ᱩᱛᱟᱹᱨ ᱢᱟ, ᱫᱚᱢᱮ ᱛᱟᱭ ᱪᱟᱞᱚᱱ ᱢᱮᱱᱟᱜᱼᱟ ᱵᱚᱦᱚᱜ ᱨᱮ᱾ ᱚᱱᱟ ᱠᱷᱟᱹᱛᱤᱨ ᱜᱤᱫᱽᱨᱟᱹ ᱫᱟᱠᱟ ᱵᱟᱭ ᱧᱟᱢᱟ᱾ ᱟᱨ ᱦᱚᱴᱚᱜ ᱢᱟ ᱟᱹᱣᱨᱤ ᱥᱟᱵᱮ ᱱᱟᱦᱟᱜ, ᱵᱚᱦᱚᱜ ᱨᱮᱜᱮ ᱛᱟᱭ ᱧᱟᱢ ᱟᱠᱟᱫᱼᱟ᱾ ᱚᱱᱠᱟ ᱞᱮᱠᱟᱜᱮ ᱠᱤᱪᱷᱩ ᱫᱤᱱ ᱢᱟᱲᱟᱝ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱨᱮ ᱢᱚᱫᱚᱱ ᱦᱮᱢᱵᱨᱚᱢ ᱧᱩᱛᱩᱢ ᱛᱮ ᱢᱤᱫ ᱡᱟᱦᱟᱸᱭ ᱥᱟᱹᱨᱤ ᱫᱷᱚᱨᱚᱢ ᱱᱟᱢᱵᱟᱨ 1 ᱛᱟᱱᱛᱨᱤᱠ ᱢᱚᱫᱚᱱ ᱦᱮᱢᱵᱨᱚᱢ ᱵᱚᱸᱜᱟ ᱵᱩᱨᱩᱣᱟᱜ ᱡᱟᱦᱟᱸ ᱵᱚᱸᱜᱟ ᱵᱟᱠᱷᱮᱲ ᱛᱟᱞᱟᱛᱮ ᱧᱮᱞᱚᱜ ᱠᱟᱱ ᱛᱟᱭᱟ, ᱥᱟᱱᱟᱢ ᱞᱮᱠᱟᱱ ᱵᱚᱸᱜᱟ ᱵᱩᱨᱩᱭ ᱧᱩᱢᱮᱫ ᱠᱚᱣᱟ, ᱦᱟᱹᱨ ᱥᱟᱢᱴᱟᱣᱮᱫ ᱠᱚᱣᱟ᱾ ᱛᱟᱦᱚᱞᱮ ᱪᱮᱫ ᱵᱚᱱ ᱢᱮᱱᱟ ᱥᱟᱱᱟᱢ ᱫᱤᱥᱚᱢ ᱦᱚᱲ? ᱱᱟᱜᱤ ᱥᱚᱨᱮᱱ ᱥᱟᱨᱱᱟ ᱫᱷᱚᱨᱚᱢ ᱧᱩᱛᱩᱢ ᱛᱮ ᱡᱟᱦᱟᱸᱭ ᱵᱚᱸᱜᱟ ᱠᱚᱭ ᱧᱩᱢᱮᱫ ᱠᱚᱣᱟ, ᱱᱩᱠᱩ ᱥᱟᱹᱨᱤᱜᱮ ᱟᱵᱚ ᱥᱟᱶᱛᱟ ᱨᱮᱱ ᱠᱟᱱᱟ ᱠᱚ ᱛᱚ? ᱟᱨ ᱡᱟᱦᱟᱸᱭ ᱢᱚᱫᱚᱱ ᱦᱮᱢᱵᱨᱚᱢ ᱥᱟᱹᱨᱤ ᱫᱷᱚᱨᱚᱢ ᱧᱩᱛᱩᱢ ᱛᱮ ᱡᱟᱦᱟᱸᱭ ᱵᱚᱸᱜᱟ ᱠᱚ ᱵᱩᱨᱩ ᱠᱚᱭ ᱧᱩᱢᱮᱫ ᱠᱚᱣᱟ, ᱱᱩᱠᱩ ᱥᱟᱹᱨᱤᱜᱮ ᱟᱵᱚ ᱥᱟᱶᱛᱟ ᱨᱮᱱ ᱠᱟᱱᱟ ᱠᱚ ᱛᱚ? ᱡᱩᱫᱤ ᱠᱟᱱᱟ ᱠᱚ, ᱛᱟᱦᱚᱞᱮ ᱠᱷᱟᱱ ᱚᱠᱟ ᱞᱮᱠᱟᱨᱮ? ᱟᱨ ᱡᱩᱫᱤ ᱵᱟᱝ ᱠᱟᱱᱟ ᱠᱚ, ᱛᱟᱦᱚᱞᱮ ᱪᱮᱫᱟᱜ ᱵᱟᱵᱚᱱ ᱵᱤᱨᱳᱫᱮᱫ ᱠᱚᱣᱟ? ᱪᱮᱫᱟᱜ ᱚᱸᱰᱮ ᱵᱩᱨᱩ ᱵᱩᱨᱩ ᱢᱟᱹᱱᱢᱤ ᱵᱚᱱ ᱥᱮᱱᱚᱜ ᱠᱟᱱᱟ? ᱛᱚ ᱜᱚᱢᱠᱮ, ᱛᱮᱦᱮᱧ ᱦᱟᱸᱜ ᱡᱟᱦᱟᱸ ᱱᱟᱜᱤ ᱥᱚᱨᱮᱱᱟᱜ ᱡᱟᱦᱟᱸ ᱵᱤᱥᱚᱭ ᱠᱟᱱ ᱛᱟᱭᱟ, ᱟᱹᱰᱤᱜᱟᱱ ᱢᱟᱹᱱᱢᱤ ᱠᱚ ᱪᱟᱞᱟᱜ ᱠᱟᱱᱟ, ᱥᱟᱨᱱᱟ ᱫᱷᱚᱨᱚᱢ ᱨᱮᱱᱟᱜ ᱥᱮᱱᱴᱤᱢᱮᱱᱴ ᱧᱩᱛᱩᱢ ᱠᱟᱛᱮᱫ ᱟᱡ ᱥᱟᱨᱱᱟ ᱫᱷᱚᱨᱚᱢ ᱜᱩᱨᱩ ᱟᱭᱳᱭ ᱞᱟᱹᱭ ᱟᱠᱟᱱᱟ ᱟᱨ ᱮᱴᱟᱜ ᱥᱟᱶᱛᱟ ᱨᱮᱱ ᱵᱚᱸᱜᱟ ᱵᱩᱨᱩ ᱠᱚᱭ ᱥᱮᱵᱟᱭᱮᱫ ᱠᱚᱣᱟ᱾ ᱱᱚᱣᱟ ᱤᱫᱤ ᱠᱟᱛᱮᱫ ᱟᱵᱮᱱ ᱪᱮᱫ ᱞᱮᱠᱟᱱ ᱠᱟᱛᱷᱟ ᱵᱮᱱ ᱫᱚᱦᱚᱭᱟ ᱥᱟᱶᱛᱮ ᱢᱚᱫᱚᱱ ᱦᱮᱢᱵᱨᱚᱢᱟᱜ ᱠᱟᱛᱷᱟ ᱪᱮᱛᱟᱱ ᱨᱮ? ᱦᱮᱸ, ᱡᱚᱦᱟᱨ ᱜᱮ᱾ ᱥᱟᱨᱱᱟ ᱫᱷᱚᱨᱚᱢ ᱜᱩᱨᱩ ᱟᱭᱳ ᱡᱟᱦᱟᱸᱭ ᱞᱟᱹᱭᱮᱫ ᱫᱚ, ᱩᱱᱤ ᱢᱟ ᱡᱟᱦᱟᱸᱭ ᱠᱚ ᱥᱟᱯᱳᱨᱴᱮ ᱠᱟᱱᱟ ᱛᱮᱦᱮᱧ, ᱱᱤᱥᱪᱚᱭ ᱥᱚᱵ ᱥᱚᱢᱚᱭ ᱠᱚ ᱨᱚᱲ ᱟᱠᱟᱜᱼᱟ ᱡᱮ ᱟᱵᱚ ᱫᱚ ᱯᱨᱟᱠᱨᱤᱛᱤᱠ ᱯᱩᱡᱟᱹᱨᱤ ᱠᱟᱱᱟ ᱵᱚ, ᱯᱨᱟᱠᱨᱤᱛᱤᱠ ᱯᱩᱡᱟᱹᱨᱤ ᱠᱟᱱᱟ ᱵᱚ᱾ ᱛᱮᱦᱮᱧ ᱥᱟᱨᱱᱟ ᱯᱟᱦᱴᱟ ᱠᱷᱚᱱ ᱡᱟᱦᱟᱸᱭ ᱠᱚ ᱥᱟᱨᱱᱟ ᱠᱚ ᱥᱟᱯᱳᱨᱴᱟ, ᱥᱟᱨᱱᱟ ᱫᱷᱚᱨᱚᱢ ᱠᱚ ᱥᱟᱯᱳᱨᱴᱟ, ᱩᱱᱠᱩ ᱛᱮᱦᱮᱧ ᱪᱤᱠᱟᱹᱛᱮ ᱡᱟᱹᱯᱤᱫ ᱨᱮ ᱢᱮᱱᱟᱜ ᱠᱚᱣᱟ? ᱩᱱᱤ ᱱᱟᱜᱤ ᱥᱚᱨᱮᱱ ᱡᱟᱦᱟᱸᱭ ᱜᱩᱨᱩ ᱟᱭᱳ, ᱱᱩᱱᱟᱹᱜ ᱪᱷᱟᱹᱛᱤᱠ ᱨᱮᱱ ᱵᱚᱸᱜᱟ ᱵᱩᱨᱩ, ᱱᱩᱱᱟᱹᱜ ᱯᱩᱨᱟᱹ ᱠᱨᱤᱥᱱᱚ, ᱨᱟᱫᱷᱟ, ᱛᱤᱱᱟᱹᱜ ᱪᱷᱟᱹᱛᱤᱠ ᱨᱮᱱ ᱛᱤᱱᱟᱹᱜ ᱵᱚᱸᱜᱟ ᱵᱩᱨᱩ, ᱡᱷᱚᱛᱚ ᱧᱩᱢ ᱦᱟᱞᱟᱝ ᱠᱟᱜ ᱠᱚᱣᱟ, ᱮᱱᱛᱮ ᱨᱮᱦᱚᱸ ᱠᱚ ᱛᱷᱤᱨ ᱟᱠᱟᱱᱟ᱾ ᱥᱟᱹᱨᱤ ᱠᱚᱡ ᱜᱮ ᱱᱩᱠᱩ ᱟᱵᱚᱨᱮᱱ ᱥᱟᱶᱛᱟ ᱨᱮᱱ ᱵᱚᱸᱜᱟ ᱵᱩᱨᱩ ᱠᱟᱱᱟ ᱠᱚ? ᱛᱮᱦᱮᱧ ᱡᱟᱦᱟᱸᱭ ᱥᱟᱨᱱᱟ ᱠᱚ ᱥᱟᱯᱳᱨᱴᱟ, ᱩᱱᱠᱩ ᱴᱷᱮᱱ ᱠᱩᱠᱞᱤ ᱛᱟᱦᱮᱱ ᱠᱟᱱᱟ, ᱱᱚᱣᱟ ᱨᱮᱭᱟᱜ ᱛᱮᱞᱟ ᱮᱢ ᱛᱟᱵᱚᱱ ᱯᱮ᱾ ᱥᱟᱹᱨᱤ ᱠᱚᱡ ᱜᱮ ᱥᱟᱨᱱᱟ ᱟᱭᱳ ᱡᱟᱦᱟᱸᱭ ᱧᱩᱢᱚᱜ ᱠᱟᱱᱟᱭ, ᱩᱱᱤ ᱠᱤ ᱥᱟᱹᱨᱤ ᱠᱚᱡ ᱜᱮ ᱥᱟᱨᱱᱟ ᱫᱷᱚᱨᱚᱢ ᱟᱹᱭᱩᱨᱤᱭᱟᱹ ᱠᱟᱱᱟᱭ? ᱥᱮ ᱥᱟᱨᱱᱟ ᱫᱷᱚᱨᱚᱢ ᱨᱤᱱ ᱡᱟᱦᱟᱸᱭ ᱜᱟᱹᱠᱷᱩᱲᱟᱱ ᱠᱚ ᱢᱮᱱᱟᱜ ᱯᱮᱭᱟ, ᱩᱱᱠᱩ ᱩᱱᱤ ᱯᱮ ᱥᱟᱯᱳᱨᱴᱮ ᱠᱟᱱᱟ, ᱚᱱᱟ ᱠᱷᱟᱹᱛᱤᱨ ᱛᱮᱦᱮᱧ ᱦᱟᱹᱵᱤᱡ ᱯᱮ ᱛᱷᱤᱨ ᱠᱟᱱᱟ? ᱩᱱᱤ ᱯᱩᱨᱟᱹᱴᱟᱜ ᱜᱮ ᱪᱷᱟᱹᱛᱤᱠ ᱨᱮᱱ ᱵᱚᱸᱜᱟ ᱵᱩᱨᱩ ᱧᱩᱢ ᱦᱟᱞᱟᱝ ᱠᱮᱫ ᱠᱚᱣᱟᱭ, ᱩᱱᱠᱩ ᱜᱮ ᱠᱤ ᱟᱵᱚᱨᱮᱱ ᱵᱚᱸᱜᱟ ᱵᱩᱨᱩ? ᱟᱹᱞᱤᱧ ᱢᱟᱞᱤᱧ ᱞᱟᱹᱭᱮᱫᱼᱟ, ᱢᱚᱱᱮ ᱦᱚᱭ ᱵᱟᱝ ᱠᱟᱱᱟ ᱠᱚ, ᱢᱮᱱᱠᱷᱟᱱ ᱛᱮᱦᱮᱧ ᱦᱟᱹᱵᱤᱡ ᱯᱮ ᱛᱷᱤᱨ ᱠᱟᱱᱟ᱾ ᱡᱩᱫᱤ ᱠᱟᱱᱟ ᱠᱚ, ᱛᱟᱦᱚᱞᱮ ᱫᱚ ᱯᱨᱟᱠᱨᱤᱛᱤᱠ ᱯᱩᱡᱟᱹ ᱞᱟᱹᱭ ᱨᱮᱭᱟᱜ ᱦᱚᱸ ᱞᱟᱹᱠᱛᱤ ᱵᱟᱝ ᱠᱟᱱ ᱛᱟᱵᱚᱱᱟ᱾ ᱯᱨᱟᱠᱨᱤᱛᱤᱠ ᱯᱩᱡᱟᱹ ᱨᱮᱵᱚ ᱞᱟᱹᱭᱚᱜᱼᱟ ᱪᱮᱫᱟᱜ? ᱟᱵᱚ ᱛᱚ ᱛᱟᱦᱚᱞᱮ ᱢᱩᱨᱛᱤ ᱯᱩᱡᱟᱹ ᱨᱮ ᱦᱤᱡᱩᱜ ᱦᱩᱭᱩᱜ ᱠᱟᱛᱷᱟ, ᱟᱵᱚ ᱦᱚᱸ ᱛᱟᱦᱚᱞᱮ ᱢᱩᱨᱛᱤ ᱯᱩᱡᱟᱹ ᱨᱮᱵᱚ ᱦᱤᱡᱩᱜ ᱢᱟ᱾ ᱟᱨᱦᱚᱸ ᱡᱟᱦᱟᱸᱭ ᱢᱚᱫᱚᱱ ᱦᱮᱢᱵᱨᱚᱢ, ᱡᱟᱦᱟᱸᱭ ᱥᱟᱹᱨᱤ ᱫᱷᱚᱨᱚᱢ ᱛᱟᱱᱛᱨᱤᱠ, ᱟᱹᱰᱤᱜᱟᱱ ᱥᱟᱹᱨᱤ ᱫᱷᱚᱨᱚᱢ ᱥᱩᱥᱟᱹᱨᱤᱭᱟᱹ ᱦᱚᱸ ᱢᱮᱱᱟᱜ ᱠᱚᱣᱟ, ᱜᱚᱨᱚᱡᱽ ᱫᱩᱞᱟᱹᱲᱤᱭᱟᱹ ᱦᱚᱸ ᱢᱮᱱᱟᱜ ᱠᱚᱣᱟ᱾ ᱩᱱᱠᱩ ᱦᱚᱸᱛᱚ ᱠᱚ ᱞᱟᱹᱭ ᱜᱮᱭᱟ, ᱥᱟᱹᱨᱤ ᱫᱷᱚᱨᱚᱢ ᱡᱟᱦᱟᱸᱭ ᱠᱚ ᱱᱤᱥᱲᱟᱹᱣᱟ, ᱤᱧ ᱫᱚ ᱡᱟᱹᱯᱤᱫ ᱨᱮ ᱵᱟᱹᱧ ᱛᱟᱦᱮᱸ ᱫᱟᱲᱮᱭᱟᱜᱼᱟ᱾ ᱟᱫᱚ ᱢᱟ, ᱪᱮᱫᱟᱜ ᱮᱢ ᱡᱟᱹᱯᱤᱫ ᱟᱠᱟᱜᱼᱟ? ᱡᱟᱦᱟᱸᱭ ᱥᱟᱹᱨᱤ ᱫᱷᱚᱨᱚᱢ ᱛᱟᱱᱛᱨᱤᱠ, ᱩᱱᱤ ᱢᱟ ᱡᱷᱚᱛᱚ ᱵᱚᱸᱜᱟ ᱵᱩᱨᱩᱭ ᱥᱚᱫᱚᱨ ᱠᱮᱫ ᱠᱚᱫᱚ, ᱡᱟᱹᱯᱤᱫ ᱟᱠᱟᱫ ᱜᱮᱭᱟᱢ? ᱡᱟᱦᱟᱸᱭ ᱥᱟᱹᱨᱤ ᱫᱷᱚᱨᱚᱢ ᱯᱷᱟᱭᱴᱟᱨ ᱠᱚ ᱥᱮ ᱥᱟᱹᱨᱤ ᱫᱷᱚᱨᱚᱢ ᱫᱩᱞᱟᱹᱲᱤᱭᱟᱹ ᱠᱚ ᱱᱤᱛ ᱦᱚᱸᱯᱮ ᱡᱟᱹᱯᱤᱫ ᱟᱠᱟᱫ ᱜᱮᱭᱟ? ᱩᱱᱤ ᱦᱚᱸᱛᱚᱭ ᱞᱟᱹᱭ ᱠᱮᱫ ᱠᱚᱣᱟᱭ, ᱢᱚᱱᱥᱟ ᱠᱟᱹᱞᱤ, ᱥᱤᱵ, ᱫᱩᱨᱜᱟᱹ ᱥᱟᱹᱨᱤ ᱫᱷᱚᱨᱚᱢ ᱨᱮᱱ ᱵᱚᱸᱜᱟ ᱵᱩᱨᱩ ᱠᱟᱱᱟ ᱠᱚ᱾ ᱪᱤᱠᱟᱹ ᱛᱮᱯᱮ ᱛᱷᱤᱨ ᱟᱠᱟᱱᱟ? ᱥᱟᱹᱨᱤ ᱠᱚᱡ ᱜᱮ ᱩᱱᱠᱩ ᱠᱟᱱᱟ ᱠᱚ? ᱛᱟᱦᱚᱞᱮ ᱫᱚ ᱯᱨᱟᱠᱨᱤᱛᱤᱠ ᱯᱩᱡᱟᱹ ᱵᱚ ᱞᱟᱹᱭᱚᱜᱼᱟ ᱪᱮᱫᱟᱜ? ᱠᱟᱹᱡ ᱠᱟᱹᱡ ᱛᱮ ᱡᱷᱚᱛᱚ ᱦᱚᱲᱟᱜ ᱢᱟᱱᱮ ᱵᱟᱹᱲᱤᱡ ᱩᱭᱦᱟᱹᱨ ᱫᱤᱥᱟᱹ ᱢᱟ ᱥᱚᱫᱚᱨ ᱥᱟᱢᱟᱝᱚᱜ ᱠᱟᱱᱟ᱾ ᱟᱯᱮ ᱠᱚᱣᱟᱜ ᱡᱟᱦᱟᱸ ᱩᱭᱦᱟᱹᱨ ᱫᱤᱥᱟᱹ ᱫᱷᱟᱹᱨᱛᱤ ᱨᱮ ᱥᱚᱫᱚᱨᱚᱜ ᱠᱟᱱᱟ ᱛᱚ, ᱛᱤᱱᱟᱹᱜ ᱥᱚᱨᱮᱥᱟ? ᱟᱞᱮ ᱵᱟᱜᱟᱲ ᱠᱷᱚᱱᱟᱜ ᱛᱤᱱᱟᱹᱜ ᱞᱮ ᱩᱫᱩᱜ ᱟᱠᱟᱜᱼᱟ ᱠᱟᱹᱢᱤ ᱠᱟᱹᱥᱱᱤ ᱠᱚ, ᱱᱚᱰᱮᱱᱟᱜ ᱵᱚᱸᱜᱟ ᱵᱩᱨᱩ ᱦᱚᱛᱮᱡ ᱛᱮ ᱡᱟᱦᱟᱸ ᱠᱟᱹᱢᱤ ᱠᱟᱹᱥᱱᱤ ᱠᱚᱞᱮ ᱩᱫᱩᱜ ᱟᱠᱟᱜᱼᱟ, ᱟᱯᱮ ᱢᱟ ᱟᱹᱰᱤᱜᱟᱱ ᱯᱮ ᱵᱤᱨᱳᱫᱟ᱾ ᱫᱮᱞᱟ ᱥᱮ, ᱟᱞᱮ ᱢᱟᱞᱮ ᱞᱟᱹᱭ ᱟᱠᱟᱜᱼᱟ ᱫᱤᱱ ᱦᱤᱞᱳᱜ ᱜᱮ, ᱫᱮᱞᱟ ᱥᱮ ᱵᱚ ᱫᱩᱲᱩᱵᱼᱟ ᱡᱟᱦᱟᱸ ᱨᱮ᱾ ᱟᱞᱮ ᱢᱟ ᱵᱟᱞᱮ ᱞᱟᱹᱭ ᱟᱠᱟᱫ ᱡᱮ ᱟᱞᱮ ᱴᱷᱮᱱ ᱜᱮ ᱦᱤᱡᱩᱜ ᱛᱟᱯᱮᱭᱟ, ᱚᱱᱠᱟᱱ ᱡᱟᱭᱜᱟ ᱴᱷᱟᱶ ᱵᱮᱱᱟᱣ ᱯᱮ, ᱚᱸᱰᱮ ᱵᱚ ᱫᱩᱲᱩᱵᱼᱟ, ᱡᱟᱦᱟᱸ ᱠᱚᱫᱚ ᱟᱵᱚᱣᱟᱜ ᱫᱷᱚᱨᱚᱢ ᱜᱟᱲ ᱠᱟᱱᱟ᱾ ᱱᱟᱭᱠᱮ ᱵᱟᱵᱟ ᱢᱟ ᱞᱟᱹᱭ ᱟᱠᱟᱫ ᱜᱮᱭᱟ, ᱞᱩᱜᱩᱵᱩᱨᱩ ᱨᱮᱵᱚ ᱫᱩᱲᱩᱵᱼᱟ, ᱵᱟᱠᱷᱟᱱ ᱵᱮᱛᱠᱩᱸᱫᱽᱨᱤ ᱨᱮᱵᱚ ᱫᱩᱲᱩᱵᱼᱟ᱾ ᱫᱮᱞᱟ, ᱟᱢ ᱦᱚᱸ ᱤᱧᱟᱹᱜ ᱡᱟᱭᱜᱟᱢ ᱦᱤᱡᱩᱜᱼᱟ ᱪᱮᱫᱟᱜ? ᱤᱧ ᱦᱚᱸ ᱟᱢᱟᱜ ᱡᱟᱭᱜᱟᱧ ᱪᱟᱞᱟᱜᱼᱟ ᱪᱮᱫᱟᱜ? ᱡᱟᱦᱟᱸ ᱠᱚ ᱫᱷᱚᱨᱚᱢ ᱡᱟᱭᱜᱟ ᱢᱮᱱᱟᱜ ᱛᱟᱵᱚᱱᱟ, ᱮᱱᱟᱝ ᱠᱷᱚᱱᱟᱜ ᱠᱚ ᱪᱤᱭᱟᱹ ᱟᱠᱟᱫ ᱛᱟᱵᱚᱱᱟ, ᱚᱸᱰᱮ ᱵᱚ ᱫᱩᱲᱩᱵᱼᱟ᱾ ᱢᱮᱱᱠᱷᱟᱱ ᱟᱞᱮ ᱡᱟᱦᱟᱱᱟᱜ ᱥᱚᱫᱚᱨᱮᱜᱼᱟ ᱞᱮ ᱫᱷᱟᱹᱨᱛᱤ ᱨᱮ, ᱚᱱᱟ ᱠᱷᱟᱱ ᱫᱚ ᱵᱤᱨᱳᱫᱷ᱾ ᱟᱨ ᱟᱯᱮ ᱨᱮᱱ ᱡᱟᱦᱟᱸᱭ ᱜᱩᱨᱩ ᱟᱭᱳ ᱠᱚ, ᱛᱟᱱᱛᱨᱤᱠ ᱵᱟᱵᱟ ᱠᱚ ᱩᱫᱩᱜ ᱟᱯᱮ ᱠᱟᱱᱟ ᱠᱚ, ᱫᱷᱟᱹᱨᱛᱤ ᱨᱮᱠᱚ ᱩᱫᱩᱜ ᱮᱫᱟ, ᱚᱱᱟ ᱠᱚᱫᱚ ᱠᱷᱩᱵ ᱥᱚᱨᱮᱥᱟ ᱵᱟᱝ? ᱵᱚᱸᱜᱟ ᱠᱚᱦᱚᱸ ᱠᱚ ᱧᱩᱢ ᱩᱛᱟᱹᱨᱮᱫ ᱠᱚᱣᱟ, ᱢᱚᱱᱥᱟ ᱠᱟᱹᱞᱤ ᱥᱤᱵ ᱫᱩᱨᱜᱟᱹ, ᱥᱟᱹᱨᱤ ᱫᱷᱚᱨᱚᱢ ᱛᱟᱱᱛᱨᱤᱠᱮ ᱞᱟᱹᱭᱮᱜᱼᱟ᱾ ᱥᱟᱨᱱᱟ ᱟᱭᱳᱭ ᱞᱟᱹᱞᱟᱹᱭ ᱠᱟᱱᱟᱭ, ᱦᱚᱨᱮ ᱠᱨᱤᱥᱱᱚ ᱦᱚᱨᱤ, 14 ᱪᱩᱣᱟᱹᱲᱤ ᱛᱤᱱᱟᱹᱜ ᱵᱚᱸᱜᱟ ᱵᱩᱨᱩᱭ ᱞᱟᱹᱭ ᱪᱟᱵᱟ ᱠᱮᱫ ᱠᱚᱣᱟᱭ, ᱡᱷᱚᱛᱚ ᱪᱷᱟᱹᱛᱤᱠ ᱨᱤᱱ, ᱱᱟᱜᱤ ᱥᱚᱨᱮᱱ ᱞᱟᱹᱭ ᱠᱮᱜᱼᱟ ᱛᱚ᱾ ᱛᱟᱦᱚᱞᱮ ᱯᱮ ᱛᱷᱤᱨ ᱟᱠᱟᱱ ᱜᱮᱭᱟ? ᱛᱟᱦᱚᱞᱮ ᱨᱟᱹᱯᱩᱫᱚᱜ ᱠᱟᱱᱟ ᱯᱮ ᱪᱮᱫᱟᱜ? ᱟᱯᱮ ᱢᱟ ᱧᱮᱞᱚᱜ ᱠᱟᱱᱟ ᱯᱮ, ᱛᱮᱦᱮᱧ ᱟᱯᱮ ᱨᱮᱱ ᱜᱩᱨᱩ ᱠᱚ, ᱡᱟᱦᱟᱸᱭ ᱟᱹᱭᱩᱨᱤᱭᱟᱹ ᱠᱚ, ᱛᱟᱱᱛᱨᱤᱠ ᱠᱚ, ᱡᱳᱛᱤᱥᱤ ᱠᱚ, ᱰᱟᱭᱨᱮᱠᱴ ᱠᱚ ᱞᱟᱹᱭᱮᱜᱼᱟ ᱛᱚ, ᱛᱟᱦᱚᱞᱮ ᱟᱯᱮ ᱯᱮ ᱨᱟᱹᱯᱩᱫᱚᱜ ᱠᱟᱱᱟ ᱪᱮᱫᱟᱜ? ᱟᱯᱮ ᱢᱟ ᱢᱚᱱᱥᱟ ᱠᱟᱹᱞᱤ ᱥᱤᱵ ᱫᱩᱨᱜᱟᱹ ᱦᱚᱸ ᱛᱚ ᱪᱷᱟᱹᱛᱤᱠᱤᱡ, ᱟᱨ ᱱᱚᱰᱮ ᱦᱚᱨᱤ, ᱨᱟᱫᱷᱟ ᱠᱨᱤᱥᱱᱚ, ᱱᱩᱠᱩ ᱦᱚᱸ ᱛᱚ ᱪᱷᱟᱹᱛᱤᱠᱤᱡ᱾ ᱛᱟᱦᱚᱞᱮ ᱥᱟᱨᱱᱟ ᱫᱷᱚᱨᱚᱢ ᱟᱯᱮ ᱯᱮ ᱥᱟᱹᱨᱤ ᱥᱟᱨᱱᱟᱜ ᱠᱟᱱᱟ ᱯᱮ ᱪᱮᱫᱟᱜ? ᱫᱮᱞᱟ ᱥᱮ ᱦᱤᱱᱫᱩ ᱨᱮᱜᱮ ᱵᱚᱞᱚᱱ ᱯᱮ᱾ ᱦᱤᱱᱫᱩ ᱚᱨᱥᱚᱝ ᱞᱟᱹᱭᱮᱫᱼᱟ ᱯᱮ, ᱦᱤᱱᱫᱩ ᱚᱨᱥᱚᱝ ᱵᱟᱵᱚ ᱴᱟᱱᱟᱣᱟ, ᱢᱮᱱᱠᱷᱟᱱ ᱚᱞᱨᱮᱰᱤ ᱢᱟᱯᱮ ᱟᱯᱮ ᱢᱟ ᱛᱚᱞ ᱟᱠᱟᱱᱟ ᱛᱚ᱾ ᱦᱤᱱᱫᱩ ᱨᱮ ᱚᱞᱨᱮᱰᱤ ᱯᱮ ᱛᱚᱞ ᱟᱠᱟᱱᱟ ᱛᱚ᱾ ᱟᱯᱮ ᱢᱟᱛᱚ ᱡᱟᱦᱟᱸᱭ ᱢᱟᱱᱮ ᱪᱷᱟᱲ ᱨᱮᱠᱚ ᱞᱟᱜᱟ ᱵᱟᱭ ᱠᱮᱫ ᱞᱮᱠᱟ ᱰᱟᱝᱨᱤ ᱠᱟᱰᱟ, ᱚᱱᱠᱟ ᱵᱟᱠᱚ ᱵᱟᱭ ᱠᱟᱜ ᱯᱮ᱾ ᱟᱯᱮ ᱛᱮᱯᱮ ᱵᱟᱭ ᱟᱠᱟᱱᱟ᱾ ᱵᱟᱯᱮ ᱵᱩᱡᱷᱟᱹᱣ ᱫᱟᱲᱮᱭᱟᱜ ᱠᱟᱱᱟ᱾ ᱛᱚ ᱢᱟᱹᱡᱷᱤ ᱵᱟᱵᱟ, ᱡᱟᱭᱦᱳᱠ, ᱵᱟᱦᱟ ᱜᱟᱲᱟᱜ ᱳᱯᱤᱱᱤᱭᱚᱱ ᱪᱮᱫ ᱠᱟᱱᱟ? ᱱᱟᱜᱤ ᱥᱚᱨᱮᱱ ᱞᱮᱠᱟᱱ ᱥᱟᱨᱱᱟ ᱫᱷᱚᱨᱚᱢ ᱜᱩᱨᱩ ᱟᱭᱳ, ᱢᱚᱫᱚᱱ ᱦᱮᱢᱵᱨᱚᱢ ᱞᱮᱠᱟᱱ ᱥᱟᱹᱨᱤ ᱫᱷᱚᱨᱚᱢ ᱛᱟᱱᱛᱨᱤᱠ, ᱱᱩᱠᱩ ᱠᱚ ᱥᱟᱯᱳᱨᱴ ᱫᱚᱨᱠᱟᱨ ᱥᱮ ᱱᱩᱠᱩ ᱠᱚ ᱵᱤᱨᱳᱫᱷ ᱫᱚᱨᱠᱟᱨ? ᱡᱟᱦᱟᱸᱭ ᱫᱚ ᱢᱩᱨᱛᱤ ᱯᱩᱡᱟᱹ, ᱡᱟᱦᱟᱸᱭ ᱵᱚᱸᱜᱟ ᱵᱩᱨᱩ ᱟᱯᱱᱟᱨ ᱠᱟᱛᱮᱫ ᱚᱸᱰᱮ ᱵᱩᱨᱩᱫ ᱵᱩᱨᱩᱫ ᱦᱚᱲ ᱠᱚ ᱡᱟᱣᱨᱟᱜ ᱠᱟᱱᱟ, ᱪᱮᱫ ᱵᱚᱱ ᱢᱮᱱᱟ, ᱱᱩᱠᱩ ᱵᱤᱨᱳᱫᱷ ᱫᱚᱨᱠᱟᱨ ᱥᱮ ᱱᱩᱠᱩ ᱥᱟᱯᱳᱨᱴ ᱫᱚᱨᱠᱟᱨ? ᱟᱹᱞᱤᱧ ᱯᱟᱦᱴᱟ ᱠᱷᱚᱱᱟᱜ ᱫᱚ ᱵᱤᱨᱳᱫᱷ ᱜᱮ ᱫᱚᱨᱠᱟᱨ, ᱢᱮᱱᱠᱷᱟᱱ ᱡᱟᱦᱟᱸᱭ ᱥᱟᱨᱱᱟ ᱥᱩᱥᱟᱹᱨᱤᱭᱟᱹ, ᱥᱟᱨᱱᱟ ᱫᱷᱚᱨᱚᱢ ᱥᱩᱥᱟᱹᱨᱤᱭᱟᱹ ᱠᱚ ᱥᱮ ᱫᱩᱞᱟᱹᱲᱤᱭᱟᱹ ᱠᱚ ᱟᱨ ᱥᱟᱹᱨᱤ ᱫᱷᱚᱨᱚᱢ ᱫᱩᱞᱟᱹᱲᱤᱭᱟᱹ ᱠᱚ ᱩᱱᱟᱹᱜ ᱜᱮ ᱡᱩᱫᱤ ᱟᱠᱚ ᱞᱟᱹᱭᱚᱜ ᱟᱠᱚ, "ᱟᱞᱮ ᱫᱚ ᱠᱷᱩᱫ ᱥᱟᱱᱛᱟᱲ ᱠᱟᱱᱟᱞᱮ", ᱩᱱᱠᱩᱣᱟᱜ ᱦᱚᱸᱛᱚ ᱩᱭᱦᱟᱹᱨ ᱵᱷᱟᱵᱽᱱᱟ ᱫᱚᱨᱠᱟᱨ᱾ ᱛᱮᱦᱮᱧ ᱦᱟᱹᱵᱤᱡ ᱠᱚ ᱛᱷᱤᱨ ᱟᱠᱟᱱᱟ ᱪᱤᱠᱟᱹᱛᱮ? ᱞᱟᱹᱭᱚᱜ ᱟᱠᱚ, "ᱟᱞᱮ ᱫᱚ ᱵᱟᱝᱟ, ᱠᱷᱩᱵ ᱥᱩᱥᱟᱹᱨᱤᱭᱟᱹ ᱠᱟᱱᱟᱞᱮ, ᱟᱞᱮ ᱥᱟᱶᱛᱟ ᱨᱮ ᱫᱚᱢᱮ ᱞᱮ ᱠᱟᱹᱢᱤᱭᱮᱫᱼᱟ᱾" ᱦᱚᱸᱜᱼᱚᱭ ᱯᱮ ᱠᱟᱹᱢᱤᱭᱮᱫᱼᱟ ᱵᱟᱝ? ᱱᱚᱣᱟ ᱠᱚᱫᱚ ᱧᱮᱞ ᱡᱚᱝ ᱞᱟᱡᱟᱣ ᱵᱩᱡᱷᱟᱹᱜ ᱠᱟᱱᱟ᱾ ᱥᱟᱶᱛᱟ ᱨᱮ ᱥᱟᱱᱛᱟᱲ ᱦᱚᱲ ᱦᱩᱭ ᱠᱟᱛᱮᱫ ᱥᱟᱱᱛᱟᱲᱟᱜ ᱪᱮᱫ ᱦᱚᱸ ᱵᱟᱝ ᱛᱟᱦᱮᱱ ᱛᱟᱢᱟ, ᱥᱩᱫᱷᱩ ᱢᱟᱱᱮ ᱠᱟᱹᱴᱤᱡ ᱪᱩᱞᱩᱝ ᱥᱮᱨᱢᱟ ᱨᱮ ᱢᱤᱫ ᱥᱮᱨᱢᱟ, 5 ᱥᱮᱨᱢᱟ ᱨᱮ ᱵᱚᱸᱜᱟᱜᱼᱟᱢ, ᱢᱟᱜ ᱢᱚᱬᱮᱜ ᱟᱢ, ᱤᱱᱟᱹ ᱛᱮᱫ ᱜᱮᱛᱟᱢ, ᱤᱱᱟᱹ ᱜᱮᱛᱟᱢ ᱟᱢᱟᱜ ᱥᱮᱱᱴᱤᱢᱮᱱᱴ᱾ ᱟᱫᱚ ᱪᱮᱫ ᱛᱟᱦᱮᱱ ᱠᱟᱱᱟ? ᱪᱮᱫ ᱦᱚᱸ ᱵᱟᱝ ᱛᱟᱦᱮᱱ ᱠᱟᱱᱟ᱾ ᱛᱟᱦᱚᱞᱮ ᱚᱠᱟ ᱞᱟᱡᱟᱣ ᱛᱮ ᱟᱵᱚ ᱛᱮᱦᱮᱧ ᱦᱟᱱᱟ ᱱᱟᱣᱟ ᱵᱚ ᱨᱚᱲᱟ? ᱡᱟᱦᱟᱸᱭ ᱡᱟᱦᱟᱱᱟᱜ ᱠᱚ ᱠᱟᱹᱢᱤᱭᱟ, ᱚᱸᱰᱮ ᱫᱮᱞᱟ ᱥᱮ ᱥᱩᱨ ᱠᱟᱛᱮ ᱫᱩᱲᱩᱵ ᱠᱟᱛᱮ ᱵᱚ ᱨᱚᱯᱚᱲ ᱜᱚᱴᱟᱜᱼᱟ᱾ ᱛᱚᱠᱷᱚᱱ ᱠᱷᱟᱱ ᱜᱮᱛᱚ ᱟᱵᱚᱣᱟᱜ ᱠᱳᱱᱳ ᱠᱚᱱᱴᱨᱳᱵᱷᱟᱨᱥᱤ ᱵᱟᱝ ᱛᱟᱦᱮᱱᱟ, ᱟᱵᱚ ᱵᱷᱤᱛᱨᱤ ᱨᱮᱦᱚᱸ ᱦᱤᱝᱥᱟᱹ ᱥᱩᱭᱟᱹ ᱵᱟᱝ ᱛᱟᱦᱮᱱᱟ᱾ ᱛᱚ ᱥᱟᱱᱟᱢ ᱫᱤᱥᱚᱢ ᱡᱟᱠ ᱨᱮᱱ ᱢᱟᱹᱱᱢᱤ ᱠᱚ, ᱧᱮᱞᱮᱫᱼᱟ ᱵᱚᱱ ᱴᱨᱮᱱᱰᱤᱝ ᱨᱮ ᱡᱟᱦᱟᱸᱭ ᱵᱷᱟᱭᱨᱟᱞ ᱥᱟᱨᱱᱟ ᱫᱷᱚᱨᱚᱢ ᱜᱩᱨᱩ ᱟᱭᱳ ᱱᱟᱜᱤ ᱥᱚᱨᱮᱱ ᱤᱫᱤ ᱠᱟᱛᱮᱫ ᱯᱩᱨᱟᱹ ᱵᱤᱨᱳᱫᱷ ᱫᱚᱨᱠᱟᱨ ᱠᱟᱱᱟ ᱢᱮᱱᱛᱮ ᱠᱟᱛᱷᱟ ᱠᱚ ᱥᱚᱫᱚᱨ ᱠᱮᱜᱼᱟ ᱵᱟᱦᱟ ᱜᱟᱲ ᱨᱮᱱ ᱠᱟᱹᱢᱤᱭᱟᱹ ᱠᱩᱢᱩᱴ ᱠᱚ᱾ ᱪᱮᱫᱟᱜ ᱥᱮ ᱱᱩᱠᱩ ᱯᱨᱟᱠᱨᱤᱛᱤᱠ ᱯᱩᱡᱚᱠ ᱵᱚᱱ ᱞᱟᱹᱭᱚᱜᱼᱟ ᱱᱚᱛᱮ, ᱟᱨ ᱟᱵᱚ ᱢᱩᱨᱛᱤ ᱯᱩᱡᱟᱹ ᱵᱚᱱ ᱟᱯᱱᱟᱨ ᱦᱚᱪᱚᱭᱮᱫ ᱵᱚᱱᱟ ᱠᱚ᱾ ᱛᱚ ᱱᱚᱰᱮ ᱟᱵᱚᱨᱮᱱ ᱵᱟᱦᱟ ᱜᱟᱲ ᱨᱮᱱ ᱢᱟᱨᱟᱝ ᱱᱟᱭᱠᱮ ᱵᱟᱵᱟ ᱢᱮᱱᱟᱭ ᱛᱟᱵᱚᱱᱟ, ᱢᱟᱱᱚᱛᱟᱱ ᱠᱟᱹᱱᱟᱹᱭ ᱠᱤᱥᱠᱩ ᱜᱚᱢᱠᱮ᱾ ᱱᱚᱣᱟ ᱡᱟᱦᱟᱸ ᱵᱟᱨᱭᱟ ᱢᱟᱹᱱᱢᱤᱭᱟᱜ ᱢᱮᱴᱟᱨ ᱤᱫᱤ ᱠᱟᱛᱮᱫ, ᱡᱟᱦᱟᱸᱭ ᱱᱟᱜᱤ ᱥᱚᱨᱮᱱ ᱟᱨ ᱢᱚᱫᱚᱱ ᱦᱮᱢᱵᱨᱚᱢ ᱤᱫᱤ ᱠᱟᱛᱮᱫ ᱪᱮᱫ ᱞᱮᱠᱟᱱ ᱠᱟᱛᱷᱟᱭ ᱫᱚᱦᱚᱭ ᱛᱟᱵᱚᱱᱟ? ᱦᱮᱸ, ᱡᱚᱦᱟᱨ ᱜᱮ ᱫᱤᱥᱚᱢ ᱦᱚᱲ ᱠᱚ᱾ ᱟᱨ ᱛᱮᱦᱮᱧᱟᱜ ᱦᱚᱸ ᱵᱚᱱ ᱧᱮᱞ ᱟᱠᱟᱫ ᱜᱮᱭᱟ ᱢᱤᱫᱴᱟᱝ ᱥᱚᱜ ᱥᱮᱴᱮᱡ, ᱪᱮᱫ ᱦᱟᱸᱜ, ᱥᱟᱶᱛᱟ ᱥᱟᱸᱫᱮᱥ᱾ ᱟᱨ ᱥᱟᱶᱛᱟ ᱥᱟᱸᱫᱮᱥ ᱚᱸᱰᱮ ᱦᱚᱸ ᱯᱚᱱᱭᱟ ᱜᱚᱢᱠᱮ ᱠᱚ ᱥᱚᱜ ᱥᱮᱴᱮᱡ ᱟᱠᱟᱫᱼᱟ᱾ ᱩᱱᱠᱩ ᱫᱚ ᱦᱟᱸᱜ ᱯᱟᱞᱮᱫ ᱥᱟᱨᱱᱟ ᱫᱷᱚᱨᱚᱢ ᱚᱱᱟ ᱠᱚ ᱥᱟᱯᱳᱨᱴᱮᱜᱼᱟ᱾ ᱟᱫᱚ ᱱᱤᱛᱚᱜ ᱦᱟᱸᱜ ᱵᱟᱦᱟ ᱜᱟᱲ ᱨᱮᱱᱟᱜ ᱡᱟᱦᱟᱸ ᱵᱷᱤᱰᱤᱭᱳ, ᱡᱟᱭᱦᱳᱠ, ᱚᱱᱟ ᱦᱚᱸ ᱧᱮᱞᱚᱜ ᱠᱟᱱᱟ ᱦᱟᱸᱜ, ᱛᱮᱦᱮᱧ ᱚᱱᱟ ᱠᱚ ᱛᱩᱞᱟᱹ ᱡᱚᱠᱷᱟ ᱟᱠᱟᱫᱼᱟ ᱡᱮ ᱨᱩᱢ ᱵᱚᱸᱜᱟ ᱥᱟᱞᱟᱜ ᱫᱚ ᱨᱚᱯᱚᱲ ᱵᱟᱝ ᱜᱟᱱᱚᱜᱼᱟ᱾ ᱢᱮᱱᱠᱷᱟᱱ ᱡᱚᱠᱷᱚᱱ ᱥᱟᱨᱱᱟ ᱫᱷᱚᱨᱚᱢ ᱜᱩᱨᱩ ᱟᱭᱳ ᱡᱟᱦᱟᱸ ᱱᱟᱜᱤ ᱥᱚᱨᱮᱱ, ᱚᱱᱟ ᱦᱤᱡᱲᱟᱹ ᱞᱮᱠᱟ ᱛᱷᱟᱭᱚ ᱠᱟᱛᱮ ᱦᱟᱸᱜ ᱨᱩᱢ ᱦᱚᱪᱚᱭᱮᱫ ᱠᱚᱣᱟᱭ ᱠᱩᱲᱤ ᱦᱚᱯᱚᱱ ᱠᱚ, ᱱᱚᱣᱟ ᱪᱮᱫ ᱵᱟᱠᱚ ᱛᱩᱞᱟᱹ ᱡᱚᱠᱷᱟᱭᱮᱫᱼᱟ? ᱚᱸᱰᱮ ᱱᱟᱜᱤ ᱥᱚᱨᱮᱱ ᱰᱟᱭᱨᱮᱠᱴ ᱡᱟᱦᱟᱸ ᱛᱤᱨᱥᱩᱞ ᱵᱤᱫ ᱟᱠᱟᱱᱟ, ᱛᱤᱨᱥᱩᱞ ᱜᱟᱰᱟᱣ ᱟᱠᱟᱱᱟ, ᱚᱱᱟ ᱛᱤᱨᱥᱩᱞ ᱫᱚ ᱚᱠᱚᱭᱟᱜ ᱠᱟᱱᱟ? ᱩᱱᱠᱩ ᱜᱚᱢᱠᱮ ᱠᱚᱧ ᱞᱟᱹᱭ ᱟᱠᱚᱣᱟ, ᱥᱮ ᱚᱸᱰᱮ ᱫᱚ ᱥᱟᱨᱱᱟ ᱫᱷᱚᱨᱚᱢ ᱢᱮᱥᱟᱜ ᱠᱟᱱ ᱠᱷᱟᱹᱛᱤᱨ ᱡᱟᱦᱟᱸ ᱜᱩᱨᱩ ᱟᱭᱳ, ᱥᱟᱨᱱᱟ ᱫᱷᱚᱨᱚᱢ ᱢᱮᱥᱟᱜ ᱠᱟᱱ ᱠᱷᱟᱹᱛᱤᱨ ᱚᱸᱰᱮ ᱫᱚ ᱪᱩᱯᱪᱟᱯ ᱯᱮ ᱛᱷᱤᱨ ᱠᱟᱱᱟ, ᱢᱚᱪᱟ ᱠᱚ ᱨᱚᱜ ᱟᱠᱟᱫ ᱛᱟᱯᱮᱭᱟ᱾ ᱪᱮᱫᱟᱜ ᱚᱸᱰᱮ ᱫᱚ ᱵᱟᱯᱮ ᱛᱩᱞᱟᱹ ᱡᱚᱠᱷᱟᱭᱮᱫᱼᱟ? ᱥᱮ ᱩᱱᱠᱩ ᱡᱟᱦᱟᱸ ᱚᱸᱰᱮ ᱱᱟᱜᱤ, ᱡᱟᱦᱟᱸᱭ ᱥᱟᱨᱱᱟ ᱫᱷᱚᱨᱚᱢ ᱜᱩᱨᱩ ᱟᱭᱳ, ᱡᱟᱦᱟᱸ ᱱᱟᱜᱤ, ᱩᱱᱤ ᱵᱩᱲᱦᱤ, ᱩᱱᱤ ᱡᱟᱦᱟᱸᱭ ᱧᱩᱢᱮᱫ ᱠᱚᱣᱟᱭ, ᱵᱚᱞᱚ ᱦᱚᱨᱤ, ᱵᱚᱞᱚ ᱦᱚᱨᱤ, ᱥᱤᱵ ᱯᱟᱨᱵᱚᱛᱤ, ᱦᱚᱱᱩᱢᱟᱱ, ᱨᱟᱢᱟᱜ ᱫᱟᱲᱮᱭ ᱧᱟᱢ ᱟᱠᱟᱫᱼᱟ ᱦᱟᱸᱜ, ᱚᱱᱠᱟᱱ ᱵᱚᱸᱜᱟ ᱯᱮ ᱥᱮᱵᱟᱭᱮᱫ ᱠᱚ ᱠᱷᱟᱹᱛᱤᱨ ᱜᱮ ᱦᱟᱸᱜ ᱛᱮᱦᱮᱧ ᱪᱩᱯᱪᱟᱯ ᱯᱮ ᱫᱩᱲᱩᱵ ᱟᱠᱟᱱᱟ᱾ ᱪᱮᱫᱟᱜ ᱵᱟᱯᱮ ᱛᱩᱞᱟᱹ ᱡᱚᱠᱷᱟᱭᱟ ᱚᱱᱟ ᱫᱚ? ᱛᱮᱦᱮᱧ ᱵᱟᱦᱟ ᱜᱟᱲ ᱱᱚᱰᱮ ᱵᱚᱸᱜᱟ ᱵᱩᱨᱩ ᱠᱚ ᱟᱬᱜᱚ ᱟᱠᱟᱱᱟ, ᱟᱬᱜᱚ ᱠᱟᱛᱮ ᱪᱮᱫ ᱠᱚ ᱞᱟᱹᱭ ᱟᱠᱟᱫ ᱚᱱᱟ ᱵᱤᱪᱟᱹᱨᱟᱵᱚᱱ᱾ ᱡᱩᱫᱤ ᱥᱟᱹᱨᱤᱜᱮ ᱵᱟᱹᱲᱤᱡᱟᱜ ᱠᱚ ᱨᱚᱲ ᱟᱠᱟᱫ, ᱫᱮᱞᱟ ᱫᱤᱥᱚᱢ ᱢᱟᱹᱱᱢᱤ ᱦᱮᱡ ᱠᱟᱛᱮ ᱵᱚᱱ ᱵᱤᱪᱟᱹᱨᱮᱭᱟ᱾ ᱪᱮᱫᱟᱜ ᱚᱸᱰᱮ ᱵᱚᱸᱜᱟ ᱵᱩᱨᱩ, ᱚᱱᱠᱟᱱ ᱵᱚᱸᱜᱟ ᱵᱩᱨᱩ ᱠᱚ ᱟᱬᱜᱚᱭᱮᱱ ᱛᱮ ᱪᱮᱫᱟᱜ ᱱᱚᱝᱠᱟᱱ ᱠᱟᱛᱷᱟ ᱠᱚ ᱨᱚᱲ ᱠᱮᱜᱼᱟ? ᱪᱮᱫᱟᱜ ᱫᱤᱥᱚᱢ ᱢᱟᱹᱱᱢᱤ ᱫᱩᱲᱩᱵ ᱠᱚ ᱞᱟᱹᱭ ᱟᱠᱚ ᱠᱟᱱᱟ? ᱪᱮᱫᱟᱜ ᱜᱩᱨᱩ ᱠᱚᱣᱟᱜ ᱛᱟᱭᱚᱢ ᱨᱮ ᱛᱮᱦᱮᱧ ᱢᱟᱹᱱᱢᱤ ᱠᱚ ᱜᱩᱭᱩᱨ ᱜᱩᱭᱩᱨᱚᱜ ᱠᱟᱱᱟ? ᱟᱫᱚ ᱜᱩᱨᱩ ᱠᱚᱠᱚ ᱫᱩᱲᱩᱵ ᱞᱮᱱᱠᱷᱟᱱ ᱜᱮ ᱚᱱᱟ ᱜᱩᱭᱩᱨ ᱜᱩᱭᱩᱨ ᱡᱷᱚᱛᱚ ᱢᱟᱹᱱᱢᱤ ᱠᱚ ᱫᱩᱲᱩᱵ ᱢᱤᱫ ᱪᱟᱵᱟᱜᱼᱟ᱾ ᱛᱮᱦᱮᱧ ᱥᱟᱹᱨᱤ ᱡᱩᱫᱤ ᱱᱚᱰᱮ ᱵᱚᱸᱜᱟ ᱵᱩᱨᱩ ᱱᱚᱣᱟ ᱵᱟᱹᱲᱤᱡ ᱠᱚ ᱨᱚᱲ ᱟᱠᱟᱜᱼᱟ, ᱛᱟᱦᱚᱞᱮ ᱫᱮᱥ ᱱᱚᱰᱮ ᱦᱮᱡ ᱠᱟᱛᱮ ᱱᱚᱰᱮ ᱵᱚᱱ ᱵᱤᱨᱳᱫᱷ ᱠᱚᱢᱟ᱾ ᱱᱚᱣᱟ ᱠᱤ ᱵᱟᱹᱲᱤᱡ ᱠᱚ ᱨᱚᱲ ᱟᱠᱟᱜᱼᱟ? ᱫᱤᱥᱚᱢ ᱦᱚᱲ ᱢᱟ ᱟᱯᱮ ᱜᱮ ᱵᱤᱪᱟᱹᱨ ᱛᱟᱵᱚᱱ ᱯᱮ᱾ ᱢᱮᱱᱠᱷᱟᱱ ᱡᱟᱦᱟᱸ ᱥᱟᱨᱱᱟ ᱫᱷᱚᱨᱚᱢ ᱜᱩᱨᱩ ᱟᱭᱳ, ᱡᱟᱦᱟᱸᱭ ᱞᱟᱹᱭᱚᱜ ᱠᱟᱱᱟ ᱱᱟᱜᱤ ᱥᱚᱨᱮᱱ, ᱚᱸᱰᱮ ᱦᱟᱸᱜ ᱡᱟᱦᱟᱸᱭ ᱨᱩᱢ ᱦᱚᱪᱚ ᱟᱠᱟᱫ ᱠᱚᱣᱟ ᱠᱩᱲᱤ ᱦᱚᱯᱚᱱ, ᱱᱚᱣᱟ ᱠᱩᱲᱤ ᱦᱚᱯᱚᱱ ᱡᱟᱦᱟᱸ ᱨᱩᱢ ᱠᱟᱱᱟ, ᱛᱨᱤᱥᱩᱞ ᱜᱟᱲᱟᱣ ᱢᱮᱱᱟᱜᱼᱟ, ᱥᱤᱸᱫᱩᱨ ᱠᱚ ᱜᱟᱥᱟᱣᱟᱜ ᱠᱟᱱᱟ, ᱟᱨ ᱜᱚᱴᱟ ᱜᱮ ᱮᱠᱫᱚᱢ ᱚᱢᱵᱟ ᱮᱠᱲᱩᱢᱟ ᱛᱮᱠᱚ ᱨᱩᱢᱩᱜ ᱠᱟᱱᱟ᱾ ᱱᱚᱜᱼᱚᱭ ᱡᱮ ᱱᱚᱰᱮ, ᱱᱚᱜᱼᱚᱭ ᱡᱮ ᱥᱟᱶᱛᱟ ᱛᱟᱞᱟᱨᱮ ᱱᱚᱜᱼᱚᱭ ᱡᱮ ᱢᱤᱫᱴᱟᱝ ᱢᱮᱥᱮᱡᱽ ᱪᱟᱞᱟᱜ ᱠᱟᱱᱟ, ᱱᱚᱣᱟ ᱠᱤ ᱥᱟᱹᱨᱤᱜᱮ ᱵᱷᱟᱜᱮ ᱢᱮᱥᱮᱡᱽ ᱠᱟᱱᱟ? ᱛᱮᱦᱮᱧ ᱱᱚᱣᱟ ᱧᱮᱞᱛᱮ ᱥᱟᱨᱱᱟ ᱫᱷᱚᱨᱚᱢ ᱡᱟᱦᱟᱸ ᱫᱚᱞ ᱫᱩᱞᱟᱹᱲᱤᱭᱟᱹ ᱠᱚ ᱪᱮᱫᱟᱜ ᱪᱩᱯᱪᱟᱯ ᱵᱚᱱ ᱛᱷᱤᱨ ᱟᱠᱟᱱᱟ? ᱟᱨᱦᱚᱸ ᱛᱮᱦᱮᱧ ᱚᱸᱰᱮ ᱵᱩᱨᱩᱫ ᱵᱩᱨᱩᱫ ᱢᱟᱹᱱᱢᱤ ᱵᱚᱱ ᱪᱟᱞᱟᱜ ᱠᱟᱱᱟ ᱜᱟᱹᱰᱤ ᱠᱚ ᱵᱷᱟᱲᱟ ᱠᱟᱛᱮ᱾ ᱡᱟᱦᱟᱸᱭ ᱯᱟᱨᱜᱟᱱᱟ ᱠᱚ, ᱡᱟᱦᱟᱸᱭ ᱥᱩᱥᱟᱹᱨᱤᱭᱟᱹ ᱠᱚ, ᱡᱟᱦᱟᱸᱭ ᱱᱟᱭᱠᱮ ᱠᱚ, ᱡᱟᱦᱟᱸᱭ ᱱᱟᱭᱠᱮ ᱢᱟᱹᱡᱷᱤ ᱠᱚ, ᱛᱮᱦᱮᱧ ᱪᱮᱫᱟᱜ ᱵᱚᱱ ᱛᱷᱤᱨ ᱟᱠᱟᱱᱟ ᱱᱤᱛ ᱫᱷᱟᱹᱨᱤᱡ? ᱛᱮᱦᱮᱧ ᱜᱩᱥᱴᱤ ᱱᱟᱭᱠᱮ, ᱥᱩᱥᱴᱤ ᱱᱟᱭᱠᱮ ᱩᱱᱟᱹᱜ ᱜᱟᱱ ᱫᱚᱠᱚ ᱯᱮᱨᱮᱡ ᱟᱠᱟᱱᱟ᱾ ᱥᱮ ᱟᱵᱚ ᱦᱚᱸ ᱚᱱᱠᱟᱱ ᱵᱚᱸᱜᱟ ᱜᱮᱵᱚᱱ ᱫᱮᱵᱟ ᱥᱮᱵᱟ ᱠᱟᱱᱟ, ᱜᱷᱟᱨᱚᱸᱡᱽ ᱨᱮᱵᱚᱱ ᱱᱚᱢᱚ ᱱᱚᱢᱚ ᱟᱠᱚ ᱠᱟᱱᱟ, ᱛᱮᱦᱮᱧ ᱚᱱᱟᱛᱮ ᱪᱩᱯᱪᱟᱯ ᱛᱷᱤᱨ ᱢᱮᱱᱟᱜ ᱵᱚᱱᱟ? ᱥᱮ ᱥᱟᱹᱨᱤ ᱫᱷᱚᱨᱚᱢ ᱡᱟᱦᱟᱸᱭ ᱛᱟᱱᱛᱨᱤᱠ, ᱡᱟᱦᱟᱸ ᱢᱚᱫᱚᱱ ᱦᱮᱢᱵᱨᱚᱢ, ᱩᱱᱤ ᱦᱚᱸ ᱡᱟᱦᱟᱸ ᱠᱟᱢᱟᱠᱠᱷᱟ ᱠᱚ, ᱡᱟᱦᱟᱸ ᱫᱤᱠᱩ ᱵᱚᱸᱜᱟ ᱵᱩᱨᱩ ᱠᱚ ᱧᱩᱢᱮᱫ ᱠᱚᱣᱟᱭ, ᱛᱮᱦᱮᱧ ᱥᱟᱹᱨᱤ ᱫᱷᱚᱨᱚᱢ ᱫᱩᱞᱟᱹᱲᱤᱭᱟᱹ ᱠᱚ ᱚᱠᱟᱭᱮᱱᱟ ᱠᱚ? ᱪᱮᱫᱟᱜ ᱵᱟᱵᱚᱱ ᱨᱚᱲᱮᱫᱼᱟ ᱩᱱᱤ ᱪᱮᱛᱟᱱ ᱨᱮ? ᱛᱮᱦᱮᱧ ᱱᱚᱜᱼᱚ ᱱᱚᱣᱟ ᱠᱚᱫᱚ ᱵᱟᱹᱲᱤᱡ ᱢᱮᱥᱮᱡᱽ ᱠᱟᱱᱟ᱾ ᱱᱚᱜᱼᱚ ᱱᱚᱣᱟ ᱜᱮ ᱟᱸᱫᱷᱟ ᱯᱟᱹᱛᱭᱟᱹᱣ, ᱱᱚᱜᱼᱚ ᱱᱚᱣᱟ ᱠᱷᱚᱱᱟᱜ ᱜᱮ ᱥᱟᱦᱟᱜ ᱞᱮ ᱞᱟᱹᱭᱮᱫᱼᱟ᱾ ᱛᱮᱦᱮᱧ ᱱᱚᱣᱟ ᱢᱩᱪᱟᱹᱫ ᱨᱮ ᱟᱨ ᱢᱤᱫ ᱫᱷᱟᱣ ᱞᱤᱧ ᱞᱟᱹᱭᱮᱫᱼᱟ, ᱫᱤᱥᱚᱢ ᱢᱟᱹᱱᱢᱤ ᱠᱚ, ᱛᱮᱦᱮᱧ ᱱᱚᱜᱼᱚ ᱱᱚᱣᱟ ᱠᱚ, ᱱᱚᱣᱟ ᱠᱷᱟᱹᱛᱤᱨ ᱜᱮ ᱛᱮᱦᱮᱧ ᱥᱟᱶᱛᱟ ᱥᱚᱢᱟᱡᱽ ᱫᱚ ᱵᱟᱹᱲᱤᱡᱚᱜ ᱠᱟᱱᱟ᱾ ᱛᱮᱦᱮᱧ ᱡᱚᱠᱷᱚᱱ ᱜᱮ ᱚᱱᱟ ᱛᱨᱤᱥᱩᱞᱮᱢ ᱜᱟᱰᱟᱣᱟ, ᱛᱨᱤᱥᱩᱞ ᱡᱷᱚᱛᱚ ᱜᱮᱵᱚᱱ ᱵᱟᱲᱟᱭᱟ, ᱛᱨᱤᱥᱩᱞ ᱫᱚ ᱚᱠᱚᱭᱟᱜ ᱥᱟᱯᱟᱵ ᱠᱟᱱᱟ? ᱦᱤᱱᱫᱩ ᱵᱚᱸᱜᱟᱣᱟᱜ ᱥᱟᱯᱟᱵ ᱠᱟᱱᱟ᱾ ᱛᱮᱦᱮᱧ ᱚᱸᱰᱮ ᱫᱚ ᱦᱟᱸᱜ ᱱᱤᱛ ᱦᱚᱸ ᱪᱩᱯᱪᱟᱯ ᱢᱮᱱᱟᱜ ᱵᱚᱱᱟ, ᱢᱟᱹᱱᱢᱤ ᱵᱩᱨᱩᱫ ᱵᱩᱨᱩᱫ ᱯᱮ ᱪᱟᱞᱟᱜ ᱠᱟᱱᱟ ᱩᱠᱩ ᱪᱩᱠᱩ ᱛᱮ, ᱯᱟᱪᱮᱫ ᱩᱱᱠᱩ ᱵᱚᱸᱜᱟ ᱵᱚᱱ ᱥᱮᱵᱟᱭᱮᱫ ᱠᱚᱣᱟ᱾ ᱛᱮᱦᱮᱧ ᱡᱚᱠᱷᱚᱱ ᱜᱮ ᱵᱟᱦᱟ ᱜᱟᱲ ᱨᱮ ᱟᱸᱜᱼᱥᱟᱨ ᱠᱟᱹᱯᱤ ᱥᱟᱵ ᱠᱟᱛᱮ ᱵᱚᱸᱜᱟ ᱵᱩᱨᱩ ᱠᱚ ᱟᱬᱜᱚᱱ ᱠᱟᱱᱟ, ᱡᱩᱢᱤᱫᱚᱜ ᱠᱚ ᱞᱟᱹᱭᱮᱜᱼᱟ, ᱛᱚᱠᱷᱚᱱ ᱫᱚ ᱦᱟᱸᱜ ᱵᱚᱱ ᱠᱚᱢᱯᱮᱭᱟᱨᱮᱜᱼᱟ ᱦᱟᱸᱜ᱾ ᱠᱟᱹᱯᱤ ᱥᱴᱟᱭᱤᱞᱚᱜ ᱠᱟᱱᱟ, ᱠᱟᱹᱯᱤ ᱪᱤᱠᱟᱹᱜ ᱠᱟᱱᱟ ᱦᱟᱸᱜ᱾ ᱢᱮᱱᱠᱷᱟᱱ ᱪᱮᱫ ᱠᱷᱟᱹᱛᱤᱨ ᱪᱤᱠᱟᱹ ᱠᱟᱱᱟ, ᱠᱩᱠᱞᱤ ᱫᱚ ᱫᱮᱞᱟ ᱵᱚᱱ ᱫᱚᱦᱚᱭᱟ, ᱨᱚᱯᱚᱲ ᱵᱚᱱ ᱫᱮᱞᱟ ᱥᱮ᱾ ᱵᱟᱦᱟ ᱜᱟᱲ ᱢᱟ ᱥᱚᱵ ᱥᱚᱢᱚᱭ ᱥᱤᱞᱯᱤᱧ ᱡᱷᱤᱡ ᱟᱠᱟᱫᱼᱟᱭ, ᱫᱤᱥᱚᱢ ᱢᱟᱹᱱᱢᱤ ᱱᱮᱣᱛᱟᱭᱮᱫ ᱠᱚᱣᱟᱭ, ᱯᱨᱚᱛᱛᱮᱠᱴᱤ ᱵᱚᱸᱜᱟ ᱨᱮ ᱥᱳᱥᱟᱞ ᱢᱤᱰᱤᱭᱟ ᱨᱮ ᱟᱲᱟᱜ ᱮᱫᱟᱭ, ᱱᱮᱣᱛᱟᱭᱮᱫ ᱠᱚᱣᱟᱭ, ᱱᱮᱣᱛᱟ ᱜᱤᱨᱟᱹᱭ ᱪᱟᱞᱮᱜᱼᱟ᱾ ᱛᱚ ᱚᱱᱠᱟᱜᱮ ᱫᱤᱥᱚᱢ ᱡᱟᱠᱟᱛ ᱡᱟᱦᱟᱸ ᱛᱤᱱᱟᱹᱜ ᱥᱟᱱᱛᱟᱲ ᱢᱟᱹᱱᱢᱤ ᱵᱩᱜᱤ ᱵᱟᱹᱲᱤᱡ ᱵᱟᱨᱭᱟ ᱫᱤᱠ ᱟᱯᱮ ᱴᱷᱮᱱ ᱜᱮ ᱥᱚᱫᱚᱨ ᱟᱠᱟᱱᱟ᱾ ᱢᱤᱫᱴᱟᱝ ᱵᱷᱟᱜᱮ ᱡᱟᱦᱟᱸ ᱨᱩᱢ ᱠᱟᱱᱟ ᱚᱱᱟ ᱦᱚᱸ, ᱟᱨ ᱡᱟᱦᱟᱸ ᱵᱟᱹᱲᱤᱡ ᱠᱚ ᱨᱩᱢᱩᱜ ᱠᱟᱱᱟ ᱚᱱᱟ ᱦᱚᱸ᱾ ᱛᱮᱦᱮᱧ ᱚᱱᱟ ᱡᱟᱦᱟᱸ ᱵᱟᱹᱲᱤᱡ ᱡᱚᱢ ᱧᱩ, ᱧᱩ ᱵᱷᱩᱛᱲᱟᱹᱝ ᱠᱟᱛᱮ ᱥᱮ ᱚᱸᱰᱮ ᱡᱟᱦᱟᱸ ᱠᱩᱲᱤ ᱦᱚᱯᱚᱱ ᱠᱚ ᱨᱩᱢᱩᱜ ᱠᱟᱱᱟ, ᱚᱱᱟ ᱫᱚ ᱟᱵᱚ ᱥᱟᱶᱛᱟ ᱨᱮᱱᱟᱜ ᱫᱚ ᱵᱟᱝ ᱠᱟᱱᱟ᱾ ᱥᱮ ᱡᱟᱦᱟᱸ ᱛᱨᱤᱥᱩᱞ ᱜᱟᱲᱟᱣ ᱟᱠᱟᱱᱟ, ᱚᱱᱟ ᱟᱵᱚ ᱥᱟᱶᱛᱟ ᱨᱮᱱᱟᱜ ᱵᱟᱝ ᱠᱟᱱᱟ᱾ ᱚᱸᱰᱮ ᱵᱤᱨᱳᱫᱷ ᱡᱷᱚᱛᱚ ᱦᱚᱲᱛᱮ ᱞᱟᱹᱠᱛᱤ ᱠᱟᱱ ᱛᱟᱵᱚᱱᱟ᱾ ᱫᱤᱥᱚᱢ ᱢᱟᱹᱱᱢᱤ, ᱱᱚᱣᱟ ᱜᱤᱧ ᱞᱟᱹᱭ ᱟᱵᱚᱱᱟ, ᱚᱱᱠᱟᱱᱟᱜ ᱟᱞᱚᱣᱟ ᱛᱟᱵᱚᱱᱟ᱾ ᱛᱮᱦᱮᱧ ᱡᱟᱦᱟᱸ ᱚᱱᱫᱷᱚ ᱵᱤᱥᱥᱟᱹᱥ, ᱡᱟᱦᱟᱸ ᱵᱟᱹᱲᱤᱡ, ᱚᱱᱟ ᱜᱮ ᱠᱟᱱᱟ᱾ ᱡᱟᱦᱟᱸᱛᱮ ᱛᱮᱦᱮᱧ ᱡᱩᱫᱤ ᱩᱱᱤ ᱡᱟᱦᱟᱸᱭ ᱱᱟᱜᱤ ᱵᱩᱲᱦᱤ ᱡᱟᱦᱟᱸᱭ ᱧᱩᱢ ᱠᱮᱫ ᱠᱚᱣᱟᱭ, ᱦᱩᱨᱤ ᱵᱚᱞᱚ, ᱦᱩᱨᱤ ᱵᱚᱞᱚ, ᱥᱤᱵ ᱯᱟᱨᱵᱚᱛᱤ ᱥᱮ ᱢᱚᱱᱥᱟ ᱠᱟᱹᱞᱤ ᱥᱮ ᱠᱟᱢᱟᱠᱠᱷᱟ, ᱡᱟᱦᱟᱸᱭ ᱥᱟᱹᱨᱤ ᱫᱷᱚᱨᱚᱢ ᱛᱟᱱᱛᱨᱤᱠ ᱡᱟᱦᱟᱸᱭ ᱨᱩᱢᱮᱫ ᱠᱚᱣᱟᱭ, ᱛᱮᱦᱮᱧ ᱩᱱᱠᱩ ᱵᱚᱸᱜᱟ ᱡᱩᱫᱤ ᱟᱵᱚ ᱵᱚᱱ ᱥᱮᱵᱟ ᱠᱚᱣᱟ, ᱥᱟᱱᱛᱟᱲ ᱥᱚᱢᱟᱡᱽ ᱨᱮ ᱠᱷᱟᱛᱨᱟ ᱢᱮᱱᱟᱜᱼᱟ, ᱵᱟᱹᱲᱤᱡᱚᱜ ᱜᱮᱭᱟ᱾ ᱠᱟᱨᱚᱱ ᱩᱱᱠᱩ ᱵᱚᱸᱜᱟ ᱵᱩᱨᱩ ᱟᱢ ᱡᱚᱠᱷᱚᱱᱮᱢ ᱥᱮᱵᱟᱭᱮᱭᱟ, ᱦᱤᱱᱫᱩ ᱟᱹᱨᱤᱪᱟᱹᱞᱤ, ᱦᱤᱱᱫᱩ ᱵᱚᱸᱜᱟᱢ ᱫᱮᱵᱟ ᱥᱮᱵᱟ ᱠᱚᱣᱟ᱾ ᱚᱱᱟ ᱠᱷᱟᱹᱛᱤᱨ ᱫᱮᱞᱟ ᱚᱱᱟ ᱠᱷᱚᱱᱟᱜ ᱥᱟᱦᱟ ᱨᱮᱵᱚ ᱛᱟᱦᱮᱱ ᱢᱟ᱾ ᱟᱵᱚᱨᱮᱱ ᱡᱟᱦᱟᱸᱭ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ, ᱩᱱᱠᱩ ᱵᱚᱱ ᱫᱮᱵᱟ ᱥᱮᱵᱟ ᱠᱚᱢᱟ᱾ ᱟᱨ ᱡᱟᱦᱟᱸ ᱟᱸᱫᱷᱟ ᱯᱟᱹᱛᱭᱟᱹᱣ, ᱟᱸᱫᱷᱟ ᱯᱟᱹᱛᱭᱟᱹᱣ ᱚᱱᱟ ᱫᱚᱵᱚᱱ ᱥᱟᱦᱟᱭᱟ᱾ ᱟᱞᱮ ᱦᱚᱸ ᱱᱚᱰᱮ ᱠᱷᱚᱱᱟᱜ ᱞᱮ ᱞᱟᱹᱭᱮᱜᱼᱟ, ᱡᱟᱦᱟᱸ ᱵᱟᱹᱲᱤᱡ ᱨᱩᱢᱩᱜ ᱚᱱᱟ ᱦᱚᱸᱵᱚᱱ ᱵᱟᱹᱜᱤᱭᱟ, ᱵᱩᱞᱩᱜ ᱡᱟᱦᱟᱸ ᱚᱱᱟ ᱦᱚᱸᱵᱚᱱ ᱵᱟᱹᱜᱤᱭᱟ, ᱡᱟᱦᱟᱸ ᱟᱹᱛᱷᱟᱹᱲᱤ ᱡᱟᱦᱟᱸ ᱯᱟᱹᱣᱨᱟᱹ ᱦᱟᱺᱰᱤ ᱧᱩ᱾ ᱢᱮᱱᱠᱷᱟᱱ ᱵᱷᱟᱜᱮ ᱨᱩᱢᱩᱜ, ᱵᱷᱟᱜᱮ ᱵᱚᱸᱜᱟ ᱫᱮᱵᱟ ᱥᱮᱵᱟ, ᱟᱵᱚ ᱥᱟᱱᱛᱟᱲ ᱵᱚᱸᱜᱟ ᱵᱩᱨᱩ ᱩᱱᱠᱩ ᱫᱚᱵᱚᱱ ᱥᱮᱵᱟ ᱠᱚᱣᱟ᱾ ᱥᱮ ᱡᱟᱦᱟᱸ ᱟᱵᱚ ᱥᱟᱶᱛᱟ ᱨᱮ ᱥᱮᱫᱟᱭ ᱠᱷᱚᱱᱟᱜ ᱦᱮᱡ ᱟᱹᱜᱩ ᱟᱠᱟᱱᱟ, ᱡᱟᱦᱟᱸ ᱵᱷᱟᱜᱮ ᱫᱤᱠ, ᱵᱷᱟᱜᱮ ᱵᱚᱸᱜᱟ ᱫᱮᱵᱟ ᱥᱮᱵᱟ, ᱚᱱᱟ ᱫᱚᱵᱚᱱ ᱢᱟᱱᱟᱣ ᱢᱟ᱾ ᱟᱨ ᱚᱱᱟ ᱥᱟᱶᱛᱮ ᱢᱩᱪᱟᱹᱫ ᱨᱮ ᱱᱚᱣᱟ ᱜᱮᱞᱤᱧ ᱞᱟᱹᱭᱟ, ᱥᱟᱭᱮᱱᱥ ᱫᱚ ᱛᱟᱦᱮᱸ ᱦᱚᱪᱚᱣᱟᱱ, ᱡᱟᱦᱟᱸ ᱵᱤᱜᱽᱜᱟᱱ ᱠᱟᱱᱟ, ᱡᱟᱦᱟᱸ ᱥᱟᱭᱮᱱᱥ ᱠᱟᱱᱟ, ᱚᱱᱟ ᱟᱭᱟᱜ ᱡᱟᱭᱜᱟ ᱨᱮ ᱟᱡ ᱛᱟᱦᱮᱸ ᱦᱚᱪᱚᱣᱟᱱ᱾ ᱢᱮᱱᱠᱷᱟᱱ ᱡᱟᱦᱟᱸ ᱵᱚᱸᱜᱟ ᱠᱟᱱᱟ, ᱡᱟᱦᱟᱸ ᱵᱚᱸᱜᱟ ᱵᱩᱨᱩ ᱠᱟᱱᱟ ᱠᱚ, ᱚᱱᱟ ᱡᱟᱭᱜᱟ ᱨᱮ ᱚᱱᱟ ᱦᱚᱸ ᱛᱟᱦᱮᱸ ᱦᱚᱪᱚᱣᱟᱱ᱾ ᱛᱮᱦᱮᱧ ᱠᱤᱪᱷᱩ ᱠᱤᱪᱷᱩ ᱵᱳᱭᱜᱟᱱᱤᱠ ᱥᱮ ᱥᱟᱭᱮᱱᱥ ᱡᱟᱦᱟᱸᱭ ᱠᱚ ᱚᱰᱚᱠ ᱠᱟᱱ, ᱛᱮᱦᱮᱧ ᱥᱟᱱᱛᱟᱲ ᱥᱚᱢᱟᱡᱽ ᱪᱮᱛᱟᱱ ᱨᱮ, ᱥᱟᱱᱛᱟᱲ ᱵᱚᱸᱜᱟ ᱵᱩᱨᱩ ᱪᱮᱛᱟᱱ ᱨᱮ ᱯᱟᱹᱛᱭᱟᱹᱣ ᱤᱫᱤ ᱠᱟᱛᱮ ᱪᱷᱤᱱᱤᱢᱤᱱᱤ ᱟᱞᱚᱢ ᱮᱱᱮᱡᱼᱟ᱾ ᱟᱸᱫᱷᱟ ᱯᱟᱹᱛᱭᱟᱹᱣ ᱥᱟᱦᱟᱭ ᱢᱮ, ᱢᱮᱱᱠᱷᱟᱱ ᱡᱟᱦᱟᱸ ᱵᱚᱸᱜᱟ ᱯᱟᱹᱛᱭᱟᱹᱣ ᱥᱮ ᱟᱛᱢᱚ ᱵᱤᱥᱥᱟᱹᱥ, ᱚᱱᱟ ᱥᱟᱦᱟ ᱟᱞᱚᱢ ᱪᱟᱞᱟᱜᱼᱟ᱾ ᱥᱮᱫᱟᱭ ᱤᱝᱨᱮᱡᱽ ᱥᱟᱞᱟᱜ ᱜᱟᱛᱮ ᱠᱟᱛᱮ ᱠᱤᱪᱷᱩ ᱥᱟᱱᱛᱟᱲ ᱠᱚ ᱜᱟᱛᱮ ᱞᱮᱱᱟ, ᱠᱤᱪᱷᱩ ᱥᱟᱱᱛᱟᱲ ᱤᱝᱨᱮᱡᱽ ᱥᱟᱞᱟᱜ ᱜᱟᱛᱮ ᱠᱟᱛᱮ ᱥᱟᱱᱛᱟᱲᱟᱜ ᱡᱟᱦᱟᱸ ᱟᱛᱛᱚᱵᱤᱥᱥᱟᱹᱥ, ᱟᱠᱚ ᱠᱷᱚᱱᱟᱜ ᱡᱟᱦᱟᱸ ᱯᱟᱹᱛᱭᱟᱹᱣ ᱠᱚ ᱥᱟᱦᱟᱭ ᱢᱟ, ᱟᱠᱚᱨᱮᱱ ᱵᱚᱸᱜᱟ ᱵᱩᱨᱩ ᱠᱷᱚᱱᱟᱜ ᱯᱟᱹᱛᱭᱟᱹᱣ ᱠᱚ ᱥᱟᱦᱟᱭ ᱢᱟ, ᱠᱤᱪᱷᱩ ᱥᱟᱶᱛᱟ ᱱᱟᱥᱟᱣ ᱵᱟᱹᱭᱨᱤ ᱠᱚ ᱤᱝᱨᱮᱡᱽ ᱥᱟᱞᱟᱜ ᱜᱟᱛᱮ ᱠᱟᱛᱮ ᱚᱱᱠᱟ ᱠᱚ ᱠᱟᱹᱢᱤ ᱞᱮᱜᱼᱟ᱾ ᱟᱨ ᱚᱱᱠᱟ ᱠᱟᱹᱢᱤ ᱠᱟᱛᱮ ᱛᱮᱦᱮᱧ ᱥᱟᱱᱛᱟᱲᱟᱜ ᱡᱟᱦᱟᱸ ᱜᱷᱟᱨᱚᱸᱡᱽ ᱛᱷᱟᱱ ᱪᱟᱵᱟ ᱟᱠᱟᱱᱟ, ᱜᱷᱟᱨᱚᱸᱡᱽ ᱨᱮ ᱥᱟᱱᱛᱟᱲ ᱵᱚᱸᱜᱟ ᱵᱩᱨᱩ ᱚᱠᱟ ᱞᱮᱠᱟ ᱵᱚᱱ ᱫᱮᱵᱟ ᱥᱮᱵᱟ ᱠᱚᱣᱟ, ᱛᱮᱦᱮᱧ ᱢᱟᱹᱡᱷᱤ ᱛᱷᱟᱱ ᱨᱟᱹᱯᱩᱫ ᱟᱠᱟᱱᱟ᱾ ᱢᱟᱹᱡᱷᱤ ᱛᱷᱟᱱ ᱨᱟᱹᱯᱩᱫ ᱠᱟᱛᱮ ᱩᱱᱠᱩ ᱤᱝᱨᱮᱡᱽ ᱠᱚ ᱪᱟᱨᱪ ᱠᱚᱠᱚ ᱵᱮᱱᱟᱣ ᱟᱠᱟᱜᱼᱟ᱾ ᱱᱚᱣᱟ ᱵᱚᱱ ᱩᱭᱦᱟᱹᱨ ᱟᱹᱪᱩᱨ ᱢᱟ, ᱩᱱ ᱥᱚᱢᱚᱭ ᱜᱮ ᱱᱩᱭ ᱛᱤᱞᱠᱟᱹ ᱢᱟᱹᱡᱷᱤ ᱚᱰᱚᱠ ᱞᱮᱱᱟ ᱟᱜᱼᱥᱟᱨ ᱠᱟᱹᱯᱤ ᱟᱛᱮ᱾ ᱱᱚᱜᱼᱚᱭ ᱡᱟᱦᱟᱸ ᱵᱚᱸᱜᱟ ᱥᱟᱯᱟᱵ, ᱵᱟᱦᱟ ᱜᱟᱲ ᱨᱮ ᱚᱠᱟ ᱞᱮᱠᱟ ᱵᱚᱸᱜᱟ ᱵᱩᱨᱩ ᱠᱚ ᱟᱬᱜᱚ ᱞᱮᱱᱟ ᱵᱚᱸᱜᱟ ᱥᱟᱯᱟᱵ ᱟᱛᱮ, ᱟᱜᱼᱥᱟᱨ ᱠᱟᱹᱯᱤ ᱟᱛᱮ, ᱚᱱᱠᱟ ᱜᱮ ᱛᱤᱞᱠᱟᱹ ᱢᱟᱹᱡᱷᱤ ᱚᱰᱚᱠ ᱞᱮᱱᱟ᱾ ᱚᱱᱟ ᱢᱟᱹᱡᱷᱤ ᱛᱷᱟᱱ ᱵᱟᱧᱪᱟᱣ ᱠᱷᱟᱹᱛᱤᱨ, ᱚᱱᱟ ᱡᱟᱦᱮᱨ ᱛᱷᱟᱱ ᱵᱟᱧᱪᱟᱣ ᱠᱷᱟᱹᱛᱤᱨ, ᱚᱛ ᱦᱟᱥᱟ ᱵᱟᱧᱪᱟᱣ ᱠᱷᱟᱹᱛᱤᱨ, ᱡᱟᱹᱛᱤ ᱫᱷᱚᱨᱚᱢ ᱵᱟᱧᱪᱟᱣ ᱠᱷᱟᱹᱛᱤᱨ᱾ ᱚᱱᱠᱟ ᱜᱮ ᱡᱟᱦᱟᱸᱭ ᱥᱟᱶᱛᱟ ᱱᱟᱥᱟᱣ ᱵᱟᱹᱭᱨᱤ ᱠᱚ ᱟᱯᱮ ᱯᱮ ᱚᱰᱚᱠᱚᱜ ᱠᱟᱱᱟ, ᱛᱤᱞᱠᱟᱹ ᱢᱟᱹᱡᱷᱤ ᱚᱠᱟ ᱞᱮᱠᱟ ᱠᱩᱞ ᱞᱮᱠᱟ ᱢᱮᱱᱟᱭᱟ, ᱟᱞᱮ ᱵᱟᱦᱟ ᱜᱟᱲ ᱦᱚᱸ ᱠᱩᱞ ᱞᱮᱠᱟ ᱢᱮᱱᱟᱜ ᱞᱮᱭᱟ᱾ ᱛᱮᱦᱮᱧ ᱥᱟᱱᱛᱟᱲ ᱢᱟᱹᱱᱢᱤᱭᱟᱜ ᱥᱮᱱᱴᱤᱢᱮᱱᱴ, ᱡᱟᱦᱟᱸ ᱯᱟᱹᱛᱭᱟᱹᱣ, ᱚᱱᱟ ᱤᱫᱤ ᱠᱟᱛᱮ ᱫᱚ ᱟᱞᱚᱯᱮ ᱠᱷᱮᱞᱟ᱾ ᱡᱟᱦᱟᱸᱭ ᱜᱮᱢ ᱦᱩᱭᱩᱜ, ᱛᱮᱦᱮᱧ ᱪᱷᱟᱹᱛᱤᱠ ᱥᱟᱞᱟᱜ ᱮᱢ ᱜᱟᱛᱮ ᱟᱠᱟᱱ, ᱤᱝᱨᱮᱡᱽ ᱥᱟᱞᱟᱜ ᱮᱢ ᱜᱟᱛᱮ ᱟᱠᱟᱱ, ᱟᱢᱮᱢ ᱠᱟᱹᱢᱤᱭᱮᱫᱼᱟ, ᱠᱟᱹᱢᱤ ᱢᱮ, ᱢᱮᱱᱠᱷᱟᱱ ᱥᱟᱱᱛᱟᱲ ᱵᱚᱸᱜᱟ ᱵᱩᱨᱩ, ᱥᱟᱱᱛᱟᱲᱟᱜ ᱡᱟᱦᱟᱸ ᱟᱛᱛᱚ ᱵᱤᱥᱥᱟᱹᱥ, ᱛᱮᱦᱮᱧ ᱟᱛᱛᱚ ᱵᱤᱥᱥᱟᱹᱥ ᱪᱟᱵᱟ ᱞᱮᱱᱠᱷᱟᱱ ᱢᱤᱫᱴᱟᱝ ᱢᱟᱹᱱᱢᱤ ᱪᱮᱫ ᱦᱚᱸ ᱵᱟᱭ ᱪᱤᱠᱟᱹ ᱫᱟᱲᱮᱭᱟᱜᱼᱟ᱾ ᱪᱟᱠᱚᱨ ᱞᱮᱠᱟᱭ ᱛᱟᱦᱮᱱᱟ, ᱪᱷᱟᱹᱛᱤᱠ ᱠᱚᱣᱟᱜ ᱡᱟᱸᱜᱟ ᱞᱟᱛᱟᱨ ᱨᱮᱭ ᱛᱟᱦᱮᱱᱟ᱾ ᱛᱮᱦᱮᱧ ᱪᱷᱟᱹᱛᱤᱠ ᱠᱚᱣᱟᱜ ᱡᱟᱦᱟᱸ ᱱᱟᱜᱟᱢ, ᱚᱱᱟ ᱜᱮ ᱯᱟᱸᱡᱟᱭᱟ᱾ ᱚᱱᱟ ᱠᱷᱟᱹᱛᱤᱨ ᱛᱮᱦᱮᱧ ᱡᱟᱦᱟᱸᱭ ᱫᱤᱠᱩ ᱵᱚᱸᱜᱟ, ᱪᱷᱟᱹᱛᱤᱠ ᱵᱚᱸᱜᱟ, ᱛᱩᱲᱩᱠ ᱵᱚᱸᱜᱟ, ᱤᱝᱨᱮᱡᱽ ᱵᱚᱸᱜᱟ ᱥᱟᱱᱛᱟᱲ ᱜᱷᱟᱨᱚᱸᱡᱽ ᱛᱮᱠᱚ ᱵᱚᱞᱚ ᱟᱠᱟᱱᱟ᱾ ᱪᱤᱠᱟᱹᱛᱮ? ᱠᱟᱨᱚᱱ ᱚᱱᱟ ᱯᱟᱹᱛᱭᱟᱹᱣ ᱠᱚ ᱥᱟᱦᱟ ᱟᱠᱟᱜᱼᱟ᱾ ᱟᱨ ᱚᱱᱠᱟᱜᱮ ᱥᱟᱶᱛᱟ ᱱᱟᱥᱟᱣ ᱵᱟᱹᱭᱨᱤ ᱠᱚ ᱡᱟᱦᱟᱸ ᱟᱛᱛᱚᱵᱤᱥᱥᱟᱹᱥ ᱥᱟᱞᱟᱜ ᱫᱚ ᱟᱞᱚᱯᱮ ᱠᱷᱮᱞᱟ᱾ ᱛᱮᱦᱮᱧ ᱠᱤᱪᱷᱩ ᱠᱤᱪᱷᱩ ᱚᱱᱠᱟ ᱥᱟᱶᱛᱟ ᱱᱟᱥᱟᱣ ᱵᱟᱹᱭᱨᱤ ᱠᱚ ᱥᱟᱱᱛᱟᱲ ᱢᱟᱹᱱᱢᱤᱭᱟᱜ ᱯᱟᱹᱛᱭᱟᱹᱣ ᱥᱟᱞᱟᱜ, ᱵᱚᱸᱜᱟ ᱯᱟᱹᱛᱭᱟᱹᱣ ᱥᱟᱞᱟᱜ ᱦᱚᱸᱠᱚ ᱠᱷᱮᱞᱮᱜᱼᱟ᱾ ᱛᱮᱦᱮᱧ ᱥᱟᱹᱨᱤᱜᱮ ᱛᱤᱞᱠᱟᱹ ᱢᱟᱹᱡᱷᱤ ᱠᱚ ᱚᱯᱚᱢᱟᱱᱮ ᱠᱟᱱᱟ, ᱱᱩᱭᱟᱜ ᱱᱟᱜᱟᱢ ᱪᱮᱛᱟᱱ ᱨᱮ ᱠᱩᱠᱞᱤ ᱨᱟᱠᱟᱵ ᱠᱟᱱᱟ᱾ ᱚᱱᱠᱟᱜᱮ ᱤᱝᱨᱮᱡᱽ ᱥᱟᱶᱛᱟ ᱦᱚᱸ ᱢᱮᱱᱟᱜᱼᱟ, ᱚᱸᱰᱮ ᱪᱮᱫᱟᱜ ᱵᱟᱝ ᱨᱟᱠᱟᱵ ᱠᱟᱱᱟ ᱠᱩᱠᱞᱤ? ᱩᱱᱠᱩ ᱥᱟᱭᱮᱱᱥ ᱵᱤᱜᱽᱜᱟᱱᱤ ᱠᱚᱧ ᱠᱩᱠᱞᱤᱧ ᱫᱚᱦᱚᱭᱟ ᱱᱚᱣᱟ᱾ ᱛᱮᱦᱮᱧ ᱱᱩᱭ ᱠᱚ ᱞᱟᱹᱭ ᱠᱟᱱᱟ, ᱡᱟᱦᱟᱸ ᱟᱵᱚ ᱱᱟᱜᱟᱢ ᱨᱮᱵᱚᱱ ᱵᱟᱲᱟᱭᱟ, ᱤᱝᱨᱮᱡᱽ ᱠᱚᱜᱮ ᱠᱚ ᱚᱞ ᱦᱚᱴᱚ ᱞᱮᱫᱼᱟ, ᱤᱝᱞᱤᱥ ᱛᱮᱠᱚ ᱚᱞ ᱦᱚᱴᱚ ᱟᱠᱟᱫᱼᱟ, ᱡᱟᱦᱟᱸ ᱛᱤᱨᱭᱳ ᱛᱮ ᱢᱮᱨᱚᱢᱮ ᱢᱟᱜ ᱞᱮᱫᱮᱭᱟ᱾ ᱪᱤᱞᱤ ᱢᱮᱨᱚᱢ, ᱚᱱᱟ ᱫᱚ ᱧᱮᱞ ᱵᱟᱵᱚ ᱪᱟᱞᱟᱣ ᱠᱟᱱᱟ᱾ ᱛᱤᱨᱭᱳ ᱛᱮ ᱥᱮ ᱠᱟᱹᱯᱤ ᱛᱮ ᱢᱟᱜ ᱠᱟᱛᱮ ᱚᱱᱟ ᱧᱮᱞ ᱵᱟᱵᱚ ᱪᱟᱞᱟᱣ ᱠᱟᱱᱟ, ᱢᱮᱱᱠᱷᱟᱱ ᱱᱟᱜᱟᱢ ᱨᱮ ᱚᱱᱟ ᱢᱮᱱᱟᱜᱼᱟ᱾ ᱛᱮᱦᱮᱧ ᱱᱩᱭᱟᱜ ᱱᱟᱜᱟᱢ ᱪᱮᱫᱟᱜ ᱪᱷᱤᱱᱤᱢᱤᱱᱤ ᱮᱱᱮᱡᱚᱜ ᱠᱟᱱᱟ? ᱱᱚᱣᱟ ᱱᱟᱜᱟᱢ ᱡᱩᱫᱤ ᱪᱷᱤᱱᱤᱢᱤᱱᱤ ᱮᱱᱮᱡᱚᱜ ᱠᱟᱱᱟ, ᱚᱱᱠᱟᱜᱮ ᱡᱟᱦᱟᱸ ᱤᱝᱨᱮᱡᱽ ᱥᱟᱶᱛᱟ ᱨᱮᱱᱟᱜ ᱱᱟᱜᱟᱢ ᱠᱚᱦᱚᱸ ᱢᱮᱱᱟᱜ ᱜᱮᱭᱟ᱾ ᱛᱮᱦᱮᱧ ᱢᱤᱫᱴᱟᱝ ᱛᱤᱨᱞᱟᱹ ᱦᱚᱯᱚᱱ ᱰᱟᱺᱜᱩᱣᱟᱹ ᱛᱮ ᱰᱮᱞᱤᱵᱷᱟᱨᱤᱭᱮᱱᱟᱭ, ᱰᱟᱺᱜᱩᱣᱟᱹ ᱛᱮ ᱰᱮᱞᱤᱵᱷᱟᱨᱤᱭᱮᱱᱟᱭ, ᱚᱠᱟ ᱠᱷᱚᱱᱟᱜ ᱚᱠᱚᱭᱟᱜ ᱦᱚᱨᱢᱚᱱ, ᱚᱠᱚᱭᱟᱜ ᱵᱤᱨᱡᱚ, ᱵᱟᱝ ᱫᱚ ᱢᱚᱪᱟᱛᱮ ᱵᱚᱞᱚ ᱟᱫᱮ, ᱵᱟᱝ ᱫᱚ ᱫᱟᱜ ᱥᱮᱱ ᱡᱚᱝ ᱦᱚᱨᱛᱮ ᱵᱚᱞᱚ ᱟᱫᱮ, ᱩᱱᱤ ᱯᱮᱨᱮᱡ ᱦᱚᱲᱢᱚᱱᱮ ᱰᱮᱞᱤᱵᱷᱟᱨᱤᱭᱮᱱᱟᱭ ᱟᱨ ᱩᱱᱤ ᱜᱤᱫᱽᱨᱟᱹ ᱜᱚᱲᱟᱨᱮ ᱡᱟᱱᱟᱢ ᱠᱮᱫᱮᱭᱟᱭ᱾ ᱛᱮᱦᱮᱧ ᱵᱤᱜᱽᱜᱟᱱ ᱱᱚᱰᱮ ᱪᱮᱫ ᱮ ᱞᱟᱹᱞᱟᱹᱭ ᱠᱟᱱᱟ? ᱱᱚᱣᱟ ᱛᱤᱱᱟᱹᱜ ᱥᱟᱹᱨᱤᱭᱟ, ᱱᱚᱣᱟ ᱛᱤᱱᱟᱹᱜ ᱮᱲᱮᱭᱟ, ᱛᱤᱱᱟᱹᱜ ᱥᱟᱭᱮᱱᱴᱤᱯᱷᱤᱠ ᱠᱟᱱᱟ, ᱛᱤᱱᱟᱹᱜ ᱟᱱᱥᱟᱭᱮᱱᱴᱤᱯᱷᱤᱠ ᱠᱟᱱᱟ, ᱛᱮᱦᱮᱧ ᱵᱤᱜᱽᱜᱟᱱ ᱱᱚᱣᱟ ᱪᱮᱛᱟᱱ ᱨᱮ ᱠᱩᱠᱞᱤ ᱫᱚᱦᱚᱭ ᱦᱩᱭᱩᱜ ᱛᱟᱭᱟ᱾ ᱱᱚᱝᱠᱟ ᱟᱫᱚ ᱱᱤᱛᱚᱜ ᱦᱩᱭᱩᱜᱼᱟ? ᱛᱮᱦᱮᱧ ᱢᱤᱫᱴᱟᱝ ᱡᱤᱥᱩ ᱡᱟᱦᱟᱸ ᱴᱷᱚᱠᱟᱣ ᱜᱚᱡ ᱠᱮᱫᱮᱭᱟ ᱠᱚ, ᱯᱮᱨᱮᱠ ᱠᱚ ᱴᱷᱚᱠᱟᱣ ᱟᱫᱮᱭᱟ, ᱵᱟᱨᱭᱟ ᱡᱟᱸᱜᱟ ᱨᱮ, ᱵᱟᱨᱭᱟ ᱛᱤ ᱨᱮ, ᱚᱠᱟ ᱠᱚᱨᱮ ᱠᱚ ᱴᱷᱚᱠᱟᱣ ᱟᱫᱮᱭᱟ, ᱵᱚᱦᱚᱜ ᱠᱚᱨᱮ, ᱜᱚᱡ ᱮᱱᱟᱭ᱾ ᱜᱚᱡ ᱛᱟᱭᱚᱢ ᱟᱨᱚ 3 ᱢᱟᱦᱟ ᱛᱟᱭᱚᱢᱮ ᱵᱟᱧᱪᱟᱜ ᱠᱟᱱᱟ᱾ ᱱᱚᱜᱼᱚᱭ ᱱᱚᱣᱟ ᱱᱟᱜᱟᱢ ᱠᱚᱦᱚᱸ, ᱛᱮᱦᱮᱧ ᱱᱚᱣᱟ ᱱᱟᱜᱟᱢ ᱡᱩᱫᱤ ᱟᱯᱮ ᱯᱮ ᱠᱚᱞᱥᱟ ᱞᱟᱯᱟ ᱞᱟᱸᱰᱩᱭᱟ, ᱛᱮᱦᱮᱧ ᱱᱚᱜᱼᱚ ᱱᱚᱣᱟ ᱱᱟᱜᱟᱢ ᱨᱮ ᱵᱤᱜᱽᱜᱟᱱ ᱪᱮᱫ ᱞᱮ ᱞᱟᱹᱭᱮᱜᱼᱟ? ᱢᱤᱫᱴᱟᱝ ᱢᱟᱹᱱᱢᱤ ᱜᱚᱡ ᱯᱚᱨᱮ 3 ᱢᱟᱦᱟ ᱛᱟᱭᱚᱢ ᱟᱨᱚ ᱵᱟᱧᱪᱟᱣ ᱫᱟᱲᱮᱭᱟᱜᱼᱟᱭ? ᱡᱟᱦᱟᱸᱭ ᱯᱮᱨᱮᱠ ᱛᱮᱠᱚ ᱴᱷᱚᱠᱟᱣ ᱜᱚᱡ ᱟᱠᱟᱫᱮᱭᱟ ᱠᱟᱴ ᱨᱮ, ᱛᱟᱦᱚᱞᱮ ᱱᱚᱜᱼᱚ ᱱᱚᱣᱟ ᱫᱚ ᱥᱟᱹᱨᱤᱭᱟ ᱥᱮ ᱮᱲᱮᱭᱟ? ᱥᱟᱭᱮᱱᱴᱤᱯᱷᱤᱠ ᱠᱟᱱᱟ ᱥᱮ ᱟᱱᱥᱟᱭᱮᱱᱴᱤᱯᱷᱤᱠ ᱠᱟᱱᱟ? ᱵᱤᱜᱽᱜᱟᱱ ᱦᱚᱸ ᱠᱤᱱᱛᱩ ᱱᱚᱣᱟ ᱨᱮᱱᱟᱜ ᱡᱚᱵᱟᱵ ᱮᱢ ᱦᱩᱭᱩᱜ ᱛᱟᱠᱚᱣᱟ᱾ ᱚᱱᱠᱟᱜᱮ ᱛᱮᱦᱮᱧ ᱦᱤᱱᱫᱩ ᱥᱚᱢᱟᱡᱽ ᱨᱮᱦᱚᱸ ᱛᱮᱦᱮᱧ ᱡᱟᱦᱟᱸ ᱜᱚᱱᱮᱥ ᱢᱤᱫᱴᱟᱝ ᱢᱟᱹᱱᱢᱤᱭᱟᱜ ᱵᱚᱦᱚᱜ ᱠᱚ ᱢᱟᱜ ᱛᱚᱯᱟᱜ ᱠᱮᱫ ᱛᱟᱭᱟ, ᱦᱟᱹᱛᱤᱭᱟᱜ ᱵᱚᱦᱚᱜ ᱠᱚ ᱞᱟᱜᱟᱣᱟᱭ ᱠᱟᱱᱟ᱾ ᱱᱚᱜᱼᱚ ᱱᱚᱣᱟ ᱛᱤᱱᱟᱹᱜ ᱴᱟ ᱥᱟᱹᱨᱤᱭᱟ, ᱱᱚᱣᱟ ᱛᱤᱱᱟᱹᱜ ᱴᱟ ᱮᱲᱮᱭᱟ, ᱱᱚᱣᱟ ᱛᱤᱱᱟᱹᱜ ᱴᱟ ᱥᱟᱭᱮᱱᱴᱤᱯᱷᱤᱠ ᱠᱟᱱᱟ, ᱛᱤᱱᱟᱹᱜ ᱴᱟ ᱟᱱᱥᱟᱭᱮᱱᱴᱤᱯᱷᱤᱠ ᱠᱟᱱᱟ, ᱛᱮᱦᱮᱧ ᱱᱚᱣᱟ ᱨᱮᱱᱟᱜ ᱠᱩᱠᱞᱤ ᱛᱮᱞᱟ ᱦᱚᱸ ᱠᱤᱱᱛᱩ ᱵᱤᱜᱽᱜᱟᱱ ᱮᱢ ᱦᱩᱭᱩᱜ ᱛᱟᱠᱚᱣᱟ᱾ ᱛᱮᱦᱮᱧ ᱥᱟᱱᱛᱟᱲ ᱥᱚᱢᱟᱡᱽ ᱪᱮᱛᱟᱱ ᱨᱮ ᱪᱮᱫᱟᱜ ᱟᱠᱨᱚᱢᱚᱱ ᱦᱩᱭᱩᱜ ᱠᱟᱱᱟ? ᱨᱚᱜᱷᱩᱱᱟᱛᱷ ᱢᱩᱨᱢᱩ ᱡᱟᱦᱟᱸ ᱰᱟᱦᱟᱨᱰᱤ ᱨᱮ ᱡᱟᱦᱟᱸ ᱚᱞᱪᱤᱠᱤᱭ ᱧᱟᱢ ᱠᱮᱜᱼᱟ, ᱛᱮᱦᱮᱧ ᱚᱸᱰᱮ ᱟᱨ ᱢᱟᱹᱱᱢᱤ ᱵᱟᱠᱚ ᱛᱟᱦᱮᱸ ᱠᱟᱱᱟ? ᱨᱚᱜᱷᱩᱱᱟᱛᱷ ᱢᱩᱨᱢᱩ ᱨᱮᱱ ᱟᱡ ᱠᱟᱠᱟ, ᱟᱡ ᱵᱟᱵᱟ, ᱟᱡ ᱟᱭᱳ, ᱟᱡ ᱠᱚ ᱵᱚᱝᱥᱚ ᱵᱟᱠᱚ ᱛᱟᱦᱮᱸ ᱠᱟᱱᱟ? ᱩᱱᱤ ᱜᱮ ᱪᱮᱫᱟᱜ ᱮ ᱧᱟᱢ ᱠᱮᱜᱼᱟ? ᱛᱮᱦᱮᱧ ᱩᱱᱤ ᱪᱮᱛᱟᱱ ᱨᱮᱦᱚᱸ ᱟᱠᱨᱚᱢᱚᱱ ᱪᱟᱞᱟᱜ ᱠᱟᱱᱟ᱾ ᱩᱱᱤᱭᱟᱜ ᱯᱟᱹᱛᱭᱟᱹᱣ ᱤᱫᱤ ᱠᱟᱛᱮ, ᱩᱱᱤ ᱠᱷᱚᱱᱟᱜ ᱡᱟᱦᱟᱸ ᱜᱚᱨᱚᱡᱽ ᱫᱩᱞᱟᱹᱲ, ᱡᱟᱦᱟᱸ ᱯᱟᱹᱛᱭᱟᱹᱣ, ᱚᱱᱟ ᱥᱟᱦᱟᱜ ᱢᱟ᱾ ᱛᱮᱦᱮᱧ ᱩᱱᱟᱹᱜ ᱜᱟᱱ ᱢᱟᱹᱱᱢᱤ ᱛᱮᱦᱚᱸ ᱠᱚ ᱛᱟᱦᱮᱸ ᱠᱟᱱᱟ, ᱪᱮᱫᱟᱜ ᱩᱱᱤ ᱜᱮ ᱧᱟᱢ ᱠᱮᱜᱼᱟᱭ? ᱠᱟᱨᱚᱱ ᱩᱱᱤ ᱩᱱᱠᱤᱱ ᱵᱚᱸᱜᱟᱭ ᱫᱮᱵᱟ ᱥᱮᱵᱟ ᱞᱮᱫ ᱠᱟᱱᱟ, ᱡᱟᱦᱟᱸᱭ ᱵᱤᱫᱩ ᱪᱟᱸᱫᱟᱱ ᱚᱱᱚᱞ ᱵᱚᱸᱜᱟ, ᱡᱟᱦᱟᱸ ᱠᱷᱟᱹᱛᱤᱨ ᱩᱱᱠᱤᱱᱟᱜ ᱛᱷᱩᱢ ᱟᱥᱤᱥ ᱵᱚᱸᱜᱟ ᱫᱟᱲᱮ ᱛᱮ ᱱᱚᱣᱟᱧ ᱧᱟᱢ ᱟᱠᱟᱜᱼᱟ᱾ ᱢᱮᱱᱠᱷᱟᱱ ᱛᱮᱦᱮᱧ ᱚᱱᱟ ᱪᱮᱛᱟᱱ ᱨᱮᱦᱚᱸ ᱠᱚ ᱞᱟᱹᱭᱮᱜᱼᱟ, ᱵᱟᱝᱟ, ᱱᱩᱭ ᱫᱚ ᱟᱡ ᱛᱮᱜᱮ ᱵᱮᱱᱟᱣ ᱟᱠᱟᱜᱼᱟᱭ᱾ ᱟᱡ ᱛᱮᱜᱮ ᱡᱩᱫᱤ ᱵᱮᱱᱟᱣ ᱠᱮᱭᱟ, ᱩᱱᱟᱹᱜ ᱜᱟᱱ ᱛᱚ ᱢᱟᱹᱱᱢᱤ ᱠᱚ ᱛᱟᱦᱮᱸ ᱠᱟᱱᱟ, ᱩᱱᱠᱩ ᱦᱚᱸᱠᱚ ᱧᱟᱢ ᱠᱮᱭᱟ᱾ ᱛᱮᱦᱮᱧ ᱟᱵᱚᱨᱮᱱ ᱦᱟᱯᱲᱟᱢ ᱠᱚ ᱪᱮᱛᱟᱱ ᱨᱮ ᱡᱟᱦᱟᱸ ᱟᱠᱨᱚᱢᱚᱱ ᱪᱟᱞᱟᱜ ᱠᱟᱱᱟ, ᱥᱟᱱᱛᱟᱲ ᱥᱚᱢᱟᱡᱽ ᱪᱮᱛᱟᱱ ᱨᱮ ᱡᱟᱦᱟᱸ ᱯᱟᱹᱛᱭᱟᱹᱣ ᱤᱫᱤ ᱠᱟᱛᱮ ᱵᱚᱸᱜᱟ ᱵᱩᱨᱩ ᱪᱮᱛᱟᱱ ᱡᱟᱦᱟᱸ ᱟᱠᱨᱚᱢᱚᱱ ᱪᱟᱞᱟᱜ ᱠᱟᱱᱟ, ᱛᱮᱦᱮᱧ ᱚᱱᱠᱟᱱ ᱵᱳᱭᱜᱟᱱᱤᱠ ᱠᱚᱦᱚᱸ ᱥᱮ ᱚᱱᱠᱟᱱ ᱡᱟᱦᱟᱸ ᱡᱩᱠᱛᱤᱵᱟᱫᱤ ᱠᱚᱦᱚᱸ, ᱩᱱᱠᱩ ᱦᱚᱸᱧ ᱞᱟᱹᱭ ᱟᱠᱚᱣᱟ, ᱛᱮᱦᱮᱧ ᱮᱴᱟᱜ ᱥᱚᱢᱟᱡᱽ ᱥᱮᱫ ᱦᱚᱸ ᱟᱠᱨᱚᱢᱚᱱ ᱯᱮ, ᱥᱮ ᱮᱴᱟᱜ ᱥᱚᱢᱟᱡᱽ ᱨᱮᱫᱚ ᱜᱷᱩᱥ ᱯᱮ ᱦᱟᱛᱟᱣ ᱟᱠᱟᱫᱼᱟ, ᱯᱩᱭᱥᱟᱹ ᱯᱮ ᱦᱟᱛᱟᱣ ᱟᱠᱟᱫᱼᱟ, ᱚᱸᱰᱮ ᱫᱚ ᱠᱩᱠᱞᱤ ᱪᱮᱫᱟᱜ ᱵᱟᱯᱮ ᱨᱟᱠᱟᱵ ᱮᱫᱟ? ᱛᱮᱦᱮᱧ ᱡᱩᱫᱤ ᱱᱚᱣᱟ ᱱᱟᱜᱟᱢ ᱨᱮ, ᱡᱮᱢᱚᱱ ᱱᱚᱣᱟ ᱱᱟᱜᱟᱢ ᱨᱮ ᱡᱩᱫᱤ ᱠᱩᱠᱞᱤ ᱦᱤᱡᱩᱜ ᱠᱟᱱᱟ, ᱥᱟᱶᱛᱟ ᱥᱚᱢᱟᱡᱽ ᱪᱮᱛᱟᱱ ᱨᱮ ᱡᱩᱫᱤ ᱠᱩᱠᱞᱤ ᱯᱮ ᱨᱟᱠᱟᱵ ᱮᱫᱟ, ᱱᱩᱠᱩ ᱯᱮ ᱟᱠᱨᱚᱢᱚᱱᱮᱫ ᱠᱚᱣᱟ ᱱᱚᱣᱟ ᱱᱟᱜᱟᱢ ᱪᱮᱛᱟᱱ ᱨᱮ, ᱛᱟᱦᱚᱞᱮ ᱩᱱᱠᱩᱣᱟᱜ ᱱᱟᱜᱟᱢ ᱨᱮᱦᱚᱸ ᱠᱩᱠᱞᱤ ᱨᱟᱠᱟᱵ ᱦᱩᱭᱩᱜ ᱛᱟᱯᱮᱭᱟ᱾ ᱛᱚᱵᱮᱱᱟᱧ ᱢᱚᱱᱮᱭᱟ ᱥᱟᱹᱨᱤ ᱜᱮᱢ ᱵᱳᱭᱜᱟᱱᱤᱠ ᱠᱟᱱᱟ᱾ ᱟᱨ ᱵᱟᱝᱠᱷᱟᱱ ᱥᱮᱫᱟᱭ ᱨᱮᱱ ᱡᱟᱦᱟᱸᱭ ᱥᱟᱶᱛᱟ ᱱᱟᱥᱟᱣ ᱵᱟᱹᱭᱨᱤ, ᱡᱟᱦᱟᱸ ᱤᱝᱨᱮᱡᱽ ᱥᱟᱞᱟᱜ ᱜᱟᱛᱮ ᱞᱮᱱᱟ ᱠᱚ, ᱤᱝᱨᱮᱡᱽ ᱥᱚᱨᱠᱟᱨ ᱥᱟᱞᱟᱜ ᱦᱟᱛ ᱢᱤᱞᱟᱹᱣ ᱠᱟᱛᱮ ᱟᱵᱚᱣᱟᱜ ᱢᱟᱹᱡᱷᱤ ᱛᱷᱟᱱ, ᱡᱟᱦᱮᱨ ᱛᱷᱟᱱ, ᱜᱷᱟᱨᱚᱸᱡᱽ ᱛᱷᱟᱱ ᱠᱚᱠᱚ ᱨᱟᱹᱯᱩᱫ ᱞᱮᱜᱼᱟ, ᱚᱱᱠᱟᱱ ᱜᱷᱩᱥᱠᱷᱳᱨ ᱡᱩᱠᱛᱤᱵᱟᱫᱤᱜ ᱠᱟᱱᱟ ᱯᱮ, ᱢᱤᱛᱷᱭᱟᱵᱟᱫᱤ, ᱡᱩᱠᱛᱤᱵᱟᱫᱤ ᱫᱚ ᱵᱟᱝ, ᱢᱤᱛᱷᱭᱟᱵᱟᱫᱤ᱾ ᱛᱮᱦᱮᱧ ᱥᱟᱹᱨᱤᱜᱮ ᱡᱩᱫᱤᱢ ᱡᱩᱠᱛᱤᱵᱟᱫᱤ ᱠᱟᱱᱟ, ᱛᱟᱦᱚᱞᱮ ᱡᱷᱚᱛᱚ ᱯᱟᱦᱴᱟ ᱜᱮ ᱧᱮᱞ ᱦᱩᱭᱩᱜ ᱛᱟᱢᱟ᱾ ᱟᱨᱦᱚᱸ ᱱᱚᱜᱼᱚᱭ ᱡᱮ ᱟᱵᱚ ᱵᱚᱱ ᱵᱟᱲᱟᱭ ᱜᱮᱭᱟ, ᱟᱵᱚᱣᱟᱜ ᱡᱟᱦᱟᱸ ᱱᱟᱜᱟᱢ ᱠᱟᱱᱟ, ᱟᱵᱚ ᱡᱟᱦᱮᱨ ᱵᱚᱸᱜᱟ ᱥᱟᱱᱛᱟᱲ ᱠᱚᱣᱟᱜ ᱡᱟᱦᱟᱸ ᱱᱟᱜᱟᱢ ᱠᱟᱱᱟ, ᱛᱮᱦᱮᱧ ᱟᱵᱚ ᱵᱚᱱ ᱦᱮᱡ ᱟᱠᱟᱱᱟ, ᱡᱟᱦᱟᱸᱭ ᱥᱤᱨᱡᱚᱱᱤᱭᱟᱹᱭ ᱥᱤᱨᱡᱚᱱ ᱞᱮᱫ ᱠᱤᱱ ᱦᱟᱸᱥᱞᱤ ᱵᱟᱵᱟ ᱦᱟᱸᱥᱞᱤ ᱟᱭᱳ, ᱚᱸᱰᱮ ᱠᱷᱚᱱᱟᱜ ᱯᱤᱞᱪᱩ ᱵᱟᱵᱟ ᱯᱤᱞᱪᱩ ᱟᱭᱳ, ᱱᱚᱣᱟ ᱟᱵᱚᱣᱟᱜ ᱱᱟᱜᱟᱢᱮ ᱞᱟᱹᱞᱟᱹᱭ ᱠᱟᱱᱟ᱾ ᱛᱮᱦᱮᱧ ᱱᱚᱜᱼᱚᱭ ᱡᱮ ᱦᱟᱸᱥᱞᱤ ᱵᱟᱵᱟ ᱦᱟᱸᱥᱞᱤ ᱟᱭᱳ ᱠᱷᱚᱱᱟᱜ ᱢᱟᱹᱱᱢᱤ ᱦᱚᱯᱚᱱ ᱠᱤᱱ ᱦᱮᱡ ᱟᱠᱟᱱᱟ, ᱯᱤᱞᱪᱩ ᱵᱟᱵᱟ ᱯᱤᱞᱪᱩ ᱟᱭᱳ, ᱛᱮᱦᱮᱧ ᱱᱚᱜᱼᱚ ᱱᱚᱣᱟ ᱱᱟᱜᱟᱢ ᱛᱮᱦᱮᱧ ᱵᱤᱜᱽᱜᱟᱱ ᱪᱮᱫ ᱞᱟᱹᱞᱟᱹᱭ ᱠᱟᱱᱟ? ᱤᱧᱟᱹᱜ ᱠᱩᱠᱞᱤ ᱫᱚ ᱵᱟᱝ ᱠᱟᱱᱟ, ᱥᱟᱱᱛᱟᱲ ᱥᱚᱢᱟᱡᱽ ᱨᱮᱭᱟᱜ ᱠᱩᱠᱞᱤ ᱠᱟᱱᱟ᱾ ᱥᱟᱱᱛᱟᱲ ᱥᱚᱢᱟᱡᱽ ᱨᱮᱱ ᱡᱟᱦᱟᱸ ᱛᱤᱱᱟᱹᱜ ᱢᱟᱹᱡᱷᱤ ᱠᱚ, ᱱᱟᱭᱠᱮ ᱠᱚ, ᱡᱚᱜᱽ ᱢᱟᱹᱡᱷᱤ ᱠᱚ, ᱯᱟᱨᱟᱱᱤᱠ ᱢᱮᱱᱟᱜ ᱠᱚᱣᱟ, ᱫᱤᱥᱚᱢ ᱡᱟᱠᱟᱛ ᱛᱮᱦᱮᱧ ᱵᱤᱜᱽᱜᱟᱱ ᱪᱮᱫ ᱞᱟᱹᱞᱟᱹᱭ ᱠᱟᱱᱟ? ᱱᱚᱣᱟ ᱛᱤᱱᱟᱹᱜ ᱮᱲᱮᱭᱟ ᱥᱮ ᱥᱟᱹᱨᱤᱭᱟ, ᱵᱤᱜᱽᱜᱟᱱ ᱪᱮᱫ ᱞᱟᱹᱞᱟᱹᱭ ᱠᱟᱱᱟ? ᱱᱚᱣᱟ ᱵᱚᱱ ᱢᱟᱱᱟᱣᱟ ᱥᱮ ᱵᱟᱵᱚᱱ ᱢᱟᱱᱟᱣᱟ, ᱵᱤᱜᱽᱜᱟᱱ ᱪᱮᱫ ᱞᱟᱹᱞᱟᱹᱭ ᱠᱟᱱᱟ? ᱚᱱᱠᱟᱜᱮ ᱛᱮᱦᱮᱧ ᱡᱩᱫᱤ ᱦᱟᱸᱥᱞᱤ ᱵᱟᱵᱟ ᱦᱟᱸᱥᱞᱤ ᱟᱭᱳ ᱠᱷᱚᱱᱟᱜ ᱢᱟᱹᱱᱢᱤ ᱠᱤᱱ ᱦᱮᱡ ᱞᱮᱱᱟ, ᱛᱟᱦᱚᱞᱮ ᱱᱤᱛᱚᱜ ᱪᱮᱫᱟᱜ ᱢᱟᱹᱱᱢᱤ ᱚᱸᱰᱮ ᱠᱷᱚᱱᱟᱜ ᱵᱟᱠᱚ ᱦᱤᱡᱩᱜ ᱠᱟᱱᱟ? ᱱᱚᱣᱟ ᱵᱤᱜᱽᱜᱟᱱ ᱪᱮᱫ ᱞᱟᱹᱞᱟᱹᱭᱟᱭ? ᱚᱱᱟ ᱠᱷᱟᱹᱛᱤᱨ ᱱᱟᱜᱟᱢ ᱫᱚ ᱱᱟᱜᱟᱢ ᱨᱮᱜᱮ ᱛᱟᱦᱮᱸ ᱦᱚᱪᱚᱣᱟᱱ᱾ ᱱᱟᱜᱟᱢ ᱠᱚᱞᱥᱟ ᱢᱟᱜᱟᱞ ᱫᱚ ᱟᱞᱚ ᱛᱟᱵᱚᱱ ᱢᱟ᱾ ᱟᱨ ᱡᱟᱦᱟᱸ ᱥᱟᱭᱮᱱᱥ ᱠᱟᱱᱟ, ᱥᱟᱭᱮᱱᱥ ᱡᱟᱭᱜᱟ ᱨᱮᱜᱮ ᱛᱟᱦᱮᱸ ᱦᱚᱪᱚᱣᱟᱱ᱾ ᱛᱮᱦᱮᱧ ᱵᱚᱱ ᱧᱮᱞᱮᱜᱼᱟ ᱡᱟᱦᱟᱸ ᱵᱤᱜᱽᱜᱟᱱ, ᱛᱮᱦᱮᱧ ᱱᱚᱜᱼᱚᱭ ᱡᱮ ᱦᱟᱸᱥᱞᱤ ᱵᱟᱵᱟ ᱦᱟᱸᱥᱞᱤ ᱟᱭᱳ ᱠᱷᱚᱱᱟᱜ ᱯᱤᱞᱪᱩ ᱵᱟᱵᱟ ᱯᱤᱞᱪᱩ ᱟᱭᱳ ᱠᱤᱱ ᱡᱟᱱᱟᱢᱮᱱᱟ, ᱛᱮᱦᱮᱧ ᱱᱚᱜᱼᱚᱭ ᱱᱚᱣᱟ ᱵᱤᱜᱽᱜᱟᱱ ᱪᱮᱫ ᱞᱟᱹᱞᱟᱹᱭ ᱠᱟᱱᱟ? ᱱᱚᱜᱼᱚᱭ ᱱᱚᱣᱟ ᱵᱤᱱᱛᱤ ᱵᱟᱠᱷᱮᱲ ᱠᱚ ᱟᱵᱚ ᱠᱤᱵᱤᱱ ᱵᱚᱱᱫᱚ ᱜᱤᱰᱤ ᱠᱟᱜᱼᱟ? ᱵᱟᱵᱚᱱ ᱵᱤᱱᱛᱤᱭᱟ, ᱵᱟᱵᱚᱱ ᱵᱟᱠᱷᱮᱲᱟ, ᱥᱮ ᱵᱟᱵᱚᱱ ᱞᱟᱹᱭᱚᱜᱼᱟ, ᱟᱵᱚᱣᱟᱜ ᱱᱚᱣᱟ ᱱᱟᱜᱟᱢ ᱵᱟᱵᱚᱱ ᱥᱚᱫᱚᱨᱟ? ᱛᱮᱦᱮᱧ ᱵᱤᱜᱽᱜᱟᱱ ᱪᱮᱫ ᱞᱟᱹᱞᱟᱹᱭ ᱠᱟᱱᱟ? ᱵᱤᱜᱽᱜᱟᱱ ᱱᱚᱣᱟ ᱨᱮᱱᱟᱜ ᱡᱚᱵᱟᱵ ᱮ ᱮᱢᱚᱜ ᱢᱟᱭ᱾ ᱵᱤᱜᱽᱜᱟᱱ ᱴᱷᱮᱱ ᱱᱚᱣᱟ ᱠᱩᱠᱞᱤ ᱛᱟᱦᱮᱸᱭᱮᱱᱟ, ᱱᱚᱣᱟ ᱨᱮᱱᱟᱜ ᱡᱚᱵᱟᱵ ᱛᱮᱞᱟ ᱵᱤᱜᱽᱜᱟᱱᱮ ᱮᱢᱚᱜ ᱢᱟᱭ᱾ ᱡᱟᱦᱟᱸᱭ ᱡᱩᱠᱛᱤᱵᱟᱫᱤ ᱥᱮ ᱢᱤᱛᱷᱭᱟᱵᱟᱫᱤ ᱠᱚ ᱚᱰᱚᱠ ᱠᱟᱱᱟ, ᱩᱱᱠᱩ ᱴᱷᱮᱱ ᱛᱟᱦᱮᱸᱭᱮᱱᱟ᱾ ᱟᱨ ᱢᱤᱫᱴᱟᱝ ᱠᱟᱛᱷᱟ, ᱛᱮᱦᱮᱧ ᱵᱤᱜᱽᱜᱟᱱ ᱦᱚᱸᱭ ᱞᱟᱹᱞᱟᱹᱭ ᱠᱟᱱᱟ ᱦᱟᱸᱜ, ᱵᱟᱝᱢᱟ ᱟᱵᱚ ᱦᱟᱹᱲᱩ ᱠᱷᱚᱱᱟᱜ ᱵᱚᱱ ᱦᱮᱡ ᱟᱠᱟᱱᱟ᱾ ᱟᱵᱚ ᱡᱟᱦᱮᱨ ᱵᱚᱸᱜᱟ ᱥᱟᱱᱛᱟᱲ ᱢᱟ ᱟᱵᱚᱣᱟᱜ ᱱᱟᱜᱟᱢ ᱢᱟ ᱦᱟᱸᱜ ᱚᱱᱟ ᱦᱟᱸᱥᱞᱤ ᱵᱟᱵᱟ ᱦᱟᱸᱥᱞᱤ ᱟᱭᱳ ᱠᱷᱚᱱᱟᱜ, ᱯᱤᱞᱪᱩ ᱵᱟᱵᱟ ᱯᱤᱞᱪᱩ ᱟᱭᱳ ᱠᱷᱚᱱᱟᱜ, ᱢᱮᱱᱠᱷᱟᱱ ᱵᱤᱜᱽᱜᱟᱱᱮ ᱞᱟᱹᱭ ᱠᱟᱱᱟ ᱦᱟᱹᱲᱩ ᱠᱷᱚᱱᱟᱜ᱾ ᱟᱫᱚ ᱯᱟᱪᱮᱫ ᱩᱱᱠᱩ ᱡᱟᱦᱟᱸᱭ ᱵᱤᱜᱽᱜᱟᱱ ᱡᱩᱠᱛᱤᱵᱟᱫᱤ, ᱩᱱᱠᱩ ᱫᱚ ᱦᱟᱹᱲᱩ ᱠᱷᱚᱱᱟᱜ ᱠᱚ ᱦᱮᱡ ᱟᱠᱟᱱᱟ᱾ ᱟᱫᱚ ᱛᱮᱦᱮᱧ ᱡᱩᱫᱤ ᱥᱟᱹᱨᱤᱜᱮ ᱦᱟᱹᱲᱩ ᱠᱷᱚᱱᱟᱜ ᱠᱚ ᱦᱮᱡ ᱟᱹᱜᱩ ᱟᱠᱟᱱᱟ, ᱥᱟᱹᱨᱤᱜᱮ ᱦᱟᱹᱲᱩ ᱠᱷᱚᱱᱟᱜ ᱠᱚ ᱦᱮᱡ ᱟᱹᱜᱩ ᱟᱠᱟᱱᱟ, ᱛᱟᱦᱚᱞᱮ ᱱᱤᱛᱚᱜ ᱦᱚᱸᱛᱚ ᱦᱟᱹᱲᱩ ᱠᱷᱚᱱᱟᱜ ᱜᱮ ᱢᱟᱹᱱᱢᱤ ᱠᱚ ᱡᱟᱱᱟᱢ ᱠᱚᱜᱼᱟ᱾ ᱢᱟᱹᱱᱢᱤ ᱠᱷᱚᱱᱟᱜ ᱢᱟᱹᱱᱢᱤ ᱪᱮᱫᱟᱜ ᱠᱚ ᱡᱟᱱᱟᱢᱚᱜ ᱠᱟᱱᱟ? ᱛᱮᱦᱮᱧ ᱫᱤᱥᱚᱢ ᱢᱟᱹᱱᱢᱤ ᱠᱚ, ᱟᱵᱚ ᱦᱚᱸ, ᱟᱵᱚᱨᱮᱱ ᱜᱤᱫᱽᱨᱟᱹ ᱯᱤᱫᱽᱨᱟᱹ ᱠᱚ ᱡᱷᱚᱛᱚ ᱠᱚ ᱯᱟᱲᱦᱟᱣ ᱟᱠᱟᱜᱼᱟ ᱡᱟᱦᱟᱸ ᱤᱛᱤᱦᱟᱥ ᱠᱚ, ᱡᱮ ᱢᱟᱹᱱᱢᱤ ᱫᱚ ᱦᱟᱸᱜ ᱦᱟᱹᱲᱩ ᱠᱷᱚᱱᱟᱜ ᱜᱮᱵᱚᱱ ᱡᱟᱱᱟᱢ ᱦᱮᱡ ᱟᱠᱟᱱᱟ᱾ ᱥᱮ ᱡᱟᱦᱟᱸᱭ ᱛᱮᱦᱮᱧ ᱵᱤᱜᱽᱜᱟᱱ ᱠᱚ, ᱡᱩᱠᱛᱤᱵᱟᱫᱤ ᱠᱚ, ᱩᱱᱠᱩ ᱠᱚᱦᱚᱸ ᱠᱚ ᱞᱟᱹᱭᱮᱜᱼᱟ ᱡᱮ ᱟᱵᱚ ᱫᱚ ᱦᱟᱸᱜ ᱡᱟᱦᱮᱨ ᱵᱚᱸᱜᱟ ᱥᱟᱱᱛᱟᱲ ᱫᱚ ᱟᱵᱚᱣᱟᱜ ᱱᱟᱜᱟᱢ ᱫᱚ ᱟᱵᱚ ᱵᱚᱱ ᱵᱟᱲᱟᱭᱟ ᱡᱮ ᱯᱤᱞᱪᱩ ᱵᱟᱵᱟ ᱯᱤᱞᱪᱩ ᱟᱭᱳ, ᱦᱟᱸᱥᱞᱤ ᱵᱟᱵᱟ ᱦᱟᱸᱥᱞᱤ ᱟᱭᱳ ᱠᱷᱚᱱᱟᱜ ᱡᱟᱦᱟᱸᱭ ᱠᱤᱱ ᱡᱟᱱᱟᱢ ᱞᱮᱱᱟ, ᱟᱨ ᱯᱤᱞᱪᱩ ᱵᱟᱵᱟ ᱯᱤᱞᱪᱩ ᱟᱭᱳ ᱠᱷᱚᱱᱟᱜ ᱟᱵᱚ ᱵᱚᱱ ᱦᱮᱡ ᱟᱹᱜᱩ ᱟᱠᱟᱱᱟ᱾ ᱢᱮᱱᱠᱷᱟᱱ ᱛᱮᱦᱮᱧ ᱵᱤᱜᱽᱜᱟᱱ ᱠᱚ, ᱡᱩᱠᱛᱤᱵᱟᱫᱤ ᱠᱚ, ᱩᱱᱠᱩ ᱫᱚᱠᱚ ᱞᱟᱹᱞᱟᱹᱭ ᱠᱟᱱᱟ, ᱥᱮ ᱤᱛᱤᱦᱟᱥ ᱠᱚ ᱡᱟᱦᱟᱸ ᱵᱚᱱ ᱯᱟᱲᱦᱟᱣ ᱟᱠᱟᱫ, ᱪᱷᱟᱹᱛᱤᱠ ᱠᱚᱣᱟᱜ ᱡᱟᱦᱟᱸ ᱯᱩᱛᱷᱤ ᱯᱚᱛᱚᱵ ᱨᱮ, ᱡᱮ ᱦᱟᱹᱲᱩ ᱠᱷᱚᱱᱟᱜ ᱠᱚ ᱡᱟᱱᱟᱢ ᱟᱹᱜᱩ ᱟᱠᱟᱱᱟ᱾ ᱟᱨ ᱥᱟᱹᱨᱤᱜᱮ ᱡᱩᱫᱤ ᱦᱟᱹᱲᱩ ᱠᱷᱚᱱᱟᱜ ᱵᱚᱱ ᱡᱟᱱᱟᱢ ᱞᱮᱱᱟ, ᱱᱤᱛ ᱦᱚᱸᱛᱚ ᱢᱟᱹᱱᱢᱤ ᱦᱟᱹᱲᱩ ᱠᱷᱚᱱᱟᱜ ᱜᱮᱠᱚ ᱡᱟᱱᱟᱢ ᱠᱚᱜᱼᱟ᱾ ᱛᱮᱦᱮᱧ ᱪᱮᱫᱟᱜ ᱢᱟᱹᱱᱢᱤ ᱠᱷᱚᱱᱟᱜ ᱠᱚ ᱡᱟᱱᱟᱢᱚᱜ ᱠᱟᱱᱟ? ᱛᱮᱦᱮᱧ ᱱᱚᱣᱟ ᱨᱮᱱᱟᱜ ᱠᱩᱠᱞᱤ ᱛᱮᱞᱟ ᱦᱚᱸ ᱠᱤᱱᱛᱩ ᱩᱱᱤ ᱵᱤᱜᱽᱜᱟᱱ ᱮᱢ ᱦᱩᱭᱩᱜ ᱛᱟᱭᱟ᱾ ᱚᱱᱟ ᱥᱟᱶᱛᱮ ᱛᱮᱦᱮᱧ ᱫᱤᱠᱩ ᱥᱟᱶᱛᱟ ᱨᱮᱦᱚᱸ ᱵᱚᱱ ᱧᱮᱞ ᱟᱠᱟᱜᱼᱟ, ᱫᱤᱠᱩ ᱥᱟᱶᱛᱟ ᱨᱮ ᱡᱟᱦᱟᱸ ᱛᱮᱦᱮᱧ ᱫᱤᱠᱩ ᱠᱚ ᱚᱢᱵᱟᱜᱚᱜ ᱠᱟᱱᱟ, ᱤᱠᱲᱩᱢᱚᱜ ᱠᱟᱱᱟ ᱠᱚ, ᱛᱟᱵᱮᱨᱚᱜ ᱠᱟᱱᱟ ᱠᱚ, ᱡᱟᱦᱟᱸ ᱢᱟᱹᱱᱢᱤᱭᱟᱜ ᱵᱚᱦᱚᱜ ᱜᱮᱫ ᱛᱚᱯᱟᱜ ᱞᱮᱱᱛᱮ ᱦᱟᱸᱜ ᱡᱟᱦᱟᱸ ᱦᱟᱹᱛᱤᱭᱟᱜ ᱵᱚᱦᱚᱜ ᱠᱚ ᱞᱟᱜᱟᱣ ᱟᱫᱮ ᱛᱟᱦᱮᱸᱫ, ᱱᱚᱜᱼᱚ ᱱᱚᱣᱟ ᱡᱟᱦᱟᱸ ᱱᱟᱜᱟᱢ, ᱛᱚ ᱱᱚᱜᱼᱚ ᱱᱚᱣᱟ ᱱᱟᱜᱟᱢ ᱦᱚᱸ ᱨᱩᱵᱤᱱ ᱥᱮ ᱡᱟᱦᱟᱸ ᱥᱟᱭᱮᱱᱥ ᱠᱚ ᱨᱩᱵᱤᱱ ᱞᱮᱠᱟᱱ ᱠᱚ ᱡᱟᱦᱟᱸ ᱵᱤᱜᱽᱜᱟᱱᱤᱠ ᱠᱚ ᱛᱮᱦᱮᱧ ᱠᱚ ᱞᱟᱹᱞᱟᱹᱭᱮᱜᱼᱟ, ᱱᱚᱰᱮ ᱦᱚᱸ ᱠᱤᱱᱛᱩ ᱟᱢ ᱵᱟᱝᱞᱟᱛᱮ ᱚᱱᱟᱨᱮ ᱠᱩᱠᱞᱤ ᱫᱚᱦᱚᱭ ᱦᱩᱭᱩᱜ ᱛᱟᱢᱟ, ᱠᱩᱠᱞᱤ ᱛᱮᱞᱟ ᱮᱢ ᱦᱩᱭᱩᱜ ᱛᱟᱢᱟ᱾ ᱱᱚᱜᱼᱚ ᱱᱚᱣᱟ ᱱᱟᱜᱟᱢ ᱦᱚᱸ, ᱡᱮᱦᱮᱛᱩ ᱵᱟᱝᱞᱟ ᱨᱚᱲ, ᱦᱤᱱᱫᱤ ᱨᱚᱲ ᱵᱟᱲᱟᱭ ᱜᱮᱭᱟᱢ, ᱤᱝᱞᱤᱥ ᱨᱚᱲᱮᱢ ᱵᱟᱲᱟᱭ ᱜᱮᱭᱟ, ᱱᱚᱣᱟ ᱦᱚᱸ ᱟᱢ ᱚᱸᱰᱮ ᱠᱩᱠᱞᱤ ᱫᱚᱦᱚᱭ ᱦᱩᱭᱩᱜ ᱛᱟᱢᱟ ᱡᱮ ᱱᱚᱣᱟ ᱫᱚ ᱮᱲᱮ ᱜᱮᱭᱟ, ᱱᱚᱣᱟ ᱫᱚ ᱮᱲᱮ ᱜᱮᱭᱟ᱾ ᱚᱠᱚᱭ ᱰᱟᱠᱛᱟᱨ ᱩᱱᱤ ᱦᱟᱹᱛᱤᱭᱟᱜ ᱵᱚᱦᱚᱜ ᱢᱤᱫᱴᱟᱝ ᱜᱤᱫᱽᱨᱟᱹ ᱦᱚᱴᱚᱜ ᱨᱮ ᱞᱟᱜᱟᱣ ᱞᱮᱫ ᱛᱮ ᱚᱯᱟᱨᱮᱥᱚᱱ ᱠᱟᱛᱮ ᱞᱟᱜᱟᱣ ᱞᱮᱫᱟᱭ? ᱱᱚᱣᱟ ᱮᱲᱮ ᱜᱮᱭᱟ, ᱱᱚᱣᱟ ᱟᱢ ᱵᱟᱝᱞᱟᱛᱮ ᱨᱚᱲ ᱠᱟᱛᱮ ᱱᱚᱣᱟ ᱮᱲᱮ ᱜᱮᱭᱟ ᱥᱮ ᱟᱱᱥᱟᱭᱮᱱᱴᱤᱯᱷᱤᱠ ᱜᱮᱭᱟ, ᱱᱚᱣᱟ ᱦᱚᱸ ᱞᱟᱹᱭ ᱦᱩᱭᱩᱜ ᱛᱟᱢᱟ᱾ ᱛᱮ ᱚᱱᱮ ᱡᱮ ᱤᱝᱞᱤᱥ ᱨᱚᱲᱮᱢ ᱵᱟᱲᱟᱭ ᱜᱮᱭᱟ, ᱤᱝᱞᱤᱥ ᱨᱚᱲ ᱦᱚᱸᱢ ᱵᱟᱲᱟᱭ ᱜᱮᱭᱟ ᱦᱟᱸᱜ, ᱤᱝᱞᱤᱥ ᱛᱮᱦᱚᱸ ᱡᱟᱦᱟᱸ ᱪᱟᱨᱪ ᱠᱚ ᱛᱮᱦᱮᱧ ᱠᱚ ᱵᱮᱱᱟᱣ ᱟᱠᱟᱫᱼᱟ, ᱚᱸᱰᱮ ᱦᱚᱸ ᱪᱟᱞᱟᱜ ᱢᱮ᱾ ᱟᱨ ᱪᱟᱞᱟᱣ ᱠᱟᱛᱮ ᱡᱟᱦᱟᱸ ᱡᱤᱥᱩ ᱠᱚ ᱴᱷᱚᱠᱟᱣ ᱜᱚᱡ ᱞᱮᱫᱮᱭᱟ, ᱴᱷᱚᱠᱟᱣ ᱜᱚᱡ ᱛᱟᱭᱚᱢ 3 ᱢᱟᱦᱟ ᱯᱚᱨᱮ ᱡᱤᱣᱮᱫ ᱨᱩᱣᱟᱹᱲᱚᱜ ᱠᱟᱱᱟᱭ ᱦᱟᱸᱜ᱾ ᱛᱮᱦᱮᱧ ᱱᱚᱰᱮ ᱦᱚᱸ ᱟᱢ ᱤᱝᱞᱤᱥ ᱛᱮ ᱚᱸᱰᱮ ᱨᱚᱲ ᱢᱮ, ᱱᱚᱣᱟ ᱫᱚ ᱟᱱᱥᱟᱭᱮᱱᱴᱤᱯᱷᱤᱠ ᱜᱮᱭᱟ᱾ ᱛᱤᱥ ᱦᱚᱸ ᱢᱤᱫᱴᱟᱝ ᱢᱟᱹᱱᱢᱤ ᱜᱚᱡ ᱞᱮᱱᱠᱷᱟᱱ ᱫᱚ ᱵᱟᱭ ᱡᱤᱣᱮᱫ ᱨᱩᱣᱟᱹᱲ ᱫᱟᱲᱮᱭᱟᱜᱼᱟ᱾ ᱛᱮᱦᱮᱧ ᱚᱱᱟ ᱟᱢ ᱞᱟᱹᱭ ᱦᱩᱭᱩᱜ ᱛᱟᱢᱟ᱾ ᱛᱮᱦᱮᱧ ᱢᱤᱫᱴᱟᱝ ᱧᱩ ᱵᱷᱩᱛᱲᱟᱹᱝ ᱛᱟᱱᱛᱨᱤᱠ, ᱛᱮᱦᱮᱧ ᱩᱱᱤᱭᱟᱜ ᱥᱮᱱᱥ ᱵᱟᱹᱱᱩᱜᱼᱟ᱾ ᱟᱢ ᱦᱚᱸᱢ ᱧᱮᱞᱮ ᱠᱟᱱᱟ ᱧᱩ ᱠᱟᱭ ᱵᱷᱩᱛᱲᱟᱹᱝ ᱠᱟᱱᱟᱭ᱾ ᱛᱮᱦᱮᱧ ᱩᱱᱤ ᱡᱟᱦᱟᱸᱢ ᱞᱟᱹᱭᱟᱭ ᱠᱟᱱᱟ, "ᱢᱟ ᱤᱡ ᱦᱚᱪᱚᱧ ᱢᱮ, ᱤᱡ ᱦᱚᱪᱚᱧ ᱢᱮ, ᱪᱤᱰᱤᱨ ᱦᱚᱪᱚᱧ ᱢᱮ, ᱪᱤᱰᱤᱨ ᱦᱚᱪᱚᱧ ᱢᱮ", ᱚᱱᱠᱟᱜᱮ ᱛᱟᱨᱯᱚᱨᱮ ᱛᱤᱞᱠᱟᱹ ᱢᱟᱹᱡᱷᱤᱭᱟᱜ ᱱᱟᱜᱟᱢ ᱪᱮᱛᱟᱱ ᱨᱮ ᱡᱟᱦᱟᱸᱢ ᱞᱟᱹᱭᱟ, ᱚᱱᱟ ᱫᱚ ᱮᱲᱮ ᱜᱮᱭᱟ᱾ ᱚᱱᱠᱟᱜᱮ ᱟᱢ ᱦᱚᱸ ᱪᱟᱨᱪ ᱨᱮ ᱪᱟᱞᱟᱜ ᱢᱮ, ᱚᱸᱰᱮ ᱪᱟᱞᱟᱣ ᱠᱟᱛᱮ ᱩᱱᱠᱩ ᱯᱷᱟᱫᱟᱨ ᱴᱟᱫᱟᱨ ᱠᱚ ᱞᱟᱹᱭᱟᱠᱚᱢ, "ᱢᱟ ᱦᱟᱞᱩᱞᱩᱭᱟ, ᱦᱟᱞᱩᱞᱩᱭᱟ", ᱯᱮᱱ ᱛᱩᱫ ᱠᱟᱛᱮ ᱪᱟᱞᱟᱜ ᱢᱮ ᱟᱨ ᱞᱟᱹᱭᱟᱠᱚᱢ, "ᱤᱧ ᱦᱚᱸ ᱪᱤᱰᱤᱨ ᱦᱚᱪᱚᱧ ᱯᱮ, ᱤᱡ ᱦᱚᱪᱚᱧ ᱯᱮ᱾ ᱡᱩᱫᱤ ᱵᱟᱯᱮ ᱪᱤᱰᱤᱨ ᱦᱚᱪᱚᱧᱟ, ᱵᱟᱯᱮ ᱤᱡ ᱦᱚᱪᱚᱧᱟ, ᱛᱟᱦᱚᱞᱮ ᱵᱚᱸᱜᱟ ᱵᱩᱨᱩ ᱫᱚᱠᱚ ᱵᱟᱹᱲᱤᱡ, ᱵᱟᱹᱱᱩᱜ ᱠᱚᱣᱟ, ᱮᱲᱮ ᱜᱮᱭᱟ ᱠᱚ, ᱵᱚᱸᱜᱟ ᱫᱟᱲᱮ ᱵᱟᱹᱱᱩᱜᱼᱟ᱾" ᱛᱮᱦᱮᱧ ᱚᱸᱰᱮ ᱦᱚᱸ ᱪᱟᱞᱟᱜ ᱢᱮ᱾ ᱦᱳᱭ, ᱢᱟ ᱚᱱᱟᱜᱮ ᱛᱮᱦᱮᱧ ᱡᱟᱦᱟᱸ ᱠᱩᱠᱞᱤ ᱠᱚ ᱛᱮᱦᱮᱧ ᱫᱚᱦᱚ ᱦᱩᱭᱮᱱᱟ, ᱛᱮᱦᱮᱧ ᱚᱱᱟ ᱠᱩᱠᱞᱤ ᱠᱚᱨᱮᱱᱟᱜ ᱛᱮᱞᱟ ᱠᱚ ᱛᱮᱦᱮᱧ ᱡᱟᱦᱟᱸ ᱛᱤᱱᱟᱹᱜ ᱡᱩᱠᱛᱤᱵᱟᱫᱤ ᱠᱚᱠᱚ ᱩᱰᱩᱠ ᱠᱟᱱᱟ, ᱛᱮᱦᱮᱧ ᱥᱟᱶᱛᱟ ᱱᱟᱯᱟᱭᱚᱜ ᱢᱟ ᱚᱱᱠᱟᱱᱟᱜ ᱡᱩᱠᱛᱤ ᱮᱢ ᱛᱟᱵᱚᱱ ᱯᱮ, ᱟᱹᱰᱤᱜᱮ ᱥᱟᱨᱦᱟᱣ᱾ ᱵᱟᱹᱲᱤᱡᱟᱜ ᱥᱟᱦᱟᱜ ᱢᱟ, ᱵᱟᱹᱲᱤᱡ ᱯᱟᱹᱣᱨᱟᱹ ᱦᱟᱺᱰᱤ ᱠᱷᱚᱱᱟᱜ ᱢᱟᱹᱱᱢᱤ ᱠᱚ ᱥᱟᱦᱟᱜ ᱢᱟ, ᱚᱱᱟ ᱫᱚ ᱟᱹᱰᱤᱜᱮ ᱥᱟᱨᱦᱟᱣ᱾ ᱟᱨ ᱵᱚᱸᱜᱟ ᱯᱟᱹᱛᱭᱟᱹᱣ ᱠᱷᱚᱱᱟᱜ ᱡᱟᱦᱮᱨ ᱵᱚᱸᱜᱟ ᱥᱟᱱᱛᱟᱲ ᱠᱟᱱᱟ ᱠᱚ, ᱡᱟᱦᱮᱨ ᱵᱚᱸᱜᱟ ᱥᱟᱱᱛᱟᱲ ᱠᱟᱱᱟ ᱵᱚᱱ, ᱡᱟᱦᱮᱨ ᱵᱚᱸᱜᱟ ᱠᱷᱚᱱᱟᱜ ᱯᱟᱹᱛᱭᱟᱹᱣ ᱟᱞᱚ ᱥᱟᱦᱟᱜ ᱢᱟ, ᱚᱱᱠᱟᱱᱟᱜ ᱫᱚ ᱟᱞᱚᱵᱚᱱ ᱠᱟᱹᱢᱤ ᱢᱟ᱾ ᱥᱮ ᱟᱵᱚᱨᱮᱱ ᱦᱟᱯᱲᱟᱢ ᱠᱚᱣᱟᱜ ᱱᱟᱜᱟᱢ, ᱩᱱᱠᱩ ᱚᱥᱚᱱᱢᱟᱱ, ᱱᱚᱝᱠᱟᱱᱟᱜ ᱟᱞᱚᱵᱚᱱ ᱠᱟᱹᱢᱤ ᱢᱟ᱾ ᱛᱮᱦᱮᱧ ᱡᱟᱦᱟᱸ ᱛᱤᱱᱟᱹᱜ ᱛᱮᱦᱮᱧ ᱵᱟᱦᱟ ᱜᱟᱲ ᱠᱷᱚᱱᱟᱜ ᱟᱹᱞᱤᱧ ᱢᱟᱨᱟᱝ ᱱᱟᱭᱠᱮ ᱠᱟᱹᱱᱟᱹᱭ ᱠᱤᱥᱠᱩ ᱥᱮ ᱢᱟᱹᱡᱷᱤ ᱵᱟᱵᱟ ᱟᱞᱮ ᱠᱚ ᱡᱟᱦᱟᱸ ᱠᱩᱠᱞᱤ ᱠᱚᱞᱮ ᱫᱚᱦᱚ ᱠᱮᱜᱼᱟ, ᱛᱮᱦᱮᱧ ᱩᱱᱠᱩ ᱠᱚ ᱟᱯᱮ ᱠᱤᱱᱛᱩ ᱢᱤᱫ ᱥᱚᱯᱛᱟ ᱵᱷᱤᱛᱤᱨ ᱨᱮ, ᱢᱤᱫ ᱦᱟᱯᱛᱟ ᱵᱷᱤᱛᱤᱨ ᱨᱮ ᱚᱱᱟ ᱛᱮᱞᱟ ᱮᱢ ᱦᱩᱭᱩᱜ ᱛᱟᱯᱮᱭᱟ᱾ ᱚᱱᱟ ᱥᱟᱶᱛᱮ ᱢᱩᱪᱟᱹᱫ ᱨᱮ ᱱᱚᱣᱟ ᱜᱮᱞᱤᱧ ᱞᱟᱹᱭᱟ, ᱡᱟᱦᱟᱸ ᱛᱤᱱᱟᱹᱜ ᱫᱤᱥᱚᱢ ᱡᱟᱠᱟᱛ ᱥᱟᱱᱛᱟᱲ ᱢᱟᱹᱱᱢᱤ, ᱫᱮᱞᱟ ᱟᱫᱚ ᱟᱸᱫᱷᱟ ᱨᱮ ᱟᱞᱚ ᱵᱚ ᱛᱟᱦᱮᱱ ᱢᱟ᱾ ᱫᱮᱞᱟ ᱵᱚ ᱠᱚᱭᱚᱜ ᱢᱟᱨᱥᱟᱞ ᱢᱟ᱾ ᱛᱮᱦᱮᱧ ᱢᱟᱹᱱᱢᱤ ᱠᱟᱱᱟ ᱵᱚᱱ, ᱢᱟᱹᱱᱢᱤ ᱠᱟᱱᱟ ᱵᱚᱱ, ᱢᱟᱹᱱᱢᱤ ᱞᱮᱠᱟ ᱵᱚ ᱛᱟᱦᱮᱱᱟ, ᱢᱮᱨᱚᱢ ᱰᱟᱝᱨᱤ ᱞᱮᱠᱟ ᱫᱚ ᱵᱟᱝ᱾ ᱥᱟᱱᱛᱟᱲ ᱠᱟᱱᱟ ᱵᱚᱱ, ᱥᱟᱱᱛᱟᱲ ᱞᱮᱠᱟ ᱵᱚ ᱛᱟᱦᱮᱱᱟ, ᱪᱷᱟᱹᱛᱤᱠ ᱞᱮᱠᱟ ᱫᱚ ᱵᱟᱝ᱾ ᱥᱟᱱᱛᱟᱲᱟᱜ ᱞᱟᱭᱼᱞᱟᱠᱪᱟᱨ, ᱟᱹᱨᱤᱪᱟᱹᱞᱤ, ᱵᱚᱸᱜᱟ ᱵᱩᱨᱩ, ᱱᱤᱭᱚᱢ ᱱᱮᱢᱟᱪᱟᱨ ᱢᱮᱱᱟᱜ ᱛᱟᱵᱚᱱᱟ᱾ ᱛᱮᱦᱮᱧ ᱚᱱᱟ ᱠᱚᱜᱮ ᱵᱚᱱ ᱢᱟᱱᱟᱣ ᱵᱟᱛᱟᱣ ᱛᱟᱵᱚᱱᱟ᱾ ᱚᱞᱚᱜ ᱟᱵᱚᱱ, ᱯᱟᱲᱦᱟᱜ ᱟᱵᱚᱱ, ᱥᱚᱛᱮ ᱥᱚᱛ ᱛᱟᱦᱮᱱᱟᱵᱚᱱ᱾ ᱫᱷᱟᱹᱨᱛᱤ ᱛᱟᱞᱟᱨᱮ ᱢᱟᱹᱱᱢᱤ ᱠᱟᱱᱟ ᱵᱚᱱ, ᱢᱟᱹᱱᱢᱤ ᱞᱮᱠᱟ ᱵᱚᱱ ᱛᱟᱦᱮᱱᱟ᱾ ᱡᱟᱦᱟᱸ ᱵᱩᱞᱩᱜ ᱠᱟᱱᱟ, ᱵᱩᱞᱩᱜ ᱫᱚ ᱟᱞᱮ ᱵᱟᱨ ᱵᱟᱨ ᱤᱡ ᱟᱲᱩ ᱥᱟᱞᱟᱜ ᱞᱮ ᱛᱩᱞᱟᱹ ᱡᱚᱠᱷᱟ ᱟᱠᱟᱜᱼᱟ᱾ ᱚᱱᱠᱟᱜᱮ ᱡᱟᱦᱟᱸ ᱵᱟᱹᱲᱤᱡ ᱵᱚᱸᱜᱟ ᱠᱟᱱᱟ, ᱡᱟᱦᱟᱸ ᱵᱟᱹᱲᱤᱡ ᱟᱹᱨᱤᱪᱟᱹᱞᱤ ᱠᱟᱱᱟ, ᱡᱟᱦᱟᱸ ᱵᱟᱹᱲᱤᱡ ᱨᱩᱢᱩᱜ ᱠᱟᱱᱟ, ᱡᱟᱦᱟᱸ ᱵᱟᱹᱲᱤᱡ ᱡᱚᱢ ᱧᱩ ᱠᱟᱛᱮ ᱠᱚ ᱨᱩᱢᱩᱜ ᱠᱟᱱᱟ, ᱡᱟᱦᱟᱸ ᱰᱟᱹᱱ ᱯᱷᱟᱹᱱ ᱠᱚ ᱫᱚᱥᱮᱫ ᱠᱚᱣᱟ, ᱚᱠᱟ ᱞᱮᱠᱟ ᱯᱟᱹᱣᱨᱟᱹ ᱦᱟᱺᱰᱤ, ᱡᱟᱦᱟᱸ ᱵᱮᱫᱷᱚᱨᱚᱢ ᱡᱤᱱᱤᱥ, ᱡᱟᱦᱟᱸ ᱤᱡ ᱟᱲᱩ ᱥᱟᱞᱟᱜ ᱞᱮ ᱛᱩᱞᱟᱹ ᱡᱚᱠᱷᱟ ᱟᱠᱟᱜᱼᱟ, ᱚᱱᱟ ᱫᱚᱵᱚᱱ ᱛᱮᱜᱟ᱾ ᱚᱠᱟ ᱞᱮᱠᱟ ᱵᱚᱱ ᱵᱟᱛᱷᱨᱩᱢ ᱨᱮᱵᱚᱱ ᱛᱮᱜ ᱜᱤᱰᱤᱭᱮᱜᱼᱟ ᱵᱩᱫᱟᱹ ᱫᱟᱱᱟᱝ ᱨᱮ, ᱚᱱᱠᱟᱜᱮ ᱡᱟᱦᱟᱸ ᱵᱟᱹᱲᱤᱡ ᱠᱟᱹᱢᱤ ᱠᱟᱱᱟ, ᱡᱟᱦᱟᱸ ᱵᱟᱹᱲᱤᱡ ᱟᱹᱨᱤᱪᱟᱹᱞᱤ ᱠᱟᱱᱟ, ᱡᱟᱦᱟᱸ ᱵᱟᱹᱲᱤᱡ ᱨᱩᱢᱩᱜ ᱠᱟᱱᱟ, ᱚᱱᱟ ᱠᱚᱫᱚ ᱵᱚᱱ ᱛᱮᱜᱟ᱾ ᱤᱡ ᱟᱲᱩ ᱞᱮᱠᱟ ᱵᱚᱱ ᱛᱮᱜᱟ, ᱥᱟᱦᱟᱭᱟᱵᱚᱱ᱾ ᱚᱱᱟ ᱠᱚᱵᱚᱱ ᱥᱟᱦᱟ ᱞᱮᱠᱷᱟᱱ ᱜᱮ, ᱵᱟᱹᱲᱤᱡᱟᱜ ᱵᱚᱱ ᱥᱟᱦᱟ ᱞᱮᱠᱷᱟᱱ ᱜᱮ, ᱢᱤᱫᱴᱟᱝ ᱢᱟᱹᱱᱢᱤ ᱟᱵᱚᱣᱟᱜ ᱱᱚᱣᱟ ᱡᱟᱦᱟᱸ ᱡᱤᱣᱤ ᱵᱷᱟᱜᱮ ᱛᱟᱦᱮᱱ ᱞᱟᱹᱜᱤᱫ ᱵᱷᱟᱜᱮᱭᱟᱜ ᱵᱚᱱ ᱡᱚᱢᱮᱜᱼᱟ, ᱢᱮᱱᱠᱷᱟᱱ ᱫᱟᱜ ᱦᱚᱸᱵᱚᱱ ᱧᱩᱭᱮᱫ, ᱚᱱᱟ ᱦᱟᱡᱟᱜ ᱠᱟᱱᱟ, ᱥᱮᱭᱟᱜ ᱠᱟᱱᱟ, ᱪᱮᱫ ᱵᱚᱱ ᱵᱮᱱᱟᱜ ᱠᱟᱱᱟ? ᱫᱟᱜ ᱥᱮᱱ ᱡᱚᱝ ᱵᱟᱨᱦᱮ ᱡᱚᱝ ᱵᱮᱱᱟᱜ ᱠᱟᱱᱟ᱾ ᱵᱟᱹᱲᱤᱡᱟᱜ ᱫᱚᱵᱚᱱ ᱛᱮᱜᱮᱜᱼᱟ, ᱛᱮᱜ ᱠᱟᱛᱮ ᱚᱸᱰᱮ ᱠᱷᱚᱱᱟᱜ ᱡᱟᱦᱟᱸ ᱵᱷᱟᱜᱮᱭᱟᱜ ᱧᱟᱢᱮᱜᱼᱟ ᱵᱚᱱ, ᱟᱫᱚ ᱵᱚᱱ ᱠᱟᱹᱢᱤ ᱠᱟᱱᱟ, ᱫᱟᱲᱮ ᱥᱟᱨᱡᱟᱜ ᱠᱟᱱᱟ᱾ ᱛᱚ ᱚᱱᱠᱟᱜᱮ ᱱᱩᱠᱩ ᱵᱷᱟᱜᱮ ᱟᱹᱨᱤᱪᱟᱹᱞᱤ, ᱵᱷᱟᱜᱮ ᱵᱚᱸᱜᱟ ᱫᱮᱵᱟ ᱥᱮᱵᱟ ᱠᱟᱛᱮ ᱡᱟᱦᱟᱸ ᱵᱷᱟᱜᱮᱭᱟᱜ ᱵᱚᱱ ᱧᱟᱢᱟ, ᱢᱟᱹᱱᱢᱤ ᱞᱮᱠᱟ ᱫᱷᱟᱹᱨᱛᱤ ᱨᱮ ᱴᱷᱟᱹᱣᱠᱟᱹ ᱦᱚᱪᱚᱜ ᱟᱵᱚᱱ, ᱠᱩᱞ ᱛᱟᱹᱨᱩᱵ ᱞᱮᱠᱟ ᱥᱟᱦᱚᱥ ᱠᱟᱛᱮ ᱵᱚᱱ ᱛᱟᱦᱮᱱᱟ᱾ ᱢᱮᱱᱠᱷᱟᱱ ᱡᱟᱦᱟᱸ ᱚᱱᱠᱟᱜᱮ ᱵᱷᱟᱜᱮᱭᱟᱜ ᱧᱮᱞᱛᱮ ᱡᱟᱦᱟᱸ ᱵᱟᱹᱲᱤᱡᱟᱜ ᱛᱮᱦᱮᱧ ᱠᱚ ᱥᱟᱢᱟᱝ ᱟᱠᱟᱫ ᱵᱚᱱᱟ, ᱛᱮᱦᱮᱧ ᱫᱚᱭ ᱢᱮᱱᱟᱜᱼᱟ, ᱚᱱᱠᱟᱜᱮ ᱪᱩᱱ ᱦᱚᱸ ᱢᱮᱱᱟᱜᱼᱟ᱾ ᱫᱚᱭ ᱢᱚᱱᱮ ᱠᱟᱛᱮ ᱪᱩᱱ ᱫᱚ ᱟᱞᱚᱵᱚᱱ ᱡᱚᱢ ᱢᱟ᱾ ᱡᱟᱦᱟᱸ ᱫᱚᱭ ᱠᱟᱱᱟ, ᱫᱚᱭ ᱜᱮᱵᱚ ᱡᱚᱢ ᱢᱟ, ᱡᱟᱦᱟᱸ ᱵᱷᱟᱜᱮᱭᱟᱜ ᱠᱟᱱᱟ᱾ ᱛᱮᱦᱮᱧ ᱢᱟᱹᱱᱢᱤ ᱪᱩᱱ ᱡᱚᱢ ᱡᱚᱢ ᱛᱮ ᱢᱚᱪᱟ ᱜᱟᱨᱟᱣ ᱪᱟᱵᱟ ᱟᱠᱟᱱ ᱛᱟᱠᱚᱣᱟ᱾ ᱟᱨ ᱫᱚᱭ ᱦᱚᱸ ᱪᱩᱱ ᱞᱮᱠᱟ ᱠᱚ ᱧᱮᱞᱮᱜᱼᱟ᱾ ᱟᱨ ᱪᱩᱱ ᱟᱨ ᱫᱚᱭ ᱚᱠᱟ ᱠᱟᱱᱟ, ᱚᱱᱟ ᱵᱚᱱ ᱴᱷᱟᱹᱣᱠᱟᱹᱭ ᱢᱟ᱾ ᱚᱱᱠᱟᱜᱮ ᱵᱚᱸᱜᱟ ᱨᱮᱭᱟᱜ ᱡᱟᱦᱟᱸ ᱵᱷᱟᱜᱮ ᱫᱤᱠ ᱠᱟᱱᱟ, ᱚᱱᱟ ᱵᱚᱱ ᱴᱷᱟᱹᱣᱠᱟᱹᱭ ᱢᱟ᱾ ᱱᱚᱰᱮ ᱠᱷᱚᱱ ᱚᱱᱟᱜᱮ ᱵᱟᱨ ᱵᱟᱨ ᱞᱟᱹᱭ ᱦᱩᱭᱩᱜ ᱠᱟᱱᱟ᱾ ᱟᱨ ᱡᱟᱦᱟᱸ ᱵᱟᱹᱲᱤᱡᱟᱜ ᱠᱟᱱᱟ, ᱡᱟᱦᱟᱸ ᱵᱟᱹᱲᱤᱡ ᱟᱹᱨᱤᱪᱟᱹᱞᱤ, ᱵᱟᱹᱲᱤᱡ ᱡᱚᱢ ᱧᱩ, ᱵᱟᱹᱲᱤᱡ ᱵᱚᱸᱜᱟ ᱫᱮᱵᱟ ᱥᱮᱵᱟ, ᱵᱟᱹᱲᱤᱡ ᱡᱟᱱ ᱚᱡᱷᱟ, ᱱᱚᱜᱼᱚ ᱱᱚᱝᱠᱟᱱ ᱱᱟᱜᱤ, ᱛᱟᱨᱯᱚᱨᱮ ᱱᱩᱠᱩ ᱛᱟᱱᱛᱨᱤᱠ ᱚᱡᱷᱟ, ᱛᱟᱨᱯᱚᱨᱮ ᱱᱩᱠᱩ ᱡᱟᱦᱟᱸᱭ ᱜᱮ ᱡᱟᱱ ᱜᱩᱨᱩ, ᱫᱤᱠᱩ ᱵᱚᱸᱜᱟ, ᱢᱚᱱᱥᱟ ᱠᱟᱹᱞᱤ, ᱥᱤᱵ ᱫᱩᱨᱜᱟᱹ, ᱡᱟᱦᱟᱸᱭ ᱜᱮ ᱢᱮᱱᱟᱜ ᱠᱚᱣᱟ, ᱩᱱᱠᱩ ᱫᱚ ᱟᱵᱚ ᱴᱷᱮᱱ ᱫᱚ ᱠᱷᱟᱛᱨᱟ ᱜᱮᱭᱟ᱾ ᱚᱱᱟ ᱠᱷᱟᱹᱛᱤᱨ ᱤᱡ ᱟᱰᱚ ᱢᱚᱱᱮ ᱠᱟᱛᱮ ᱩᱱᱠᱩ ᱫᱚ ᱛᱮᱜ ᱜᱤᱰᱤ ᱠᱚ ᱦᱩᱭᱩᱜᱼᱟ᱾ ᱟᱫᱚ ᱡᱟᱦᱮᱨ ᱵᱚᱸᱜᱟ ᱥᱟᱱᱛᱟᱲ ᱠᱚ ᱡᱷᱚᱛᱚ ᱜᱮ ᱱᱟᱯᱟᱭ ᱵᱚ ᱛᱟᱦᱮᱱ ᱢᱟ, ᱠᱩᱞ ᱛᱟᱹᱨᱩᱵ ᱞᱮᱠᱟ ᱵᱚ ᱛᱟᱦᱮᱱ ᱢᱟ, ᱡᱮᱞᱟ ᱡᱟᱹᱛᱤ ᱫᱷᱚᱨᱚᱢ ᱥᱟᱶᱛᱟ ᱥᱚᱢᱟᱡᱽ ᱵᱟᱧᱪᱟᱜ ᱢᱟ᱾ ᱚᱠᱟ ᱞᱮᱠᱟ ᱢᱤᱫ ᱥᱚᱢᱚᱭ ᱥᱟᱹᱨᱤ ᱥᱟᱶᱛᱟ ᱥᱩᱥᱟᱹᱨᱤᱭᱟᱹ ᱠᱚ ᱛᱟᱦᱮᱸ ᱠᱟᱱ ᱛᱟᱵᱚᱱᱟ, ᱛᱤᱞᱠᱟᱹ ᱢᱟᱹᱡᱷᱤ ᱞᱮᱠᱟ, ᱫᱮᱞᱟ ᱟᱵᱚ ᱦᱚᱸ ᱠᱩᱞ ᱞᱮᱠᱟ ᱥᱟᱦᱚᱥ ᱠᱟᱛᱮ ᱵᱚ ᱛᱟᱦᱮᱱ ᱢᱟ ᱟᱨ ᱚᱰᱚᱠ ᱦᱤᱡᱩᱜ ᱢᱟᱵᱚᱱ ᱟᱵᱚᱣᱟᱜ ᱡᱟᱹᱛᱤ ᱫᱷᱚᱨᱚᱢ ᱥᱟᱶᱛᱟ ᱥᱚᱢᱟᱡᱽ ᱵᱟᱧᱪᱟᱣ ᱞᱟᱹᱜᱤᱫ, ᱟᱨ ᱵᱟᱧᱪᱟᱜ ᱜᱮᱭᱟ᱾ ᱢᱟ ᱮᱱᱠᱷᱟᱱ ᱱᱚᱣᱟ ᱠᱚ ᱞᱟᱹᱭ ᱠᱟᱛᱮ ᱜᱮ ᱡᱚᱦᱟᱨ ᱜᱮ᱾ ᱚᱱᱟᱜᱮ ᱱᱟᱭᱠᱮ ᱵᱟᱵᱟ ᱢᱟ ᱟᱹᱰᱤ ᱠᱤᱪᱷᱩ ᱞᱟᱹᱭ ᱠᱮᱫ ᱛᱟᱵᱚᱱᱟ᱾ ᱱᱚᱣᱟ ᱵᱷᱤᱰᱤᱭᱳ ᱪᱟᱵᱟᱭ ᱞᱟᱦᱟᱨᱮ ᱦᱩᱰᱤᱧ ᱥᱟᱺᱦᱤᱡ ᱠᱟᱛᱷᱟ ᱟᱹᱞᱤᱧ ᱦᱚᱸᱞᱤᱧ ᱞᱟᱹᱭᱮᱜᱼᱟ᱾ ᱠᱟᱛᱷᱟ ᱫᱚ ᱱᱚᱣᱟ ᱠᱟᱱᱟ, ᱟᱵᱚ ᱵᱟᱝ ᱵᱟᱲᱟᱭ ᱛᱮ ᱛᱮᱦᱮᱧ ᱫᱷᱚᱨᱚᱢ ᱟᱛᱮ ᱵᱚ ᱨᱮᱯᱮᱡ ᱨᱟᱯᱟᱪᱟᱜ ᱠᱟᱱᱟ᱾ ᱟᱫᱚ ᱟᱞᱚ ᱵᱚ ᱨᱮᱯᱮᱡ ᱨᱟᱯᱟᱪᱟᱜ ᱢᱟ᱾ ᱧᱮᱞ ᱠᱮᱫ ᱜᱮᱭᱟ ᱵᱚ, ᱥᱟᱨᱱᱟ ᱡᱟᱦᱟᱸᱭ ᱵᱚ ᱥᱟᱯᱳᱨᱴᱟ, ᱥᱟᱨᱱᱟ ᱟᱭᱳ ᱡᱟᱦᱟᱸᱭ ᱱᱟᱜᱤ ᱥᱚᱨᱮᱱ, ᱡᱟᱦᱟᱸᱭ ᱵᱚᱸᱜᱟ ᱵᱩᱨᱩᱭ ᱥᱮᱵᱟ ᱠᱚᱣᱟ, ᱡᱷᱚᱛᱚ ᱪᱷᱟᱹᱛᱤᱠ ᱨᱮᱱ ᱠᱟᱱᱟ ᱠᱚ᱾ ᱛᱟᱦᱚᱞᱮ ᱥᱟᱨᱱᱟ ᱥᱟᱯᱳᱨᱴᱟᱨ ᱠᱚᱦᱚᱸ ᱪᱷᱟᱹᱛᱤᱠ ᱨᱮᱯᱮ ᱪᱟᱞᱟᱜ ᱠᱟᱱᱟ, ᱪᱷᱟᱹᱛᱤᱠ ᱵᱚᱸᱜᱟ ᱵᱩᱨᱩ ᱯᱮ ᱥᱟᱯᱳᱨᱴᱮᱫ ᱠᱚᱣᱟ᱾ ᱥᱟᱹᱨᱤ ᱯᱟᱦᱴᱟ ᱨᱮ ᱡᱟᱦᱟᱸᱭ ᱢᱮᱱᱟᱜ ᱵᱚᱱᱟ, ᱡᱟᱦᱟᱸᱭ ᱢᱚᱫᱚᱱ ᱦᱮᱢᱵᱨᱚᱢ ᱛᱟᱱᱛᱨᱤᱠ, ᱩᱱᱤ ᱪᱤᱞᱤᱭ ᱥᱮᱵᱟ ᱠᱚᱣᱟ? ᱢᱚᱱᱥᱟ ᱠᱟᱹᱞᱤ ᱥᱤᱵ ᱫᱩᱨᱜᱟᱹ᱾ ᱛᱟᱦᱚᱞᱮ ᱥᱟᱹᱨᱤ ᱯᱟᱦᱴᱟ ᱟᱨ ᱥᱟᱨᱱᱟ ᱯᱟᱦᱴᱟ ᱡᱟᱦᱟᱸ ᱫᱷᱚᱨᱚᱢ ᱟᱛᱮ ᱵᱚ ᱨᱮᱯᱮᱡ ᱨᱟᱯᱟᱪᱟᱜ ᱠᱟᱱᱟ, ᱛᱟᱦᱚᱞᱮ ᱟᱵᱚᱣᱟᱜ ᱫᱷᱚᱨᱚᱢ ᱨᱮᱯᱮᱡ ᱨᱟᱯᱟᱪᱟᱜ ᱫᱚ ᱚᱱᱟ ᱫᱚ ᱵᱟᱹᱲᱤᱡ ᱜᱮ ᱛᱟᱵᱚᱱᱟ᱾ ᱛᱟᱦᱚᱞᱮ ᱟᱵᱚ ᱪᱮᱫ ᱪᱤᱠᱟᱹ ᱦᱩᱭᱩᱜ ᱛᱟᱵᱚᱱᱟ? ᱫᱩᱲᱩᱵ ᱦᱩᱭᱩᱜ ᱛᱟᱵᱚᱱᱟ᱾ ᱟᱨ ᱵᱟᱝᱠᱷᱟᱱ ᱱᱚᱝᱠᱟ ᱫᱷᱚᱨᱚᱢ ᱟᱛᱮ ᱨᱮᱯᱮᱡ ᱨᱟᱯᱟᱪᱟᱜ ᱪᱟᱞᱟᱜᱼᱟ, ᱟᱵᱚ ᱢᱟ ᱵᱟᱵᱚ ᱧᱟᱢ ᱜᱮ, ᱢᱮᱱᱠᱷᱟᱱ ᱟᱵᱚᱨᱮᱱ ᱜᱤᱫᱽᱨᱟᱹ ᱦᱚᱸ ᱫᱷᱚᱨᱚᱢ ᱫᱚ ᱛᱤᱥ ᱦᱚᱸ ᱵᱟᱠᱚ ᱧᱟᱢ ᱜᱮᱭᱟ᱾ ᱩᱱᱠᱩ ᱢᱟ ᱮᱢᱱᱤ ᱛᱮᱜᱮ ᱟᱵᱚ ᱥᱟᱱᱛᱟᱲ ᱥᱟᱶᱛᱟ ᱠᱷᱚᱱᱟᱜ ᱵᱚ ᱥᱟᱦᱟ ᱦᱚᱴᱚ ᱠᱟᱠᱚ ᱠᱟᱱᱟ᱾ ᱡᱮᱢᱚᱱ ᱚᱠᱚᱭ ᱠᱚᱫᱚ ᱥᱚᱦᱚᱨ ᱵᱟᱡᱟᱨ ᱨᱮᱵᱚ ᱛᱟᱦᱮᱱ ᱠᱟᱱᱟ, ᱚᱠᱚᱭ ᱠᱚᱫᱚ ᱟᱹᱛᱩ ᱫᱤᱥᱚᱢ ᱨᱮ ᱢᱮᱱᱟᱜ ᱠᱚ ᱨᱮᱦᱚᱸ ᱥᱟᱶᱛᱟ ᱪᱮᱛᱟᱱ ᱨᱮ ᱜᱚᱨᱚᱡᱽ ᱢᱮᱱᱟᱜ ᱛᱟᱠᱚ ᱨᱮᱦᱚᱸ, ᱢᱮᱱᱠᱷᱟᱱ ᱪᱮᱫ ᱠᱚ ᱪᱤᱠᱟᱹᱭᱟ? ᱠᱟᱹᱣᱰᱤ ᱫᱚ ᱟᱱᱟᱴ ᱡᱟᱞᱟᱛᱮ ᱥᱟᱶᱛᱟ ᱵᱟᱠᱷᱨᱟ ᱛᱮ ᱵᱟᱠᱚ ᱠᱟᱹᱢᱤ ᱫᱟᱲᱮᱭᱟᱜ ᱠᱟᱱᱟ᱾ ᱢᱮᱱᱠᱷᱟᱱ ᱡᱟᱦᱟᱸᱭ ᱠᱟᱹᱢᱤᱭᱟᱠᱚ, ᱩᱱᱠᱩ ᱢᱟ ᱥᱟᱶᱛᱟ ᱠᱷᱚᱱ ᱠᱚ ᱥᱟᱦᱟᱜ ᱠᱟᱱᱟ᱾ ᱪᱤᱠᱟᱹᱛᱮ ᱥᱩᱥᱟᱹᱨᱚᱜᱼᱟ? ᱚᱱᱟ ᱠᱷᱟᱹᱛᱤᱨ ᱛᱮ ᱫᱷᱚᱨᱚᱢ ᱠᱷᱟᱹᱛᱤᱨ ᱛᱮ ᱡᱟᱦᱟᱸ ᱵᱚ ᱨᱮᱯᱮᱡ ᱨᱟᱯᱟᱪᱟᱜ ᱠᱟᱱᱟ, ᱵᱟᱲᱟᱭᱮᱫ ᱜᱮᱭᱟ ᱵᱚ ᱫᱷᱚᱨᱚᱢ ᱞᱮᱠᱟᱛᱮ ᱡᱟᱦᱟᱸᱭ ᱵᱚᱸᱜᱟ ᱵᱩᱨᱩ ᱠᱚ ᱥᱮᱵᱟ ᱠᱟᱱ ᱫᱚ, ᱩᱱᱠᱩ ᱫᱚ ᱡᱷᱚᱛᱚ ᱵᱟᱹᱲᱤᱡ ᱜᱮᱭᱟ ᱠᱚ᱾ ᱛᱟᱦᱚᱞᱮ ᱨᱮᱯᱮᱡ ᱨᱟᱯᱟᱪᱟᱜ ᱨᱮᱭᱟᱜ ᱪᱮᱫ ᱫᱚᱨᱠᱟᱨ? ᱫᱮᱞᱟ ᱥᱮ ᱢᱤᱫ ᱛᱮ ᱫᱩᱲᱩᱵ ᱠᱟᱛᱮ ᱢᱤᱫᱴᱮᱱ ᱜᱮ ᱫᱷᱚᱨᱚᱢ ᱵᱚ ᱜᱚᱴᱟᱭᱟ᱾ ᱟᱵᱚ ᱵᱚ ᱫᱩᱲᱩᱵ ᱞᱮᱱᱠᱷᱟᱱ ᱜᱮ ᱫᱷᱚᱨᱚᱢ ᱫᱚ ᱟᱡ ᱟᱡ ᱛᱮᱜᱮ ᱵᱚ ᱧᱟᱢᱟ᱾ ᱟᱵᱚ ᱫᱚ ᱵᱟᱝ ᱪᱟᱞᱟᱜ ᱦᱩᱭᱩᱜ ᱛᱟᱵᱚᱱᱟ ᱵᱤᱪᱟᱹᱨ ᱫᱚᱨᱵᱟᱨ ᱡᱟᱦᱟᱸ ᱨᱮ᱾ ᱚᱱᱟ ᱜᱮᱞᱤᱧ ᱞᱟᱹᱭᱮᱜᱼᱟ᱾ ᱛᱚ ᱴᱷᱤᱠ ᱜᱮᱭᱟ, ᱢᱟ ᱟᱭᱢᱟ ᱥᱟᱨᱦᱟᱣ᱾ ᱛᱮᱦᱮᱧ ᱵᱚᱱ ᱧᱟᱢ ᱞᱮᱫ ᱠᱤᱱᱟ ᱱᱚᱣᱟ ᱵᱟᱦᱟᱜᱟᱲ ᱨᱮᱱ ᱢᱟᱨᱟᱝ ᱱᱟᱭᱠᱮ ᱵᱟᱵᱟ ᱠᱟᱹᱱᱟᱹᱭ ᱠᱤᱥᱠᱩ ᱥᱟᱶᱛᱮ ᱱᱚᱰᱮ ᱵᱟᱦᱟᱜᱟᱲ ᱨᱮᱱ ᱢᱟᱹᱡᱷᱤ ᱵᱟᱵᱟ᱾ ᱛᱚ ᱧᱮᱞ ᱠᱮᱜᱼᱟ ᱵᱚᱱ ᱛᱮᱦᱮᱧ ᱡᱟᱦᱟᱸ ᱠᱟᱛᱷᱟ ᱠᱚ ᱟᱹᱭᱞᱟᱹ ᱯᱟᱹᱭᱞᱟᱹᱭᱮᱱᱟ, ᱥᱚᱜ ᱥᱮᱴᱮᱡ ᱮᱱᱟ, ᱡᱟᱦᱟᱸ ᱫᱤᱥᱚᱢ ᱡᱟᱠ ᱨᱮ ᱥᱳᱥᱟᱞ ᱢᱤᱰᱤᱭᱟ ᱠᱮ ᱫᱣᱟᱨᱟ ᱡᱟᱦᱟᱸ ᱠᱤᱱ ᱪᱟᱯᱟᱫ ᱠᱮᱜᱼᱟ, ᱡᱟᱦᱟᱸ ᱠᱤᱱ ᱥᱚᱫᱚᱨ ᱠᱮᱜᱼᱟ ᱱᱚᱣᱟ ᱵᱟᱦᱟᱜᱟᱲ ᱠᱷᱚᱱᱟᱜ᱾ ᱢᱮᱱᱫᱚ ᱡᱟᱦᱟᱸ ᱱᱤᱛᱚᱜ ᱵᱚᱱ ᱧᱮᱞᱮᱜᱼᱟ ᱱᱟᱜᱤ ᱥᱚᱨᱮᱱ ᱟᱨ ᱢᱚᱫᱚᱱ ᱦᱮᱢᱵᱨᱚᱢᱟᱜ ᱡᱟᱦᱟᱸ ᱵᱚᱸᱜᱟ ᱵᱩᱨᱩ ᱨᱮᱱᱟᱜ ᱡᱟᱦᱟᱸ ᱵᱚᱸᱜᱟ ᱵᱟᱠᱷᱮᱲ ᱠᱚ ᱛᱟᱹᱠᱤᱱ ᱡᱚᱛᱚ ᱪᱷᱟᱹᱛᱤᱠ ᱵᱚᱸᱜᱟ ᱢᱮᱥᱟ ᱢᱮᱱᱟᱜ ᱠᱚᱣᱟ᱾ ᱡᱟᱦᱟᱸᱭ ᱱᱤᱛᱚᱜ ᱥᱟᱨᱱᱟ ᱫᱷᱚᱨᱚᱢ ᱨᱮᱱᱟᱜ ᱥᱮᱱᱴᱤᱢᱮᱱᱴ ᱡᱚᱲᱟᱣ ᱠᱟᱛᱮ ᱱᱟᱜᱤ ᱥᱚᱨᱮᱱ, ᱡᱟᱦᱟᱸᱭ ᱱᱩᱭ ᱥᱟᱨᱱᱟ ᱫᱷᱚᱨᱚᱢ ᱜᱩᱨᱩ ᱟᱭᱳ ᱡᱟᱦᱟᱸᱭ ᱠᱟᱹᱢᱤ ᱠᱟᱱ ᱫᱚ, ᱢᱮᱱᱠᱷᱟᱱ ᱥᱟᱶᱛᱟ ᱮᱵᱷᱮᱱᱮ ᱧᱮᱞ ᱟᱠᱟᱫ ᱨᱮ ᱯᱟᱲᱦᱟᱣ ᱟᱠᱟᱫᱼᱟ, ᱜᱩᱨᱩ ᱜᱚᱢᱠᱮᱭᱟᱜ ᱞᱟᱠᱪᱟᱨ ᱥᱮᱨᱮᱧ ᱡᱟᱦᱟᱸ ᱯᱩᱛᱷᱤ ᱠᱟᱱ ᱛᱟᱭᱟ, ᱢᱮᱱ ᱟᱠᱟᱫᱼᱟᱭ, ᱥᱟᱨᱱᱟ ᱫᱷᱚᱨᱚᱢ ᱨᱟᱯ ᱛᱮ ᱦᱚᱲ ᱦᱚᱯᱚᱱᱟᱜ ᱢᱚᱱᱮᱭ ᱦᱩᱞᱟᱹᱥᱟ᱾ ᱱᱚᱣᱟ ᱫᱚ ᱮᱵᱷᱤᱰᱮᱱᱥ ᱟᱨ ᱯᱨᱩᱯᱷ ᱠᱮ ᱥᱟᱛ ᱤᱧ ᱞᱟᱹᱭᱮᱜᱼᱟ᱾ ᱢᱮᱱᱠᱷᱟᱱ ᱜᱩᱨᱩ ᱜᱚᱢᱠᱮ ᱱᱚᱣᱟ ᱦᱚᱸᱭ ᱢᱮᱱ ᱟᱠᱟᱫᱼᱟ ᱡᱮ ᱟᱵᱚᱨᱮᱱ ᱠᱚ ᱵᱚᱸᱜᱟ ᱨᱮᱜᱮ ᱢᱚᱱ ᱵᱚᱱ ᱫᱚᱦᱚᱭ ᱢᱟ, ᱮᱴᱟᱜ ᱫᱷᱚᱨᱚᱢ ᱵᱚᱸᱜᱟ ᱟᱞᱚᱵᱚᱱ ᱥᱮᱵᱟ ᱠᱚᱢᱟ᱾ ᱢᱮᱱᱠᱷᱟᱱ ᱱᱟᱜᱤ ᱥᱚᱨᱮᱱ ᱪᱮᱫ ᱮ ᱪᱤᱠᱟᱹᱭᱮᱫᱼᱟ? ᱥᱟᱨᱱᱟ ᱫᱷᱚᱨᱚᱢ ᱜᱩᱨᱩ ᱟᱭᱳ, ᱢᱮᱱᱫᱚ ᱡᱟᱦᱟᱸ ᱜᱩᱨᱩ ᱜᱚᱢᱠᱮᱭᱟᱜ ᱠᱟᱛᱷᱟ, ᱥᱟᱨᱱᱟ ᱫᱷᱚᱨᱚᱢ ᱨᱟᱯ ᱛᱮ ᱦᱚᱲ ᱦᱚᱯᱚᱱᱟᱜ ᱢᱚᱱᱮ ᱵᱚᱱ ᱦᱩᱞᱟᱹᱥᱟ, ᱟᱨ ᱩᱱᱤ ᱥᱟᱨᱱᱟ ᱫᱷᱚᱨᱚᱢ ᱜᱩᱨᱩ ᱟᱭᱳ ᱵᱮᱱᱟᱣ ᱠᱟᱛᱮᱫ, ᱥᱟᱨᱱᱟ ᱫᱷᱚᱨᱚᱢ ᱨᱮᱱᱟᱜ ᱥᱮᱱᱴᱤᱢᱮᱱᱴ ᱦᱟᱛᱟᱣ ᱠᱟᱛᱮᱫ ᱮᱴᱟᱜ ᱫᱷᱚᱨᱚᱢ ᱵᱚᱸᱜᱟ ᱟᱛᱮᱫ ᱮ ᱧᱤᱨ ᱠᱷᱟᱫᱽᱞᱮᱜ ᱠᱟᱱᱟ᱾ ᱜᱩᱨᱩ ᱜᱚᱢᱠᱮ ᱴᱟᱸᱰᱟ ᱯᱟᱨᱚᱢ ᱠᱮᱫᱮᱭᱟ, ᱩᱱᱤᱭᱟᱜ ᱠᱟᱛᱷᱟᱭ ᱴᱟᱸᱰᱟ ᱯᱟᱨᱚᱢ ᱠᱮᱫ ᱛᱟᱭᱟ, ᱢᱮᱱᱫᱚ ᱪᱮᱫ? ᱮᱴᱟᱜ ᱫᱷᱚᱨᱚᱢ ᱵᱚᱸᱜᱟᱭ ᱥᱮᱵᱟᱭᱮᱫ ᱠᱚᱣᱟ, ᱡᱟᱦᱟᱸ ᱨᱮᱫᱚ ᱥᱤᱢᱟᱹᱭ ᱵᱮᱱᱟᱣ ᱞᱮᱫᱼᱟ ᱜᱩᱨᱩ ᱜᱚᱢᱠᱮ, ᱢᱮᱱ ᱞᱮᱫᱼᱟᱭ, ᱮᱴᱟᱜ ᱫᱷᱚᱨᱚᱢ ᱵᱚᱸᱜᱟ ᱟᱞᱚᱵᱚᱱ ᱥᱮᱵᱟ ᱠᱚᱢᱟ, ᱟᱵᱚᱨᱮᱱ ᱠᱚ ᱵᱚᱸᱜᱟ ᱵᱩᱨᱩ ᱨᱮᱜᱮ ᱢᱚᱱ ᱵᱚᱱ ᱫᱚᱦᱚᱭ ᱢᱟ᱾ ᱢᱮᱱᱠᱷᱟᱱ ᱚᱸᱰᱮ ᱪᱮᱫᱟᱜ ᱱᱤᱛᱚᱜ ᱦᱚᱸ ᱠᱟᱲᱟ ᱢᱟᱹᱱᱢᱤ ᱞᱮᱠᱟ ᱵᱩᱨᱩᱫ ᱵᱩᱨᱩᱫ ᱵᱚᱱ ᱥᱮᱱᱚᱜ ᱠᱟᱱᱟ ᱢᱟᱹᱱᱢᱤ? ᱪᱮᱫᱟᱜ? ᱟᱵᱚ ᱵᱚᱱ ᱥᱟᱯᱳᱨᱴ ᱮᱫᱟ ᱠᱤ ᱱᱟᱜᱤ ᱥᱚᱨᱮᱱ ᱜᱮ ᱵᱷᱟᱜᱮᱭ ᱠᱟᱹᱢᱤ ᱠᱟᱱᱟ? ᱟᱵᱚ ᱵᱚᱱ ᱥᱟᱯᱳᱨᱴ ᱮᱫᱟ ᱠᱤ ᱩᱱᱤ ᱡᱟᱦᱟᱸᱭ ᱵᱚᱸᱜᱟ ᱵᱩᱨᱩᱭ ᱥᱮᱵᱟᱭᱮᱫ ᱠᱚᱣᱟ ᱪᱷᱟᱹᱛᱤᱠ ᱵᱚᱸᱜᱟ, ᱚᱱᱟᱜᱮ ᱵᱮᱥᱟ? ᱡᱩᱫᱤ ᱟᱵᱚ ᱵᱚᱱ ᱥᱟᱯᱳᱨᱴ ᱮ ᱠᱟᱱᱟ ᱱᱟᱜᱤ ᱥᱚᱨᱮᱱ, ᱛᱟᱦᱚᱞᱮ ᱜᱩᱨᱩ ᱜᱚᱢᱠᱮ ᱵᱚᱱ ᱴᱟᱸᱰᱟ ᱯᱟᱨᱚᱢᱮ ᱠᱟᱱᱟ, ᱡᱟᱦᱟᱸ ᱜᱩᱨᱩ ᱜᱚᱢᱠᱮ ᱥᱤᱢᱟᱹ ᱥᱟᱹᱲᱮᱭ ᱵᱮᱱᱟᱣ ᱞᱮᱫ ᱡᱮ ᱮᱴᱟᱜ ᱫᱷᱚᱨᱚᱢ ᱵᱚᱸᱜᱟ ᱟᱞᱚᱵᱚᱱ ᱥᱮᱵᱟ ᱠᱚᱢᱟ᱾ ᱪᱮᱫᱟᱜ ᱥᱮ ᱱᱟᱜᱤ ᱥᱚᱨᱮᱱ ᱢᱟ ᱛᱤᱨᱥᱩᱞ ᱜᱟᱲᱟᱣ ᱠᱟᱛᱮᱫ, ᱥᱤᱸᱫᱩᱨ ᱴᱤᱰᱟᱹᱜ ᱠᱟᱛᱮᱫ ᱡᱟᱦᱟᱸᱭ ᱵᱚᱸᱜᱟᱭ ᱥᱮᱵᱟᱭᱮᱫ ᱠᱚᱣᱟ, ᱩᱱᱠᱩ ᱢᱟ ᱮᱴᱟᱜ ᱪᱷᱟᱹᱛᱤᱠ ᱵᱚᱸᱜᱟ ᱠᱟᱱᱟ ᱠᱚ᱾ ᱡᱟᱦᱟᱸᱭ ᱠᱚᱵᱚᱱ ᱪᱟᱞᱟᱜ ᱠᱟᱱᱟ, ᱪᱮᱫ ᱢᱚᱱᱮ ᱠᱟᱛᱮ ᱵᱚᱱ ᱪᱟᱞᱟᱜ ᱠᱟᱱᱟ? ᱛᱟᱦᱚᱞᱮ ᱟᱵᱚ ᱜᱮᱵᱚᱱ ᱯᱨᱚᱢᱟᱱ ᱦᱚᱪᱚᱭᱮᱫᱟ ᱡᱮ ᱟᱵᱚᱨᱮᱱ ᱡᱟᱦᱟᱸᱭ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱱᱩᱠᱩ ᱵᱚᱸᱜᱟ ᱵᱩᱨᱩ ᱠᱷᱚᱡ ᱫᱚ ᱩᱱᱠᱩ ᱪᱷᱟᱹᱛᱤᱠ ᱵᱚᱸᱜᱟ ᱵᱩᱨᱩᱣᱟᱜ ᱫᱟᱲᱮ ᱜᱮ ᱥᱚᱨᱮᱥᱟ᱾ ᱚᱱᱟ ᱛᱮᱜᱮ ᱛᱚᱵᱚᱱ ᱪᱟᱞᱟᱜ ᱠᱟᱱᱟ ᱱᱟᱜᱤ ᱥᱚᱨᱮᱱ ᱴᱷᱮᱡ᱾ ᱠᱟᱨᱚᱱ ᱱᱟᱜᱤ ᱥᱚᱨᱮᱱ ᱢᱟ ᱪᱷᱟᱹᱛᱤᱠ ᱵᱚᱸᱜᱟ ᱵᱩᱨᱩ ᱠᱚᱭ ᱥᱮᱵᱟᱭᱮᱫ ᱠᱚᱣᱟ᱾ ᱱᱚᱣᱟ ᱢᱟ ᱞᱚᱡᱤᱠᱮᱞᱤ ᱠᱟᱛᱷᱟ ᱠᱟᱱᱟ, ᱠᱳᱭ ᱢᱮᱡᱤᱠ ᱵᱟᱹᱱᱩᱜᱼᱟ᱾ ᱡᱩᱫᱤ ᱱᱟᱜᱤ ᱥᱚᱨᱮᱱ ᱴᱷᱮᱡ ᱵᱚᱱ ᱪᱟᱞᱟᱜ ᱠᱟᱱᱟ ᱵᱮᱥᱚᱜ ᱞᱟᱹᱜᱤᱫ, ᱨᱟᱱᱚᱜ ᱞᱟᱹᱜᱤᱫ, ᱡᱮ ᱱᱟᱜᱤ ᱥᱚᱨᱮᱱᱮ ᱱᱟᱯᱟᱭ ᱞᱮᱭᱟ ᱟᱨ ᱩᱱᱤᱭᱟᱜ ᱡᱟᱦᱟᱸ ᱢᱚᱱᱛᱨᱚ ᱠᱟᱱ ᱛᱟᱭᱟ ᱪᱷᱟᱹᱛᱤᱠ ᱵᱚᱸᱜᱟᱭ ᱧᱩᱢᱮᱫ ᱠᱚᱣᱟ, ᱛᱟᱦᱚᱞᱮ ᱟᱵᱚ ᱵᱚᱱ ᱯᱨᱚᱢᱟᱱ ᱦᱚᱪᱚᱭᱮᱫᱼᱟ ᱟᱵᱚᱨᱮᱱ ᱡᱟᱦᱟᱸᱭ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ ᱛᱩᱨᱩᱭ ᱠᱚ, ᱥᱤᱨᱡᱚᱱᱤᱭᱟᱹ, ᱠᱚᱨᱚᱢ ᱜᱚᱸᱥᱟᱭ, ᱫᱷᱚᱨᱚᱢ ᱜᱚᱸᱥᱟᱭ, ᱞᱤᱴᱟᱹ ᱜᱚᱸᱥᱟᱭ, ᱡᱟᱦᱟᱸ ᱛᱤᱱᱟᱹᱜ ᱢᱮᱱᱟᱜ ᱠᱚᱣᱟ, ᱡᱚᱛᱚ ᱜᱮ ᱫᱟᱲᱮ ᱵᱟᱹᱱᱩᱜ ᱛᱟᱠᱚᱣᱟ᱾ ᱩᱱᱠᱩ ᱪᱷᱟᱹᱛᱤᱠ ᱵᱚᱸᱜᱟ ᱜᱮ ᱵᱮᱥᱤ ᱫᱟᱲᱮ ᱛᱟᱠᱚ, ᱚᱱᱟᱛᱮ ᱚᱸᱰᱮ ᱵᱩᱨᱩᱫ ᱵᱩᱨᱩᱫ ᱢᱟᱹᱱᱢᱤ ᱵᱚᱱ ᱡᱟᱣᱨᱟ ᱟᱠᱟᱱᱟ᱾ ᱚᱱᱟ ᱠᱷᱟᱹᱛᱤᱨ ᱥᱟᱶᱛᱟ ᱮᱵᱷᱮᱱ ᱦᱚᱸ ᱢᱮᱢᱮᱱ ᱠᱟᱱᱟ, ᱥᱟᱹᱨᱤᱜᱮ ᱱᱚᱣᱟ ᱡᱟᱦᱟᱸ ᱜᱩᱨᱩ ᱜᱚᱢᱠᱮᱭᱟᱜ ᱠᱟᱛᱷᱟ ᱡᱟᱦᱟᱸ ᱠᱟᱱᱟ, ᱱᱚᱣᱟ ᱡᱩᱫᱤ ᱟᱵᱚ ᱵᱚᱱ ᱴᱮᱠᱟᱣ ᱫᱚᱦᱚᱣᱟ, ᱵᱟᱧᱪᱟᱣ ᱫᱚᱦᱚᱣᱟ, ᱡᱟᱦᱟᱸ ᱠᱷᱟᱹᱛᱤᱨ ᱟᱵᱚᱣᱟᱜ ᱥᱚᱢᱟᱡᱽ ᱵᱟᱧᱪᱟᱜᱼᱟ, ᱮᱴᱟᱜ ᱫᱷᱚᱨᱚᱢ ᱵᱚᱸᱜᱟ ᱟᱞᱚᱵᱚᱱ ᱥᱮᱵᱟ ᱠᱚᱢᱟ, ᱛᱟᱦᱚᱞᱮ ᱱᱟᱜᱤ ᱥᱚᱨᱮᱱ ᱦᱚᱸ ᱯᱩᱨᱟᱹ ᱵᱮᱱᱰ ᱫᱚᱨᱠᱟᱨ ᱠᱟᱱᱟ, ᱩᱱᱤ ᱴᱷᱮᱱ ᱪᱟᱞᱟᱣ ᱵᱟᱝ ᱫᱚᱨᱠᱟᱨ ᱠᱟᱱᱟ᱾ ᱟᱨ ᱡᱩᱫᱤ ᱠᱟᱹᱢᱤ ᱜᱮᱭᱟ, ᱟᱵᱚᱨᱮᱱ ᱠᱚ ᱵᱚᱸᱜᱟ ᱵᱩᱨᱩᱣᱟᱜ ᱵᱟᱠᱷᱮᱲ ᱫᱚᱦᱚ ᱠᱟᱛᱮᱫ, ᱟᱵᱚᱨᱮᱱ ᱠᱚ ᱵᱚᱸᱜᱟ ᱵᱩᱨᱩ ᱟᱛᱮᱫ ᱟᱡ ᱡᱮᱢᱚᱱᱮ ᱠᱟᱹᱢᱤ ᱢᱟ ᱢᱮᱱᱛᱮ ᱫᱤᱥᱚᱢ ᱦᱚᱲ ᱱᱚᱣᱟ ᱵᱟᱲᱟᱭ ᱦᱚᱪᱚ ᱦᱩᱭᱩᱜ ᱠᱟᱱᱟ, ᱡᱟᱦᱟᱸ ᱫᱚ ᱵᱟᱦᱟᱜᱟᱲᱟ ᱳᱯᱤᱱᱤᱭᱚᱱ ᱛᱟᱞᱟᱛᱮ ᱡᱟᱦᱟᱸ ᱩᱪᱷᱟᱹᱱᱚᱜ ᱠᱟᱱᱟ᱾ ᱫᱤᱛᱤᱭᱚ ᱠᱟᱛᱷᱟ ᱠᱟᱱᱟ, ᱡᱟᱦᱟᱸ ᱱᱤᱛᱚᱜ ᱞᱟᱹᱭ ᱠᱮᱫ ᱜᱮᱭᱟ ᱠᱤᱱ, ᱢᱩᱪᱟᱹᱫ ᱨᱮ ᱡᱟᱦᱟᱸ ᱯᱚᱭᱮᱱᱴ ᱱᱳᱴ ᱟᱣᱩᱴ ᱮᱱᱟ, ᱥᱟᱭᱮᱱᱥ ᱟᱨ ᱡᱟᱦᱟᱸ ᱱᱚᱣᱟ ᱵᱚᱸᱜᱟ ᱫᱟᱲᱮ ᱤᱫᱤ ᱠᱟᱛᱮᱫ᱾ ᱟᱵᱚ ᱵᱚᱱ ᱵᱟᱲᱟᱭᱟ ᱥᱟᱭᱮᱱᱥ ᱫᱚ ᱪᱮᱫ ᱞᱮᱠᱟᱱ ᱡᱤᱱᱤᱥ ᱠᱟᱱᱟ? ᱡᱟᱦᱟᱸ ᱵᱚᱸᱜᱟ ᱫᱟᱲᱮ ᱵᱟᱝ ᱯᱨᱚᱢᱟᱱᱚᱜᱼᱟ, ᱚᱱᱟ ᱫᱚ ᱟᱸᱫᱷᱟ ᱯᱟᱹᱛᱭᱟᱹᱣ ᱵᱚᱱ ᱢᱮᱛᱟᱜᱼᱟ᱾ ᱟᱨ ᱟᱸᱫᱷᱟ ᱯᱟᱹᱛᱭᱟᱹᱣ ᱫᱚ ᱥᱟᱭᱮᱱᱥ ᱮ ᱥᱟᱦᱟᱭᱮᱫᱟ᱾ ᱢᱮᱱᱠᱷᱟᱱ ᱡᱟᱦᱟᱸ ᱥᱟᱶᱛᱟ ᱨᱮᱱᱟᱜ ᱠᱟᱱ ᱛᱟᱵᱚᱱᱟ, ᱥᱮᱫᱟᱭ ᱡᱩᱜᱽ ᱠᱷᱚᱱ ᱡᱟᱦᱟᱸ ᱟᱵᱚᱣᱟᱜ ᱱᱟᱜᱟᱢ ᱢᱮᱱᱟᱜᱼᱟ, ᱦᱟᱸᱥ ᱦᱟᱸᱥᱞᱤ ᱪᱮᱬᱮ ᱵᱤᱞᱤ ᱠᱷᱚᱱᱟᱜ ᱟᱵᱚ ᱢᱟᱹᱱᱢᱤᱭᱟᱜ ᱥᱤᱨᱡᱚᱱ, ᱡᱟᱦᱟᱸ ᱫᱚ ᱯᱷᱟᱥᱴ ᱢᱟᱹᱱᱢᱤ ᱯᱤᱞᱪᱩ ᱦᱟᱲᱟᱢ ᱯᱤᱞᱪᱩ ᱵᱩᱲᱦᱤ, ᱩᱱᱠᱩ ᱨᱮᱱ ᱜᱮ ᱜᱟᱲᱟ ᱱᱤᱛᱚᱜ ᱟᱵᱚ ᱱᱚᱣᱟ ᱞᱮᱞᱮᱜᱮᱡ ᱡᱟᱱᱟᱢ ᱫᱤᱥᱚᱢ ᱨᱮ ᱥᱤᱨᱡᱟᱹᱣ ᱢᱮᱱᱟᱜ ᱵᱚᱱᱟ, ᱵᱤᱨᱡᱟᱹᱣ ᱢᱮᱱᱟᱜ ᱵᱚᱱᱟ᱾ ᱛᱟᱦᱚᱞᱮ ᱠᱤ ᱟᱵᱚ ᱱᱚᱣᱟ ᱦᱟᱸᱥ ᱦᱟᱸᱥᱞᱤ ᱠᱷᱚᱱ ᱵᱚᱱ ᱡᱟᱱᱟᱢ ᱟᱠᱟᱱᱟ, ᱡᱟᱦᱟᱸ ᱱᱚᱣᱟ ᱱᱟᱜᱟᱢ, ᱮᱨᱯᱚᱨ ᱠᱤ ᱟᱫᱚ ᱵᱟᱵᱚᱱ ᱵᱟᱠᱷᱮᱲᱟ, ᱟᱫᱚ ᱵᱟᱵᱚᱱ ᱵᱤᱱᱛᱤᱭᱟ? ᱱᱚᱣᱟ ᱨᱮ ᱵᱤᱜᱽᱜᱟᱱ ᱪᱮᱫ ᱮ ᱢᱮᱢᱮᱱ ᱠᱟᱱᱟ, ᱢᱮᱱᱫᱚ ᱡᱩᱠᱛᱤᱵᱟᱫᱤ ᱱᱤᱛᱚᱜ ᱡᱟᱦᱟᱸᱭ ᱮ ᱥᱟᱢᱟᱝ ᱟᱠᱟᱱ ᱜᱚᱢᱠᱮᱭ ᱞᱟᱹᱭ ᱠᱮᱫ ᱜᱮᱭᱟ, ᱱᱚᱣᱟ ᱡᱚᱵᱟᱵ ᱮ ᱮᱢᱚᱜ ᱢᱟ ᱢᱤᱫ ᱥᱚᱯᱛᱟᱦᱚ ᱵᱷᱤᱛᱤᱨ ᱛᱮ᱾ ᱫᱤᱛᱤᱭᱚ ᱠᱟᱛᱷᱟ ᱱᱚᱣᱟ ᱠᱟᱱᱟ, ᱱᱚᱜᱼᱚᱭ ᱡᱟᱦᱟᱸ ᱜᱚᱱᱮᱥ ᱡᱟᱦᱟᱸᱭ ᱢᱮᱱᱟᱭ ᱛᱟᱠᱚᱣᱟ, ᱡᱟᱦᱟᱸᱭ ᱱᱤᱛᱚᱜ ᱦᱚᱸ ᱟᱵᱚ ᱵᱚᱱ ᱧᱮᱞ ᱠᱚᱣᱟ, ᱩᱱᱠᱩᱣᱟᱜ ᱠᱮᱞᱮᱱᱰᱟᱨ ᱨᱮ ᱯᱩᱨᱟᱹ ᱮᱠᱫᱚᱢ ᱞᱤᱥᱴ ᱵᱟᱭ ᱞᱤᱥᱴ ᱢᱮᱱᱟᱜᱼᱟ, ᱯᱨᱚᱛᱮᱠ ᱥᱮᱨᱢᱟ ᱨᱮᱱᱟᱜ ᱚᱠᱟ ᱢᱟᱦᱟ ᱦᱤᱞᱳᱜ, ᱚᱠᱟ ᱫᱤᱱ ᱨᱮ, ᱚᱠᱟ ᱞᱮᱠᱟᱱᱟᱜ ᱥᱤᱪᱩᱭᱮᱥᱚᱱ ᱨᱮ ᱱᱩᱭ ᱵᱚᱸᱜᱟᱣᱟᱭ ᱦᱩᱭᱩᱜᱼᱟ᱾ ᱩᱱᱤ ᱫᱚ ᱢᱟᱹᱱᱢᱤ ᱠᱟᱱᱟᱭ, ᱢᱮᱱᱠᱷᱟᱱ ᱵᱚᱦᱚᱜ ᱫᱚ ᱠᱟᱱ ᱛᱟᱭᱟ ᱦᱟᱹᱛᱤ᱾ ᱱᱤᱛᱚᱜ ᱦᱚᱸ ᱠᱤᱱᱛᱩ ᱩᱱᱠᱩ ᱠᱚ ᱚᱢᱵᱟᱜ ᱛᱟᱵᱮᱨᱚᱜ ᱠᱟᱱᱟ ᱟᱨ ᱠᱚ ᱜᱚᱰᱟᱭ ᱠᱟᱱᱟ᱾ ᱟᱠᱚ ᱚᱱᱟ ᱞᱮᱠᱟᱛᱮ ᱪᱷᱩᱴᱤ ᱪᱷᱚᱴᱟ ᱦᱚᱸ ᱢᱮᱱᱟᱜᱼᱟ, ᱫᱷᱚᱨᱚᱢ ᱨᱮᱦᱚᱸ ᱚᱱᱟ ᱠᱚ ᱥᱤᱠᱨᱤᱛᱤ ᱠᱚ ᱧᱟᱢ ᱟᱠᱟᱫᱼᱟ ᱡᱮ ᱩᱱᱠᱩ ᱨᱮᱱ ᱵᱚᱸᱜᱟ ᱠᱟᱱᱟᱭ ᱢᱮᱱᱛᱮ᱾ ᱢᱮᱱᱠᱷᱟᱱ ᱱᱚᱣᱟ ᱢᱟᱵᱚᱱ ᱵᱟᱲᱟᱭ ᱜᱮᱭᱟ, ᱱᱤᱛᱚᱜ ᱚᱠᱚᱭᱴᱟᱜ ᱰᱟᱠᱛᱟᱨ ᱮ ᱡᱚᱜᱟᱲ ᱞᱮᱱᱠᱷᱟᱱ ᱟᱨ ᱢᱤᱫ ᱚᱱᱠᱟᱱᱟᱜ ᱵᱚᱱ ᱵᱮᱱᱟᱣ ᱫᱟᱲᱮᱭᱟᱭᱟ ᱠᱤ, ᱡᱟᱦᱟᱸᱭ ᱫᱚ ᱢᱤᱫᱴᱮᱡ ᱜᱤᱫᱽᱨᱟᱹᱣᱟᱜ ᱥᱮ ᱢᱤᱫᱴᱮᱡ ᱦᱚᱲᱟᱜ, ᱢᱟᱹᱱᱢᱤᱭᱟᱜ ᱦᱚᱲᱢᱚ ᱪᱮᱛᱟᱱ ᱨᱮ ᱦᱟᱹᱛᱤᱭᱟᱜ ᱵᱚᱦᱚᱜ ᱵᱚᱱ ᱞᱟᱜᱟᱣ ᱫᱟᱲᱮᱭᱟᱜᱼᱟ? ᱱᱚᱣᱟ ᱤᱫᱤ ᱠᱟᱛᱮᱫ ᱥᱟᱭᱮᱱᱥ ᱪᱮᱫ ᱮ ᱢᱮᱱᱟ? ᱥᱟᱹᱨᱤᱜᱮ ᱟᱵᱚ ᱵᱚᱱ, ᱡᱟᱦᱟᱸ ᱟᱵᱚᱣᱟᱜ ᱟᱹᱭᱠᱟᱹᱣ ᱠᱟᱱ ᱛᱟᱵᱚᱱᱟ, ᱱᱚᱣᱟ ᱫᱚ ᱮᱠᱟᱞ ᱵᱟᱭ ᱥᱚᱢᱵᱷᱚᱵᱚᱜᱼᱟ᱾ ᱛᱟᱦᱚᱞᱮ ᱠᱤ ᱚᱸᱰᱮ ᱟᱵᱚ ᱚᱱᱟ ᱢᱮᱱ ᱫᱚᱨᱠᱟᱨ, ᱥᱮ ᱱᱚᱰᱮ ᱡᱟᱦᱟᱸ ᱵᱟᱦᱟ ᱜᱟᱲ ᱠᱷᱚᱱ ᱠᱚ ᱢᱮᱱ ᱠᱮᱜᱼᱟ ᱡᱮ ᱨᱚᱵᱤᱱ ᱜᱚᱢᱠᱮ ᱚᱱᱟᱭ ᱞᱟᱹᱭ ᱢᱟ, ᱥᱮ ᱡᱩᱠᱛᱤᱵᱟᱫᱤ ᱱᱩᱭ ᱡᱟᱦᱟᱸᱭ ᱥᱟᱭᱮᱱᱥ ᱡᱟᱦᱟᱸ ᱠᱟᱛᱷᱟᱭ ᱨᱚᱲᱮᱫ ᱛᱟᱵᱚᱱᱟ, ᱩᱱᱤ ᱞᱟᱹᱭ ᱢᱟ ᱵᱟᱝᱞᱟᱛᱮ ᱡᱮ ᱦᱤᱱᱫᱩ ᱥᱚᱢᱟᱡᱽ ᱨᱮᱱ ᱡᱟᱦᱟᱸᱭ ᱵᱚᱸᱜᱟ ᱠᱟᱱᱟᱭ ᱜᱚᱱᱮᱥ, ᱱᱚᱣᱟ ᱡᱟᱦᱟᱸ ᱠᱚ ᱜᱚᱰᱚᱜ ᱠᱟᱱᱟ, ᱡᱚᱦᱟᱨᱚᱜ ᱠᱟᱱᱟ ᱠᱚ ᱢᱟᱹᱱᱢᱤ ᱦᱚᱲᱢᱚ ᱨᱮ ᱦᱟᱹᱛᱤ ᱵᱚᱦᱚᱜ, ᱱᱚᱣᱟ ᱫᱚ ᱟᱱᱥᱟᱭᱮᱱᱴᱤᱯᱷᱤᱠ ᱜᱮᱭᱟ, ᱠᱳᱱᱳ ᱡᱩᱠᱛᱤ ᱵᱟᱹᱱᱩᱜᱼᱟ᱾ ᱚᱱᱟ ᱠᱷᱟᱹᱛᱤᱨ ᱱᱚᱣᱟ ᱫᱚ ᱵᱷᱚᱱᱰᱚᱵᱟᱡᱤ ᱠᱟᱱᱟ, ᱱᱚᱣᱟ ᱫᱚ ᱵᱮᱠᱟᱨ ᱜᱮᱭᱟ, ᱱᱚᱣᱟ ᱫᱚ ᱟᱱᱥᱟᱭᱮᱱᱴᱤᱯᱷᱤᱠ ᱜᱮᱭᱟ, ᱡᱟᱦᱟᱸ ᱠᱟᱨᱚᱱ ᱛᱮ ᱱᱚᱣᱟ ᱫᱚ ᱟᱞᱚᱯᱮ ᱠᱟᱹᱢᱤᱭᱟ, ᱱᱚᱣᱟ ᱫᱚ ᱵᱷᱩᱞ ᱜᱮᱭᱟ᱾ ᱥᱟᱭᱮᱱᱥ ᱯᱟᱦᱴᱟ ᱥᱮᱱ ᱠᱷᱚᱱ ᱱᱚᱣᱟ ᱧᱮᱞᱚᱜ ᱠᱟᱱᱟ᱾ ᱱᱚᱣᱟ ᱡᱮᱢᱚᱱ ᱵᱟᱝᱞᱟᱛᱮ ᱢᱮᱱ ᱢᱟ ᱟᱨ ᱩᱱᱠᱩᱭ ᱢᱮᱛᱟ ᱠᱚᱢᱟ ᱡᱮ ᱜᱚᱱᱮᱥᱟᱜ ᱵᱚᱸᱜᱟ ᱫᱚ ᱟᱞᱚᱯᱮ ᱠᱚᱨᱟᱣᱟ, ᱱᱚᱣᱟ ᱫᱚ ᱟᱯᱮᱭᱟᱜ ᱵᱚᱠᱟᱢᱤ ᱠᱟᱱᱟ, ᱱᱚᱣᱟ ᱫᱚ ᱢᱩᱨᱠᱷᱚᱢᱤ ᱠᱟᱱᱟ᱾ ᱠᱟᱨᱚᱱ ᱢᱤᱫᱴᱮᱡ ᱦᱚᱲᱟᱜ ᱦᱚᱲᱢᱚ ᱨᱮᱦᱚᱸ ᱦᱟᱹᱛᱤ ᱵᱚᱦᱚᱜ ᱫᱚ ᱵᱟᱝ ᱛᱟᱦᱮᱱᱟ᱾ ᱥᱟᱭᱮᱱᱥ ᱞᱮᱠᱟᱛᱮ ᱱᱚᱣᱟ ᱢᱮᱱᱚᱜᱼᱟ᱾ ᱟᱵᱚ ᱡᱟᱦᱟᱸ ᱵᱚᱱ ᱞᱟᱹᱭ ᱠᱮᱫ ᱜᱮᱭᱟ, ᱡᱟᱦᱟᱸ ᱨᱮᱱᱟᱜ ᱯᱨᱚᱢᱟᱱ ᱵᱟᱹᱱᱩᱜᱼᱟ, ᱚᱱᱟ ᱥᱟᱭᱮᱱᱥ ᱚᱱᱟ ᱫᱚ ᱟᱸᱫᱷᱟ ᱯᱟᱹᱛᱭᱟᱹᱣ ᱢᱮᱛᱟᱜᱼᱟ᱾ ᱢᱮᱱᱠᱷᱟᱱ ᱚᱱᱮ ᱢᱟᱹᱱᱢᱤ ᱥᱤᱨᱡᱚᱱ, ᱡᱟᱦᱟᱸ ᱦᱟᱸᱥ ᱦᱟᱸᱥᱞᱤ ᱪᱮᱬᱮ ᱵᱤᱞᱤ, ᱜᱚᱱᱮᱥᱟᱜ ᱵᱚᱦᱚᱜ ᱥᱤᱨᱡᱚᱱ, ᱦᱟᱹᱛᱤ ᱵᱚᱦᱚᱜ, ᱱᱚᱣᱟ ᱨᱮᱱᱟᱜ ᱠᱳᱱᱳ ᱯᱨᱚᱢᱟᱱ ᱵᱟᱝ ᱦᱩᱭᱩᱜ ᱠᱷᱟᱹᱛᱤᱨ ᱥᱟᱭᱮᱱᱥ ᱞᱮᱠᱟᱛᱮ ᱱᱚᱣᱟ ᱫᱚ ᱟᱸᱫᱷᱟ ᱯᱟᱹᱛᱭᱟᱹᱣ ᱠᱟᱱᱟ᱾ ᱱᱚᱣᱟ ᱱᱟᱜᱟᱢ ᱯᱩᱨᱟᱹ ᱢᱩᱪᱷᱟᱹᱜ ᱢᱟ ᱢᱮᱱᱛᱮ ᱥᱳᱥᱟᱞ ᱢᱤᱰᱤᱭᱟ ᱨᱮ ᱦᱤᱡᱩᱜ ᱢᱟ ᱟᱨ ᱟᱵᱚᱨᱮᱱ ᱡᱩᱠᱛᱤᱵᱟᱫᱤ ᱡᱟᱦᱟᱸᱭ ᱠᱟᱱ ᱛᱟᱵᱚᱱᱟ ᱜᱚᱢᱠᱮ, ᱱᱩᱭ ᱠᱟᱛᱷᱟᱭ ᱥᱚᱫᱚᱨ ᱢᱟ ᱢᱮᱱᱛᱮ ᱢᱤᱫ ᱥᱚᱯᱛᱟᱦᱚ ᱵᱷᱤᱛᱤᱨ ᱛᱮ ᱱᱚᱰᱮ ᱵᱟᱦᱟᱜᱟᱲ ᱠᱷᱚᱱ ᱠᱚ ᱞᱟᱹᱭ ᱠᱮᱜᱼᱟ᱾ ᱟᱨ ᱡᱟᱦᱟᱸ ᱵᱚᱸᱜᱟ ᱫᱟᱲᱮ ᱪᱟᱨᱪ ᱨᱮ ᱪᱟᱞᱟᱣ ᱠᱟᱛᱮ ᱡᱟᱦᱟᱸᱭ ᱥᱟᱭᱮᱱᱥ ᱡᱩᱠᱛᱤᱵᱟᱫᱤ ᱪᱟᱞᱟᱣ ᱠᱟᱛᱮ ᱩᱱᱤ ᱱᱚᱣᱟ ᱡᱟᱦᱟᱸ ᱦᱟᱞᱩᱞᱩᱭᱟ ᱦᱟᱞᱩᱞᱩᱭᱟ ᱠᱟᱛᱮ ᱚᱱᱟᱭ ᱞᱟᱹᱭ ᱢᱟ, ᱡᱟᱦᱟᱸ ᱯᱷᱟᱫᱟᱨ ᱠᱚ ᱢᱟᱫᱟᱨ ᱠᱚ ᱢᱮᱱᱟᱜ ᱠᱚᱣᱟ, ᱡᱮ ᱤᱧ ᱢᱟ ᱤᱡ ᱦᱚᱪᱚᱧ ᱯᱮ, ᱪᱤᱰᱤᱨ ᱦᱚᱪᱚᱧ ᱯᱮ, ᱡᱮ ᱥᱟᱹᱨᱤᱜᱮ ᱵᱚᱸᱜᱟ ᱫᱟᱲᱮ ᱢᱮᱱᱟᱜ ᱛᱟᱯᱮᱭᱟ, ᱟᱨ ᱡᱩᱫᱤ ᱵᱟᱯᱮ ᱤᱡ ᱦᱚᱪᱚᱧᱟ, ᱵᱟᱯᱮ ᱪᱤᱰᱤᱨ ᱦᱚᱪᱚᱧᱟ, ᱛᱟᱦᱚᱞᱮ ᱵᱚᱸᱜᱟ ᱫᱟᱲᱮ ᱵᱟᱹᱱᱩᱜ ᱛᱟᱯᱮᱭᱟ, ᱟᱨ ᱱᱚᱣᱟ ᱵᱚᱸᱜᱟ ᱵᱩᱨᱩ ᱡᱷᱚᱛᱚ ᱵᱚᱱᱫᱚ ᱠᱟᱜ ᱯᱮ, ᱱᱚᱣᱟ ᱯᱟᱨᱛᱷᱚᱱᱟ ᱴᱟᱨᱛᱷᱚᱱᱟ ᱡᱷᱚᱛᱚ ᱵᱚᱱᱫᱚ ᱠᱟᱜ ᱯᱮ᱾ ᱛᱮᱦᱮᱧ ᱚᱠᱟ ᱞᱮᱠᱟ ᱢᱤᱫ ᱢᱟᱛᱟᱞ ᱢᱚᱫᱚᱱ ᱦᱮᱢᱵᱨᱚᱢ ᱧᱟᱢ ᱠᱟᱛᱮ ᱚᱠᱟ ᱞᱮᱠᱟᱭ ᱦᱚᱨᱚᱵᱚᱨᱚ ᱠᱮᱫᱮᱭᱟ, ᱟᱨ ᱟᱵᱚᱣᱟᱜ ᱱᱟᱜᱟᱢ ᱪᱮᱛᱟᱱ ᱨᱮ, ᱱᱟᱜᱟᱢ ᱨᱮᱱ ᱦᱟᱯᱲᱟᱢ ᱠᱚ ᱡᱟᱦᱟᱸᱭ ᱛᱤᱞᱠᱟᱹ ᱢᱟᱹᱡᱷᱤ ᱪᱮᱛᱟᱱ ᱨᱮ ᱚᱠᱟ ᱞᱮᱠᱟ ᱠᱟᱹᱴᱩᱵ ᱠᱚ ᱨᱟᱠᱟᱵ ᱮᱫᱟ, ᱚᱱᱠᱟᱜᱮ ᱛᱮᱦᱮᱧ ᱡᱟᱦᱟᱸ ᱤᱝᱨᱮᱡᱽ ᱠᱚᱣᱟᱜ ᱡᱟᱦᱟᱸ ᱪᱟᱨᱪ ᱠᱚ ᱠᱟᱱᱟ, ᱚᱸᱰᱮ ᱦᱚᱸ ᱤᱝᱞᱤᱥ ᱛᱮ ᱨᱚᱲ ᱠᱟᱛᱮ ᱚᱱᱠᱟᱱᱟᱜ ᱮ ᱞᱟᱹᱭ ᱢᱟ᱾ ᱛᱚ ᱫᱤᱥᱚᱢ ᱦᱚᱲ ᱠᱚ, ᱠᱟᱛᱷᱟ ᱱᱚᱣᱟ ᱠᱟᱱᱟ, ᱢᱩᱪᱟᱹᱫ ᱨᱮ ᱵᱟᱦᱟᱜᱟᱲᱮ ᱢᱮᱱ ᱠᱮᱫ ᱜᱮᱭᱟ, ᱢᱮᱱᱫᱟᱭ ᱥᱟᱭᱮᱱᱥ ᱦᱚᱸ ᱟᱵᱚᱣᱟᱜ ᱛᱤᱱᱟᱹᱜ ᱟᱯᱱᱟᱨ ᱫᱚᱨᱠᱟᱨ, ᱵᱚᱸᱜᱟ ᱵᱩᱨᱩ ᱦᱚᱸ ᱩᱱᱟᱹᱜ ᱟᱯᱱᱟᱨ ᱫᱚᱨᱠᱟᱨ᱾ ᱚᱠᱟᱴᱟᱜ ᱵᱚᱸᱜᱟ ᱵᱩᱨᱩ? ᱡᱟᱦᱟᱸ ᱟᱵᱚᱣᱟᱜ ᱥᱮᱫᱟᱭ ᱡᱩᱜᱽ ᱠᱷᱚᱡ ᱦᱮᱡ ᱟᱹᱜᱩ ᱟᱠᱟᱱ ᱡᱟᱦᱟᱸ ᱟᱵᱚᱣᱟᱜ ᱫᱷᱚᱨᱚᱢ ᱨᱮᱱᱟᱜ ᱠᱟᱹᱢᱤ ᱠᱟᱹᱥᱱᱤ, ᱡᱟᱦᱟᱸ ᱟᱵᱚᱣᱟᱜ ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ, ᱛᱩᱨᱩᱭ ᱠᱚ, ᱟᱵᱚᱣᱟᱜ ᱡᱟᱦᱟᱸ ᱛᱤᱱᱟᱹᱜ ᱫᱷᱚᱨᱚᱢ ᱛᱷᱟᱱ, ᱯᱩᱱᱟᱹᱭ ᱛᱷᱟᱱ ᱡᱟᱦᱟᱸ ᱢᱮᱱᱟᱜ ᱛᱟᱵᱚᱱᱟ, ᱡᱟᱦᱟᱸ ᱡᱟᱦᱮᱨ ᱛᱷᱟᱱ ᱠᱷᱚᱡ ᱮᱦᱚᱵ ᱠᱟᱛᱮᱫ, ᱢᱟᱹᱡᱷᱤ ᱛᱷᱟᱱ ᱠᱷᱚᱡ ᱮᱦᱚᱵ ᱠᱟᱛᱮᱫ, ᱡᱟᱦᱟᱸ ᱛᱤᱱᱟᱹᱜ ᱟᱵᱚᱣᱟᱜ ᱱᱚᱝᱠᱟ ᱟᱵᱚᱣᱟᱜ ᱜᱨᱟᱢ ᱯᱩᱡᱟᱹ ᱡᱟᱦᱟᱸ ᱛᱤᱱᱟᱹᱜ ᱢᱮᱱᱟᱜ ᱛᱟᱵᱚᱱᱟ, ᱱᱚᱣᱟ ᱠᱚᱫᱚ ᱟᱵᱚᱣᱟᱜ ᱟᱭᱰᱮᱱᱴᱤᱴᱤ ᱞᱮᱠᱟᱛᱮ ᱱᱚᱣᱟ ᱵᱟᱧᱪᱟᱣ ᱦᱩᱭᱩᱜ ᱛᱟᱵᱚᱱᱟ᱾ ᱟᱨ ᱡᱩᱫᱤ ᱵᱚᱱ ᱢᱮᱱᱟ ᱡᱮ ᱟᱵᱚ ᱵᱚᱸᱜᱟ ᱵᱩᱨᱩ ᱜᱮ ᱵᱟᱵᱚᱱ ᱠᱚᱨᱟᱣᱟ, ᱛᱟᱦᱚᱞᱮ ᱡᱟᱦᱟᱸ ᱜᱮ ᱟᱵᱚ ᱵᱚᱱ ᱧᱮᱞᱮᱫ ᱥᱟᱹᱨᱤ ᱫᱷᱚᱨᱚᱢ, ᱥᱟᱨᱱᱟ ᱫᱷᱚᱨᱚᱢ, ᱡᱚᱛᱚ ᱜᱮᱛᱚ ᱟᱵᱚᱣᱟᱜ ᱠᱟᱱᱟ᱾ ᱥᱟᱹᱨᱤ ᱫᱷᱚᱨᱚᱢ ᱨᱮᱦᱚᱸ ᱥᱮᱭ ᱢᱚᱫᱚᱱ ᱦᱮᱢᱵᱨᱚᱢ ᱞᱮᱠᱟᱱ ᱡᱟᱦᱟᱸᱭ ᱛᱟᱱᱛᱨᱤᱠ ᱠᱟᱱᱟ ᱠᱚ, ᱱᱩᱠᱩ ᱵᱟᱵᱚᱱ ᱵᱤᱨᱳᱫᱮᱫ ᱠᱚᱣᱟ ᱪᱮᱫᱟᱜ? ᱟᱵᱚᱣᱟᱜ ᱫᱷᱚᱨᱚᱢ ᱢᱟ ᱱᱤᱥᱲᱟᱹᱜ ᱠᱟᱱ ᱫᱚ᱾ ᱛᱟᱦᱚᱞᱮ ᱱᱚᱣᱟ ᱤᱫᱤ ᱠᱟᱛᱮᱫ ᱟᱵᱚ ᱱᱤᱦᱟᱹᱛᱤ ᱩᱱᱠᱩ ᱵᱤᱨᱳᱫ ᱫᱚᱨᱠᱟᱨ ᱠᱟᱱ ᱛᱟᱵᱚᱱᱟ᱾ ᱡᱮ ᱱᱟᱜᱤ ᱥᱚᱨᱮᱱ ᱟᱨ ᱢᱚᱫᱚᱱ ᱦᱮᱢᱵᱨᱚᱢᱟᱜ ᱡᱟᱦᱟᱸ ᱠᱟᱨᱡᱚᱠᱨᱚᱢ ᱠᱟᱱᱟ, ᱱᱚᱣᱟ ᱫᱚ ᱮᱠᱟᱞ ᱥᱟᱶᱛᱟ ᱞᱮᱠᱟᱛᱮ ᱵᱟᱭ ᱮᱠᱥᱮᱯᱴ ᱮᱜᱼᱟ, ᱱᱚᱣᱟ ᱫᱚ ᱵᱷᱩᱞ ᱜᱮᱭᱟ ᱢᱮᱱᱛᱮ ᱵᱟᱦᱟᱜᱟᱲ ᱯᱟᱦᱴᱟ ᱥᱮᱱ ᱠᱷᱚᱱ ᱥᱟᱸᱫᱮᱥ᱾ ᱟᱨ ᱡᱟᱦᱟᱸ ᱞᱮᱠᱟ ᱵᱤᱜᱽᱜᱟᱱ ᱟᱨ ᱵᱚᱸᱜᱟ ᱵᱩᱨᱩᱣᱟᱜ ᱫᱟᱲᱮ ᱞᱮᱠᱟᱛᱮ ᱡᱟᱦᱟᱸ ᱱᱤᱛᱚᱜ ᱠᱚ ᱞᱟᱹᱭ ᱥᱟᱸᱜᱮ ᱠᱮᱜᱼᱟ, ᱡᱟᱦᱟᱸ ᱵᱟᱦᱟᱜᱟᱲ ᱨᱮᱱ ᱠᱟᱹᱢᱤᱭᱟᱹ ᱠᱩᱢᱩᱴ ᱠᱚ, ᱱᱚᱣᱟ ᱤᱫᱤ ᱠᱟᱛᱮᱫ ᱠᱩᱠᱞᱤ ᱡᱟᱦᱟᱸ ᱠᱚ ᱫᱚᱦᱚ ᱠᱮᱫ, ᱱᱚᱣᱟ ᱨᱮᱱᱟᱜ ᱛᱮᱞᱟᱭ ᱮᱢ ᱢᱟ ᱢᱤᱫ ᱥᱚᱯᱛᱟᱦᱚ ᱵᱷᱤᱛᱤᱨ ᱛᱮ, ᱡᱟᱦᱟᱸᱭ ᱟᱵᱚᱨᱮᱱ ᱵᱤᱜᱽᱜᱟᱱ ᱡᱩᱠᱛᱤ ᱢᱚᱧᱪᱚ ᱯᱟᱦᱴᱟ ᱥᱮᱱ ᱠᱷᱚᱱ ᱡᱟᱦᱟᱸ ᱱᱤᱛᱚᱜ ᱮ ᱥᱚᱫᱚᱨ ᱟᱠᱟᱱ ᱛᱟᱵᱚᱱᱟ, ᱡᱟᱦᱟᱸᱭ ᱮ ᱯᱨᱚᱴᱮᱥᱴ ᱮᱜᱼᱟ, ᱟᱸᱫᱷᱟ ᱯᱟᱹᱛᱭᱟᱹᱣ ᱤᱫᱤ ᱠᱟᱛᱮ ᱡᱟᱦᱟᱸᱭ ᱮ ᱞᱟᱹᱲᱦᱟᱹᱭᱮᱜᱼᱟ᱾ ᱢᱮᱱᱠᱷᱟᱱ ᱱᱚᱜᱼᱚᱭ ᱡᱟᱦᱟᱸ ᱠᱚ ᱮᱠᱡᱟᱢᱯᱮᱞ ᱠᱚ ᱮᱢ ᱠᱮᱜᱼᱟ, ᱱᱚᱣᱟ ᱦᱚᱸ ᱢᱤᱫ ᱞᱮᱠᱟ ᱟᱸᱫᱷᱟ ᱯᱟᱹᱛᱭᱟᱹᱣ ᱠᱟᱱᱟ, ᱡᱟᱦᱟᱸ ᱫᱚ ᱵᱟᱭ ᱯᱨᱚᱢᱟᱱᱚᱜᱼᱟ᱾ ᱛᱟᱦᱚᱞᱮ ᱱᱚᱣᱟ ᱤᱫᱤ ᱠᱟᱛᱮ ᱩᱱᱤ ᱵᱤᱜᱽᱜᱟᱱ ᱡᱩᱠᱛᱤ ᱢᱚᱧᱪᱚ ᱪᱮᱫ ᱮ ᱢᱮᱱᱮᱜᱼᱟ? ᱚᱱᱟ ᱠᱷᱟᱹᱛᱤᱨ ᱜᱮ ᱵᱟᱦᱟ ᱜᱟᱲ ᱠᱚ ᱢᱮᱱᱮᱜᱼᱟ, ᱯᱟᱞᱮᱱ ᱥᱩᱭ ᱟᱨ ᱥᱩᱛᱟᱹᱢ ᱞᱮᱠᱟ ᱥᱟᱹᱜᱟᱹᱭ ᱢᱮᱱᱟᱜᱼᱟ, ᱡᱟᱦᱟᱸ ᱫᱚ ᱵᱚᱸᱜᱟ ᱵᱩᱨᱩᱣᱟᱜ ᱟᱨ ᱥᱟᱭᱮᱱᱥᱟᱜ᱾ ᱵᱚᱸᱜᱟ ᱵᱩᱨᱩ ᱦᱚᱸ ᱛᱟᱦᱮᱸ ᱦᱚᱪᱚᱣᱟᱱ ᱟᱨ ᱥᱟᱭᱮᱱᱥ ᱦᱚᱸ ᱛᱟᱦᱮᱸ ᱦᱚᱪᱚᱣᱟᱱ ᱟᱭᱟᱜ ᱡᱟᱭᱜᱟ ᱨᱮ, ᱟᱨ ᱥᱟᱶᱛᱟ ᱨᱮᱱᱟᱜ ᱵᱷᱟᱹᱞᱟᱹᱭ ᱠᱟᱹᱢᱤ, ᱱᱟᱯᱟᱭ ᱠᱟᱹᱢᱤ ᱨᱮ, ᱱᱟᱥᱟᱣ ᱠᱟᱹᱢᱤ ᱨᱮ, ᱥᱟᱶᱛᱟ ᱫᱷᱟᱥᱟᱣ ᱠᱟᱹᱢᱤ ᱨᱮᱫᱚ ᱵᱟᱝ᱾ ᱱᱚᱰᱮ ᱢᱟᱹᱡᱷᱤ ᱵᱟᱵᱟ ᱟᱹᱰᱤ ᱢᱟᱨᱟᱝ ᱠᱟᱛᱷᱟᱭ ᱞᱟᱹᱭ ᱠᱮᱫ ᱛᱟᱵᱚᱱ ᱜᱮᱭᱟ᱾ ᱱᱤᱛᱚᱜ ᱥᱚᱢᱚᱭ ᱨᱮ ᱡᱮᱦᱮᱛᱩ ᱥᱟᱹᱨᱤ ᱫᱷᱚᱨᱚᱢ ᱨᱮᱦᱚᱸ ᱪᱷᱟᱹᱛᱤᱠ ᱵᱚᱸᱜᱟ ᱠᱚ ᱵᱚᱞᱚᱜ ᱠᱟᱱᱟ, ᱥᱟᱨᱱᱟ ᱫᱷᱚᱨᱚᱢ ᱨᱮᱦᱚᱸ ᱪᱷᱟᱹᱛᱤᱠ ᱵᱚᱸᱜᱟ ᱠᱚ ᱵᱚᱞᱚᱜ ᱠᱟᱱᱟ, ᱮᱱᱛᱮ ᱨᱮᱦᱚᱸ ᱟᱵᱚ ᱫᱷᱚᱨᱚᱢ ᱨᱮᱱᱟᱜ ᱥᱮᱱᱴᱤᱢᱮᱱᱴ ᱦᱟᱛᱟᱣ ᱠᱟᱛᱮ ᱠᱚ ᱠᱟᱹᱢᱤ ᱠᱟᱱ ᱨᱮᱦᱚᱸ ᱩᱱᱠᱩ ᱵᱟᱵᱚᱱ ᱵᱤᱨᱳᱫᱷ ᱫᱟᱲᱮᱭᱟᱠᱚ ᱠᱟᱱᱟ᱾ ᱟᱫᱚ ᱵᱟᱝ ᱨᱟᱯᱟᱪᱟᱜ ᱠᱟᱛᱮᱫ, ᱟᱫᱚ ᱵᱟᱝ ᱥᱚᱢᱚᱥᱥᱟ ᱠᱟᱛᱮᱫ, ᱫᱮᱞᱟ ᱢᱤᱫ ᱫᱷᱟᱣ ᱵᱚᱱ ᱫᱩᱲᱩᱵᱼᱟ᱾ ᱱᱚᱣᱟ ᱟᱹᱰᱤᱜᱟᱱ ᱟᱨᱫᱟᱥ ᱵᱟᱦᱟ ᱜᱟᱲ ᱠᱷᱚᱱ ᱞᱟᱦᱟ ᱠᱷᱚᱱ ᱢᱮᱱᱟᱜᱼᱟ, ᱟᱨ ᱱᱤᱛᱚᱜ ᱦᱚᱸ ᱢᱟᱹᱡᱷᱤ ᱵᱟᱵᱟᱭ ᱞᱟᱹᱭ ᱠᱮᱜᱼᱟ᱾ ᱥᱟᱹᱨᱤᱜᱮ ᱱᱚᱣᱟ ᱞᱟᱹᱜᱤᱫ ᱫᱤᱥᱚᱢ ᱦᱚᱲ ᱪᱮᱫ ᱵᱚᱱ ᱢᱚᱱᱮᱭᱮᱜᱼᱟ, ᱪᱮᱫ ᱵᱟᱵᱚᱱ ᱢᱚᱱᱮᱭᱮᱜᱼᱟ, ᱫᱩᱲᱩᱵ ᱞᱮᱠᱷᱟᱱ ᱛᱤᱱᱟᱹᱜ ᱜᱮ ᱱᱟᱯᱟᱭᱚᱜ ᱛᱟᱵᱚᱱᱟ ᱟᱵᱚᱣᱟᱜ ᱥᱟᱶᱛᱟ ᱞᱟᱹᱜᱤᱫ᱾ ᱠᱟᱨᱚᱱ ᱟᱵᱚ ᱵᱚᱱ ᱧᱮᱞ ᱟᱠᱟᱫᱼᱟ, ᱥᱟᱱᱟᱢᱟᱜ ᱥᱮᱫᱟᱭ ᱠᱷᱚᱱ ᱡᱟᱦᱟᱸ ᱛᱤᱱᱟᱹᱜ ᱵᱚᱱ ᱵᱤᱪᱟᱹᱨ ᱟᱠᱟᱫᱼᱟ, ᱟᱪᱟᱨ ᱟᱠᱟᱫᱼᱟ ᱵᱚᱱ, ᱡᱚᱛᱚ ᱜᱮ ᱫᱩᱲᱩᱵ ᱟᱠᱟᱱᱟ ᱵᱚᱱ ᱥᱟᱹᱜᱩᱱ ᱞᱚᱴᱟ ᱫᱟᱜ ᱥᱟᱢᱟᱝ ᱨᱮ᱾ ᱟᱵᱚᱣᱟᱜ ᱫᱷᱚᱨᱚᱢ ᱠᱟᱛᱷᱟ ᱠᱚ, ᱟᱵᱚᱣᱟᱜ ᱥᱮᱵᱟ ᱥᱮᱨᱣᱟ ᱠᱟᱛᱷᱟ ᱠᱚᱵᱚᱱ ᱟᱞᱳᱪᱚᱱᱟ ᱟᱠᱟᱫᱼᱟ ᱟᱨ ᱥᱚᱜ ᱥᱮᱴᱮᱡ ᱠᱟᱛᱮᱫ ᱯᱮᱴᱮᱡ ᱵᱚᱱ ᱥᱟᱦᱟᱣ ᱟᱠᱟᱫᱼᱟ ᱟᱨ ᱱᱟᱯᱟᱭᱟᱜ ᱵᱚᱱ ᱜᱚᱴᱟ ᱩᱰᱩᱠ ᱟᱠᱟᱫᱼᱟ᱾ ᱯᱟᱞᱮᱱ ᱱᱚᱣᱟ ᱱᱤᱛᱚᱜ ᱦᱚᱸ ᱦᱩᱭ ᱫᱟᱲᱮᱭᱟᱜᱼᱟ᱾ ᱛᱚ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ, ᱱᱤᱛᱚᱜ ᱫᱷᱟᱹᱵᱤᱡ ᱥᱟᱶᱛᱟ ᱮᱵᱷᱮᱱ ᱤᱭᱩᱴᱩᱵᱽ ᱪᱮᱱᱮᱞ ᱡᱟᱦᱟᱸ ᱛᱮᱦᱮᱧᱟᱜ ᱯᱚᱭᱮᱱᱴ ᱠᱟᱱᱟ, ᱴᱨᱮᱱᱰᱤᱝ ᱯᱚᱭᱮᱱᱴ, ᱡᱟᱦᱟᱸ ᱥᱟᱭᱮᱱᱥ ᱟᱨ ᱵᱚᱸᱜᱟ ᱫᱟᱲᱮ, ᱟᱨ ᱚᱱᱟ ᱥᱟᱶᱛᱮ ᱱᱟᱜᱤ ᱥᱚᱨᱮᱱ ᱟᱨ ᱢᱚᱫᱚᱱ ᱦᱮᱢᱵᱨᱚᱢᱟᱜ ᱡᱟᱦᱟᱸ ᱠᱟᱛᱷᱟ, ᱟᱨ ᱟᱵᱚᱣᱟᱜ ᱡᱟᱦᱟᱸ ᱵᱟᱝ ᱯᱨᱚᱢᱟᱱᱚᱜ ᱠᱟᱱ, ᱡᱟᱦᱟᱸ ᱫᱚ ᱟᱸᱫᱷᱟ ᱯᱟᱹᱛᱭᱟᱹᱣ ᱞᱮᱠᱟ ᱵᱚᱱ ᱢᱮᱛᱟᱜ ᱠᱟᱱ ᱡᱟᱦᱟᱸ ᱱᱟᱜᱟᱢ, ᱚᱱᱟ ᱚᱠᱟ ᱰᱟᱦᱟᱨ ᱨᱮᱵᱚᱱ ᱫᱚᱦᱚ ᱠᱟᱜᱼᱟ, ᱱᱚᱣᱟ ᱤᱫᱤ ᱠᱟᱛᱮ ᱡᱟᱦᱟᱸ ᱵᱷᱤᱰᱤᱭᱳ, ᱱᱚᱣᱟ ᱟᱹᱰᱤ ᱥᱟᱸᱜᱮ ᱫᱷᱟᱨᱟ ᱥᱮᱭᱟᱨᱚᱜ ᱢᱟ᱾ ᱥᱟᱶᱛᱟ ᱮᱵᱷᱮᱱ ᱤᱭᱩᱴᱩᱵᱽ ᱪᱮᱱᱮᱞ ᱥᱟᱵᱥᱠᱨᱟᱭᱤᱵ ᱢᱟᱵᱚᱱ ᱟᱨ ᱠᱚᱢᱮᱱᱴ ᱢᱟᱵᱚᱱ ᱟᱵᱚᱣᱟᱜ ᱚᱱᱛᱚᱨ ᱡᱟᱯᱟᱜ ᱢᱚᱱᱮ ᱠᱟᱛᱷᱟ, ᱟᱨ ᱱᱚᱣᱟ ᱨᱮ ᱟᱯᱮᱭᱟᱜ ᱵᱤᱪᱟᱹᱨ ᱪᱮᱫ ᱠᱟᱱᱟ᱾ ᱛᱚ ᱴᱷᱤᱠ ᱜᱮᱭᱟ, ᱢᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱨ ᱵᱟᱦᱟ ᱜᱟᱲ ᱨᱮᱱ ᱥᱟᱱᱟᱢ ᱠᱟᱹᱢᱤᱭᱟᱹ ᱠᱩᱢᱩᱴ ᱠᱚ ᱟᱹᱰᱤ ᱟᱭᱢᱟ ᱥᱟᱨᱦᱟᱣ ᱟᱨ ᱡᱚᱦᱟᱨ ᱪᱟᱞ ᱠᱟᱛᱮ ᱱᱚᱰᱮ ᱜᱮ ᱠᱮᱪᱮᱫ ᱠᱮᱜᱼᱟ᱾ ᱢᱟ ᱜᱚᱢᱠᱮ, ᱡᱚᱦᱟᱨ ᱜᱮ᱾ ᱡᱚᱦᱟᱨ᱾ ᱥᱟᱱᱟᱢ ᱠᱚᱜᱮ ᱡᱚᱦᱟᱨ᱾